ᱛᱮᱜᱮ ᱥᱤᱧ ᱪᱟᱸᱫᱚ ᱥᱮᱛᱟᱜ ᱨᱮ ᱨᱟᱠᱟᱵ ᱟᱹᱪᱩᱨᱚᱜ ᱥᱮ ᱨᱟᱠᱟᱵ ᱞᱮᱫ ᱠᱟᱛᱮ ᱪᱮᱫ ᱞᱮᱠᱟ ᱥᱮᱛᱟᱜ ᱨᱮ ᱢᱟᱨᱥᱟᱞᱚᱜᱼᱟ, ᱚᱱᱠᱟ ᱟᱥᱛᱮ ᱟᱥᱛᱮ ᱫᱷᱟᱹᱨᱛᱤ ᱨᱮ ᱡᱟᱱᱟᱢ ᱮᱱᱟ, ᱢᱟᱨᱥᱟᱞ ᱱᱟᱵᱚᱱ, ᱟᱥᱛᱮ ᱟᱥᱛᱮ ᱵᱚᱱ ᱵᱮᱲᱟ ᱨᱟᱠᱟᱵ ᱥᱚᱸᱜᱮ ᱥᱚᱸᱜᱮ ᱛᱮᱵᱚᱱ ᱦᱟᱨᱟᱭ ᱱᱟᱵᱚᱱ, ᱵᱩᱨᱩ ᱱᱟᱵᱚᱱ, ᱛᱤᱠᱤᱱ ᱱᱟᱵᱚᱱ, ᱡᱩᱵᱚᱠ ᱱᱟᱵᱚᱱ, ᱟᱹᱭᱩᱵ ᱵᱮᱞᱟ ᱦᱩᱭᱱᱟ, ᱵᱟᱨᱫᱷᱚᱠᱚ ᱱᱟᱵᱚᱱ, ᱦᱟᱲᱟᱢ ᱵᱩᱰᱷᱤ ᱟᱵᱚᱱ, ᱢᱩᱪᱟᱹᱫ ᱨᱮᱵᱚᱱ ᱪᱟᱞᱟᱜᱼᱟ᱾ ᱟᱨᱦᱚᱸ ᱪᱟᱸᱫᱚ ᱚᱠᱟ ᱥᱮᱫ ᱢᱚᱰᱷᱟ ᱠᱟᱱ ᱯᱟᱹᱪᱷᱤ ᱥᱮᱫ, ᱟᱵᱚ ᱦᱚᱸ ᱚᱱᱠᱟ ᱜᱮ ᱵᱚᱱ ᱢᱚᱰᱷᱟᱭᱟ ᱯᱟᱹᱪᱷᱤ᱾ ᱟᱫᱚ ᱱᱤᱥᱪᱚᱭ ᱱᱚᱣᱟ ᱢᱤᱫᱴᱮᱱ ᱫᱷᱟᱨᱟ ᱞᱮᱠᱟ ᱢᱮᱱᱟᱜᱼᱟ, ᱫᱷᱟᱨᱟ ᱵᱟᱠᱷᱟᱡ ᱫᱚ ᱵᱟᱝ ᱦᱩᱭᱩᱜᱼᱟ᱾ ᱢᱤᱫ ᱜᱷᱟᱹᱲᱤ ᱛᱮ ᱡᱟᱱᱟᱢ ᱛᱚᱨᱟ ᱫᱚ ᱵᱟᱭ ᱞᱟᱹᱴᱩᱜᱼᱟ, ᱟᱨ ᱡᱟᱱᱟᱢ ᱛᱚᱨᱟ ᱦᱚᱸ ᱵᱟᱭ ᱫᱟᱹᱲ ᱫᱟᱲᱮᱭᱟᱜᱼᱟ᱾ ᱚᱱᱟ ᱦᱚᱸ ᱥᱤᱥᱴᱮᱢ ᱠᱟᱛᱮ ᱜᱮ᱾ ᱛᱟᱦᱞᱮ ᱫᱷᱚᱨᱢᱚ ᱛᱮᱜᱮ, ᱡᱮᱢᱚᱱ ᱫᱷᱚᱨᱚᱢ ᱛᱮ ᱫᱷᱟᱹᱨᱛᱤ ᱟᱹᱪᱩᱨᱚᱜ ᱠᱟᱱᱟ, ᱵᱮᱲᱦᱟᱭ ᱛᱮ ᱟᱹᱪᱩᱨ ᱵᱤᱦᱩᱨᱚᱜ ᱠᱟᱱᱟ᱾ ᱛᱮᱢᱱᱤ ᱢᱟᱱᱣᱟ ᱦᱚᱸ ᱱᱚᱝᱠᱟ ᱵᱚᱱ ᱟᱥᱛᱮ ᱟᱥᱛᱮ ᱞᱮᱜᱮ ᱞᱮᱜᱮ ᱠᱟᱛᱮ ᱟᱥᱛᱮ ᱟᱥᱛᱮ ᱵᱚᱱ ᱦᱟᱨᱟ ᱵᱩᱨᱩᱜ ᱠᱟᱱᱟ, ᱟᱥᱛᱮ ᱟᱥᱛᱮ ᱵᱚᱱ ᱦᱟᱨᱟ ᱵᱩᱨᱩᱜ ᱠᱟᱱᱟ, ᱟᱨ ᱵᱚᱱ ᱪᱟᱸᱫᱚ ᱦᱟᱹᱥᱩᱨᱚᱜ ᱥᱚᱢᱚᱭ ᱵᱚᱱ ᱢᱚᱦᱰᱟᱣ ᱠᱟᱱᱟ, ᱯᱚᱪᱷᱤᱢ ᱥᱮᱫ ᱪᱟᱸᱫᱚ ᱦᱟᱹᱥᱩᱨᱚᱜ ᱠᱟᱱ ᱚᱱᱛᱮ ᱟᱵᱚ ᱦᱚᱸᱵᱚᱱ ᱦᱟᱹᱥᱩᱨᱚᱜ ᱠᱟᱱᱟ᱾ ᱟᱫᱚ ᱚᱱᱟ ᱛᱮᱜᱮ ᱫᱷᱚᱨᱚᱢ ᱫᱚ ᱡᱟᱹᱨᱩᱲᱚᱜᱼᱟ, ᱚᱱᱟ ᱰᱟᱦᱟᱨ ᱪᱟᱞᱟᱜ ᱞᱟᱹᱜᱤᱫ ᱫᱚ ᱫᱷᱚᱨᱚᱢ ᱞᱟᱜᱟᱜᱼᱟ᱾ ᱟᱫᱚ ᱫᱷᱚᱨᱚᱢ ᱫᱚ ᱪᱮᱫ ᱠᱟᱱᱟ ᱟᱨ ᱪᱮᱫᱟᱜ ᱵᱚᱱ ᱢᱟᱱᱟᱣ ᱵᱟᱛᱟᱣᱟ? ᱫᱷᱚᱨᱚᱢ ᱫᱚ ᱦᱩᱭᱩᱜ ᱠᱟᱱᱟ ᱥᱤᱨᱡᱚᱱ ᱵᱟᱵᱟᱣᱟᱜ ᱱᱤᱭᱚᱢ ᱟᱹᱨᱤ ᱥᱮ ᱱᱮᱢᱟᱪᱟᱨ᱾ ᱚᱠᱟ ᱦᱚᱨ ᱰᱟᱦᱟᱨ ᱫᱚᱵᱚᱱ ᱯᱟᱸᱡᱟ ᱞᱮᱠᱷᱟᱱ ᱫᱷᱟᱹᱨᱛᱤ ᱯᱩᱨᱤ ᱨᱮᱱ ᱥᱟᱱᱟᱢ ᱢᱟᱹᱱᱢᱤ, ᱡᱤᱵᱽ ᱡᱤᱭᱟᱹᱞᱤ, ᱫᱟᱨᱮ ᱱᱟᱹᱲᱤ ᱟᱨ ᱵᱤᱥᱚᱭ ᱵᱚᱥᱛᱩ ᱠᱚ ᱱᱟᱭᱛᱮ ᱱᱟᱯᱟᱭ ᱛᱮ ᱛᱟᱦᱮᱱᱟ᱾ ᱫᱷᱟᱹᱨᱛᱤ ᱯᱩᱨᱤ ᱥᱤᱨᱡᱚᱱ ᱞᱟᱦᱟᱨᱮ ᱱᱚᱣᱟ ᱢᱚᱧᱪᱚᱯᱩᱨᱤ ᱫᱚ ᱮᱠᱮᱱ ᱡᱟᱞᱟᱠᱟᱨ ᱜᱮ ᱛᱟᱦᱮᱸ ᱠᱟᱱᱟ᱾ ᱚᱠᱟ ᱨᱮᱦᱚᱸ ᱦᱟᱥᱟ ᱰᱷᱤᱯᱤ ᱥᱮ ᱰᱟᱸᱜᱟ ᱠᱚᱫᱚ ᱟᱨ ᱵᱟᱝ ᱜᱮ ᱛᱟᱦᱮᱸ ᱞᱮᱱᱟ᱾ ᱡᱟᱦᱟᱸ ᱥᱮᱫ ᱜᱮᱢ ᱠᱚᱭᱚᱜᱟ, ᱚᱱᱛᱮ ᱜᱮ ᱮᱠᱮᱱ ᱫᱟᱜ ᱟᱨ ᱫᱟᱜ ᱮᱢ ᱧᱮᱞ ᱧᱟᱢᱟ᱾ ᱢᱤᱫ ᱫᱤᱱ ᱫᱚ ᱥᱚᱨᱚᱜᱽ ᱯᱩᱨᱤ ᱫᱮᱵᱚᱞᱳᱠ ᱠᱷᱚᱱ ᱴᱷᱟᱹᱠᱨᱟᱹᱱ ᱮᱨᱟ ᱛᱚᱲᱮ ᱥᱩᱛᱟᱹᱢ ᱛᱮ ᱠᱩᱸᱰᱟᱹᱝ ᱠᱟᱛᱮ ᱚᱱᱟ ᱡᱟᱞᱟᱯᱩᱨ ᱨᱮ ᱛᱚᱯᱚᱱᱚᱜ ᱞᱟᱹᱜᱤᱫ ᱮ ᱱᱟᱲᱵᱚᱱ ᱯᱷᱮᱰ ᱮᱱᱟ᱾ ᱟᱨ ᱛᱚᱯᱚᱱᱚᱜ ᱡᱚᱠᱷᱮᱱ ᱟᱡᱟᱜ ᱦᱚᱲᱢᱚ ᱦᱟᱥᱫᱟᱱ ᱦᱟᱨᱛᱟ ᱢᱟᱹᱭᱞᱟᱹ ᱤᱥᱠᱤᱨ ᱯᱩᱴᱷᱩᱡ ᱚᱰᱚᱝ ᱠᱮᱫ ᱠᱷᱟᱱᱮ, ᱚᱱᱟᱛᱮ ᱵᱟᱨᱭᱟ ᱦᱟᱸᱥ ᱦᱟᱸᱥᱞᱤ ᱧᱩᱛᱩᱢᱟᱱ ᱪᱮᱬᱮᱭ ᱵᱮᱱᱟᱣ ᱠᱮᱫ ᱠᱤᱱᱟᱹ᱾ ᱩᱱᱠᱤᱱ ᱦᱟᱸᱥ ᱦᱟᱸᱥᱞᱤ ᱪᱮᱬᱮ ᱫᱚ ᱟᱹᱰᱤ ᱢᱚᱡᱽ, ᱟᱹᱰᱤ ᱪᱮᱦᱨᱟᱭ ᱧᱮᱞᱮᱫ ᱠᱤᱱ ᱛᱮ ᱴᱷᱟᱹᱠᱨᱟᱹᱱ ᱮᱨᱟ ᱫᱚ ᱩᱱᱠᱤᱱ ᱡᱤᱣᱤ ᱮᱢᱟ ᱠᱤᱱ ᱞᱟᱹᱜᱤᱫ, ᱫᱟᱱ ᱮᱢᱟ ᱠᱤᱱ ᱞᱟᱹᱜᱤᱫ ᱛᱮ ᱴᱷᱟᱹᱠᱩᱨ ᱡᱤᱣ ᱴᱷᱮᱱᱮ ᱱᱮᱦᱚᱨ ᱮᱱᱟ᱾ ᱠᱷᱟᱱ ᱜᱮ ᱴᱷᱟᱹᱠᱩᱨ ᱡᱤᱣ ᱫᱚ ᱢᱚᱦᱟ ᱢᱩᱥᱠᱤᱞ ᱨᱮᱜᱮ ᱯᱟᱲᱟᱣ ᱮᱱᱟ᱾ ᱪᱮᱫ ᱞᱮᱠᱟ ᱠᱟᱛᱮ ᱱᱩᱠᱤᱱ ᱪᱮᱬᱮ ᱦᱚᱯᱚᱱ ᱫᱚ ᱡᱤᱣᱤ ᱫᱚᱭ ᱫᱟᱱᱮ ᱮᱢᱟ ᱠᱤᱱᱟ, ᱚᱱᱟᱜᱮ ᱟᱨ ᱵᱟᱝ ᱮ ᱵᱩᱡᱽ ᱧᱟᱢᱮᱫ ᱠᱟᱱᱟ᱾ ᱢᱩᱪᱟᱹᱫ ᱨᱮᱫᱚ ᱴᱷᱟᱹᱠᱩᱨ ᱡᱤᱣ ᱫᱚ ᱥᱚᱨᱜᱚᱯᱩᱨ ᱨᱮ ᱞᱤᱴᱟᱹ ᱜᱚᱰᱮᱛ ᱦᱚᱛᱮᱛᱮ ᱪᱟᱹᱣᱨᱤᱭᱟ ᱢᱮᱞᱟ ᱨᱮ ᱡᱚᱛᱚ ᱫᱮᱵᱽᱞᱳᱠ ᱮ ᱦᱚᱦᱚ ᱡᱟᱣᱨᱟ ᱠᱮᱫ ᱠᱚᱣᱟ᱾ ᱟᱨ ᱚᱸᱰᱮ ᱫᱚᱠᱚ ᱟᱪᱟᱨ ᱠᱮᱫᱟ, ᱵᱤᱪᱟᱹᱨ ᱠᱮᱫᱟ, ᱪᱮᱫᱟᱜ ᱱᱩᱠᱤᱱ ᱢᱟᱹᱱᱢᱤ, ᱱᱩᱠᱤᱱ ᱪᱮᱬᱮ ᱦᱚᱯᱚᱱ ᱫᱚ ᱡᱤᱣᱤ ᱫᱟᱱ ᱫᱚ ᱮᱢᱚᱜ ᱦᱩᱭᱩᱜᱼᱟ᱾ ᱟᱫᱚ ᱠᱚ ᱚᱸᱰᱮ ᱠᱚ ᱵᱤᱪᱟᱹᱨ ᱜᱚᱴᱟ ᱠᱮᱴᱮᱡ ᱠᱮᱫᱟ ᱡᱮ ᱩᱱᱠᱤᱱ ᱦᱟᱸᱥ ᱦᱟᱸᱥᱤᱞ ᱪᱮᱬᱮ ᱴᱷᱟᱹᱠᱩᱨ ᱡᱤᱣ ᱫᱚ ᱡᱤᱣᱤ ᱫᱟᱱ ᱢᱮᱱᱛᱮ ᱱᱚᱣᱟ ᱠᱟᱛᱷᱟ ᱛᱮ ᱩᱱᱠᱩ ᱫᱚ ᱡᱚᱛᱚ ᱛᱟᱭᱱᱚᱢ ᱫᱟᱨᱟᱢ ᱠᱚ ᱡᱚᱛᱚ ᱠᱚ ᱵᱟᱰᱟᱭᱟ, ᱡᱚᱛᱚ ᱠᱚ ᱵᱩᱡᱟ, ᱢᱟᱱᱮ ᱛᱟᱭᱱᱚᱢ ᱫᱟᱨᱟᱢ ᱨᱮᱱᱟᱜ ᱡᱚᱛᱚ ᱩᱱᱠᱩ ᱫᱚᱠᱚ ᱵᱷᱚᱵᱤᱥᱥᱚᱛ ᱡᱤᱱᱤᱥ ᱠᱚ ᱧᱮᱞ ᱧᱟᱢᱟ᱾ ᱟᱫᱚ ᱩᱱᱠᱩ ᱠᱚ ᱦᱩᱫᱤᱥ ᱠᱮᱫᱟ, ᱛᱟᱦᱞᱮ ᱱᱩᱠᱤᱱ ᱫᱚ ᱪᱮᱫ, ᱱᱩᱠᱤᱱ ᱦᱟᱸᱥ ᱪᱮᱬᱮ ᱠᱷᱚᱱ ᱱᱚᱜᱼᱚᱭ ᱟᱥᱛᱮ ᱟᱥᱛᱮ ᱢᱟᱹᱱᱢᱤ ᱠᱚ ᱡᱟᱱᱟᱢᱚᱜᱼᱟ᱾ বিবর্তনের পথে মানুষ, ᱢᱟᱱᱮ ᱵᱤᱵᱚᱨᱛᱚᱱ, ᱯᱚᱨᱤᱵᱚᱨᱛᱚᱱ ᱟᱨ ᱵᱤᱵᱚᱨᱛᱚᱱ, ᱚᱸᱰᱮ ᱦᱚᱸ ᱪᱟᱨᱵᱟᱠ, ᱩᱱᱤ ᱡᱮ.ᱵᱤ. ᱞᱟᱨᱢᱟᱨᱟᱜ ᱵᱤᱵᱚᱨᱛᱚᱱ ᱨᱮᱱᱟᱜ ᱠᱟᱛᱷᱟ ᱢᱮᱱᱟᱜᱼᱟ᱾ ᱟᱨ ᱚᱱᱟ ᱯᱚᱛᱷᱮ ᱯᱚᱨᱤᱵᱚᱨᱛᱚᱱ ᱠᱟᱛᱮ ᱥᱟᱹᱨᱤᱜᱮ ᱱᱟᱜ ᱡᱚᱠᱷᱚᱱ ᱢᱟᱹᱱᱢᱤ ᱠᱚ ᱡᱟᱱᱟᱢᱚᱜᱼᱟ, ᱛᱚᱠᱷᱚᱱ ᱩᱱᱠᱩ ᱢᱟᱹᱱᱢᱤ ᱠᱚᱫᱚ ᱱᱚᱣᱟ ᱫᱷᱩᱲᱤ ᱫᱷᱟᱹᱨᱛᱤ ᱠᱚ ᱥᱚᱦᱟᱱᱟ᱾ ᱟᱨ ᱩᱱᱠᱩ ᱠᱚᱜᱮ ᱩᱱᱠᱩ ᱫᱮᱵᱽᱞᱳᱠ ᱠᱚ ᱵᱚᱸᱜᱟ ᱵᱩᱨᱩ ᱠᱚ ᱪᱟᱸᱫᱚ ᱠᱚ ᱫᱤᱱ ᱫᱤᱱᱮᱢ ᱠᱚ ᱧᱩᱢ ᱦᱟᱞᱟᱝ ᱠᱚᱣᱟ ᱟᱨ ᱩᱱᱠᱩ ᱠᱚ ᱫᱮᱣᱟ ᱥᱮᱣᱟ ᱠᱚᱣᱟ᱾ ᱩᱱᱠᱤᱱ ᱦᱟᱸᱥ ᱦᱟᱸᱥᱤᱞ ᱨᱮᱱ ᱛᱟᱭᱱᱚᱢ ᱫᱟᱨᱟᱢ ᱵᱚᱸᱥ ᱵᱩᱫᱟᱹ ᱯᱚᱯᱚᱝᱲᱟ ᱠᱚ᱾ ᱚᱱᱟ ᱞᱟᱹᱜᱤᱫ ᱜᱮ ᱩᱱᱠᱤᱱ ᱫᱚ ᱡᱤᱣᱤ, ᱪᱮᱬᱮ ᱦᱚᱯᱚᱱ ᱫᱚ ᱡᱤᱣᱤ ᱫᱟᱱ ᱫᱚ ᱮᱢᱟ ᱠᱤᱱ ᱦᱩᱭᱩᱜᱼᱟ᱾ ᱟᱫᱚ ᱫᱮᱵᱽᱞᱳᱠᱟᱜ ᱠᱟᱛᱷᱟ ᱞᱮᱠᱟᱛᱮ ᱴᱷᱟᱹᱠᱩᱨ ᱡᱤ ᱫᱚ ᱩᱱᱠᱩᱣᱟᱜ ᱠᱟᱛᱷᱟ ᱫᱚᱦᱚ ᱠᱟᱛᱮ ᱜᱮ ᱚᱝ ᱠᱟᱛᱮ, ᱚᱝ, ᱵᱟᱵᱚᱱ ᱚᱝᱟ, ᱟᱫᱚ ᱚᱱᱟ ᱚᱝ ᱠᱟᱛᱮ ᱜᱮ ᱡᱤᱣᱤ ᱫᱟᱱ ᱫᱚᱭ ᱮᱢᱟ ᱠᱤᱱᱟ᱾ ᱚᱱᱟ ᱚᱝ ᱜᱮ ᱫᱤᱠᱩ ᱦᱚᱯᱚᱱ ᱫᱚ ᱚᱝ ᱫᱚᱠᱚ ᱢᱮᱛᱟᱜᱼᱟ, ᱚᱝ᱾ ᱟᱠᱚ ᱫᱚ ᱚᱝ ᱨᱮᱱᱟᱜ ᱢᱟᱱᱮ ᱫᱚ ᱵᱟᱠᱚ ᱵᱟᱰᱟᱭᱟ᱾ ᱟᱵᱚ ᱦᱚᱸ ᱡᱚᱠᱷᱚᱱ ᱡᱟᱦᱟᱸᱭᱮ ᱡᱟᱦᱟᱸ ᱞᱮᱠᱟ ᱤᱭᱟᱹ ᱞᱮᱱᱠᱷᱟᱱ, ᱦᱚᱭᱛᱳ ᱵᱷᱟᱣᱱᱟ ᱞᱮᱱᱠᱷᱟᱱ, ᱢᱟᱭᱟ ᱢᱟᱭᱟ ᱚᱝᱮ ᱯᱮᱭᱟ ᱚᱝᱮ ᱯᱮ, ᱚᱝ ᱫᱚ ᱢᱤᱫᱴᱮᱱ ᱫᱟᱲᱮᱭᱟᱜ ᱡᱤᱱᱤᱥ᱾ ᱟᱫᱚ ᱚᱱᱟ ᱚᱝ ᱠᱟᱛᱮᱱ ᱜᱮ ᱩᱱᱤ ᱴᱷᱟᱹᱠᱩᱨ ᱡᱤ ᱫᱚ ᱩᱱᱠᱤᱱ ᱦᱟᱸᱥ ᱦᱟᱹᱥᱤᱞ ᱪᱮᱬᱮ ᱫᱚ ᱡᱤᱣᱤ ᱫᱟᱱ ᱫᱚ ᱮᱢᱟᱜ ᱠᱤᱱᱟ᱾ ᱛᱷᱚᱲᱟ ᱫᱤᱱ ᱛᱟᱭᱱᱚᱢ ᱩᱱᱠᱤᱱ ᱦᱟᱸᱥ ᱦᱟᱹᱥᱤᱞ ᱫᱚᱠᱤᱱ ᱦᱟᱨᱟ ᱵᱩᱨᱩᱭᱮᱱᱟ᱾ ᱟᱨ ᱚᱱᱟ ᱡᱟᱞᱟᱠᱷᱟᱨ ᱨᱮ ᱴᱷᱟᱹᱠᱩᱨᱤᱭᱟᱹ ᱥᱤᱨᱡᱚᱱᱟᱜ ᱥᱤᱨᱟᱹᱢ ᱫᱟᱨᱮ ᱵᱩᱴᱟᱹ ᱨᱮᱜᱮ ᱛᱩᱠᱟᱹ ᱠᱟᱛᱮ ᱠᱤᱱ ᱵᱟᱨᱭᱟ ᱠᱤᱱ ᱵᱤᱞᱤ ᱠᱮᱫᱟ᱾ ᱟᱨ ᱚᱱᱟ ᱵᱤᱞᱤ ᱠᱷᱚᱱ ᱜᱮ ᱯᱟᱹᱦᱤᱞ ᱠᱷᱮᱨᱣᱟᱞ ᱢᱟᱹᱱᱢᱤ ᱦᱚᱯᱚᱱ ᱯᱤᱞᱪᱩ ᱦᱟᱲᱟᱢ ᱯᱤᱞᱪᱩ ᱵᱩᱰᱷᱤ ᱫᱚᱠᱤᱱ ᱵᱩᱥᱟᱹᱲ ᱩᱰᱩᱠ ᱮᱱᱟ᱾ ᱚᱱᱟ ᱪᱮᱬᱮ ᱵᱤᱞᱤ ᱠᱷᱚᱱ ᱜᱮ, ᱩᱱᱠᱤᱱ ᱦᱟᱸᱥ ᱦᱟᱹᱥᱤᱞᱟᱜ ᱪᱮᱬᱮ ᱵᱤᱞᱤ, ᱚᱸᱰᱮ ᱠᱷᱚᱱ ᱜᱮ ᱩᱱᱠᱤᱱ ᱯᱟᱹᱦᱤᱞ ᱢᱟᱱᱣᱟ ᱯᱤᱞᱪᱩ ᱦᱟᱲᱟᱢ ᱯᱤᱞᱪᱩ ᱵᱩᱰᱷᱤ ᱫᱚᱠᱤᱱ ᱵᱩᱥᱟᱹᱲ ᱩᱰᱩᱠ ᱮᱱᱟ᱾ ᱟᱨ ᱩᱱᱠᱤᱱ ᱜᱮ ᱫᱤᱠᱩ ᱫᱚᱠᱚ ᱢᱮᱛᱟ ᱠᱤᱱᱟ ᱯᱟᱝᱠᱩ, ᱤᱛᱤᱦᱟᱥ ᱨᱮ ᱵᱚᱱ ᱧᱟᱢᱟ᱾ ᱟᱫᱚ ᱩᱱᱠᱤᱱ ᱯᱤᱞᱪᱩ ᱦᱟᱲᱟᱢ ᱯᱤᱞᱪᱩ ᱵᱩᱰᱷᱤ ᱫᱚ ᱫᱷᱟᱹᱨᱛᱤ ᱨᱮ, ᱫᱷᱟᱹᱨᱛᱤ ᱛᱟᱨᱟ, ᱩᱱᱠᱤᱱ ᱫᱤᱱᱟᱹᱢ ᱫᱤᱱ ᱩᱱᱠᱤᱱ ᱪᱮᱬᱮ ᱦᱚᱯᱚᱱ, ᱩᱱᱠᱤᱱ ᱫᱚ ᱪᱮᱬᱮ ᱫᱚ ᱚᱱᱮ ᱠᱤᱱ ᱢᱟᱱᱣᱟ ᱥᱤᱨᱡᱚᱱ ᱠᱤᱱ ᱡᱟᱱᱟᱢ ᱞᱮᱠᱤᱱ ᱛᱚ, ᱩᱱᱠᱤᱱ ᱢᱟᱱᱣᱟ ᱞᱟᱹᱜᱤᱫ ᱜᱮ ᱛᱚᱠᱷᱚᱱ ᱫᱷᱟᱹᱨᱛᱤ ᱨᱟᱠᱟᱵ ᱫᱚᱠᱚ ᱜᱚᱴᱟ ᱠᱮᱫᱟ ᱠᱚ᱾ ᱫᱮᱵᱽᱞᱳᱠ ᱟᱞᱳᱪᱚᱱᱟ ᱠᱮᱫᱟ ᱠᱚ ᱡᱮ ᱱᱩᱠᱩ ᱢᱟᱱᱣᱟ ᱥᱟᱸᱜᱮ ᱠᱚ ᱞᱟᱹᱜᱤᱫ ᱫᱷᱟᱹᱨᱛᱤ ᱯᱩᱨᱤ ᱡᱟᱹᱨᱩᱲᱚᱜᱼᱟ᱾ ᱟᱫᱚ ᱫᱷᱟᱹᱨᱛᱤ ᱯᱩᱨᱤ ᱛᱮᱭᱟᱨ ᱞᱟᱹᱜᱤᱫ ᱛᱟᱦᱞᱮ ᱩᱱᱠᱩ ᱠᱚ ᱟᱪᱟᱨ ᱠᱮᱫᱟ ᱠᱚ, ᱵᱤᱪᱟᱹᱨ ᱠᱮᱫᱟ ᱠᱚ, ᱟᱨ ᱠᱚ ᱪᱤᱠᱟᱹ ᱛᱮᱠᱚ ᱛᱮᱭᱟᱨᱟ ᱚᱱᱟ ᱨᱮᱠᱚ ᱜᱚᱴᱟ ᱠᱮᱴᱮᱡ ᱠᱮᱫᱟ ᱠᱚ᱾ ᱟᱫᱚ ᱚᱱᱟ ᱫᱷᱟᱹᱨᱛᱤ ᱯᱩᱨᱤ ᱨᱟᱠᱟᱵ ᱞᱟᱹᱜᱤᱫ ᱚᱱᱟ ᱨᱮᱦᱚᱸ ᱢᱤᱫ ᱵᱟᱨ ᱥᱮᱨᱮᱧ ᱢᱮᱱᱟᱜ ᱛᱟᱵᱚᱱᱟ᱾ ᱟᱫᱚ ᱚᱱᱟ ᱥᱮᱨᱮᱧ ᱜᱮ ᱦᱟᱸᱜ ᱥᱮᱨᱮᱧ ᱫᱟ᱾ ᱦᱮᱸ, ᱚᱱᱟ ᱫᱷᱟᱹᱨᱛᱤ ᱯᱩᱨᱤ ᱛᱮᱭᱟᱨ ᱞᱟᱦᱟ ᱨᱮ ᱩᱱᱠᱩ ᱡᱤᱵᱽ ᱡᱤᱭᱟᱹᱞᱤ ᱠᱤᱱ ᱛᱮᱭᱟᱨ ᱞᱮᱫ ᱠᱚᱣᱟ, ᱡᱮᱢᱚᱱ ᱠᱟᱴᱠᱚᱢ ᱠᱚ, ᱛᱟᱭᱟᱱ ᱢᱟᱜᱟᱲ, ᱥᱚᱞᱮ ᱤᱪᱟᱹᱲ, ᱨᱟᱹᱢᱟᱹ ᱠᱮᱞᱮᱸᱰᱚᱢ, ᱱᱩᱠᱩ ᱠᱚ᱾ ᱟᱫᱚ ᱩᱱᱠᱩ ᱠᱚ ᱱᱤᱭᱮ ᱛᱮᱜᱮ ᱱᱚᱣᱟ ᱫᱚ ᱩᱱᱠᱩ ᱫᱮᱵᱽᱞᱳᱠ ᱫᱚ ᱫᱷᱟᱹᱨᱛᱤ ᱯᱩᱨᱤ ᱠᱚ ᱛᱮᱭᱟᱨ ᱟᱠᱟᱫᱟ᱾ ᱟᱫᱚ ᱛᱮᱭᱟᱨ ᱞᱟᱹᱜᱤᱫ ᱠᱚ ᱯᱨᱚᱛᱷᱚᱢ ᱩᱱᱠᱩ ᱠᱚ ᱦᱚᱦᱚᱣᱟᱫ ᱠᱚᱣᱟ, ᱯᱨᱚᱛᱷᱚᱢ ᱫᱚ ᱜᱚᱣᱟᱲᱟ ᱠᱚᱠᱚ ᱦᱚᱦᱚᱣᱟᱫᱮᱭᱟ᱾ ᱟᱫᱚ ᱜᱚᱣᱟᱲ ᱠᱚ ᱦᱚᱦᱚᱣᱟᱫᱮ ᱠᱷᱟᱱ ᱫᱚ ᱜᱚᱣᱟᱲ ᱦᱚᱸᱠᱚ, ᱩᱱᱤ ᱞᱤᱴᱟᱹ ᱜᱚᱰᱮᱛ ᱦᱚᱦᱚ ᱟᱹᱜᱩ ᱠᱮᱫᱮᱭᱟ, ᱫᱩ ᱛᱟᱵᱚ ᱩᱱᱤ ᱜᱚᱣᱟᱲ ᱨᱟᱡᱟ ᱦᱚᱦᱚ ᱟᱹᱜᱩ ᱠᱮᱫᱮᱭᱟ, ᱩᱱᱤ ᱜᱮ ᱱᱟᱦᱟᱜ ᱚᱱᱟ ᱦᱟᱥᱟ ᱫᱚᱭ ᱨᱟᱠᱟᱵᱟ ᱫᱷᱟᱹᱨᱛᱤ ᱯᱩᱨᱤ ᱠᱷᱚᱡ᱾ 16 ᱡᱳᱡᱚᱱ ᱫᱩᱨ ᱠᱷᱚᱱ ᱚᱱᱟ ᱦᱟᱥᱟ ᱨᱟᱠᱟᱵ ᱦᱩᱭᱩᱜᱼᱟ᱾ ᱟᱫᱚ ᱚᱱᱟᱜᱮ ᱨᱟᱠᱟᱵ ᱨᱮᱱᱟᱜ ᱥᱮᱨᱮᱧ᱾ ᱟᱫᱚ ᱦᱮᱡ ᱠᱟᱛᱮ ᱠᱩᱞᱤ ᱠᱮᱫᱮᱭᱟ, ᱪᱮᱫᱟᱜ, ᱴᱷᱟᱹᱠᱩᱨ ᱡᱤ, ᱯᱨᱚᱵᱷᱩ, ᱟᱢ ᱫᱚ ᱪᱮᱫᱟᱜ ᱮᱢ ᱦᱚᱦᱚ ᱠᱟᱣᱫᱤᱧᱟ? ᱟᱫᱚ ᱩᱱᱤ ᱢᱮᱱᱫᱟ, ᱦᱚᱦᱚ ᱠᱟᱣᱫᱤᱧᱟ ᱵᱟᱹᱵᱩ, ᱢᱤᱫᱴᱮᱱ ᱞᱟᱹᱴᱩ ᱠᱟᱹᱢᱤ ᱢᱮᱱᱟᱜᱼᱟ᱾ ᱱᱚᱣᱟ ᱫᱷᱟᱹᱨᱛᱤ ᱢᱟᱱᱮ 16 ᱡᱳᱡᱚᱱ ᱞᱟᱛᱟᱨ ᱠᱷᱚᱱ ᱡᱮ ᱦᱟᱥᱟ ᱢᱮᱱᱟᱜᱼᱟ, ᱚᱱᱟ ᱦᱟᱥᱟ ᱨᱟᱠᱟᱵ ᱦᱩᱭᱩᱜᱼᱟ᱾ ᱟᱫᱚ ᱚᱱᱟ ᱦᱟᱥᱟ ᱛᱮ ᱫᱷᱟᱹᱨᱛᱤ ᱛᱮᱭᱟᱨ ᱦᱩᱭᱩᱜᱼᱟ᱾ ᱟᱫᱚ ᱚᱱᱟ ᱨᱮᱱ ᱦᱚᱦᱚ ᱨᱮᱱᱟᱜ, ᱟᱫᱚᱭ ᱢᱮᱛᱟ ᱫᱮᱭᱟ, ᱴᱷᱤᱠ ᱜᱮᱭᱟ, ᱤᱧ ᱡᱩᱫᱤ ᱚᱱᱟ ᱦᱟᱥᱟᱭ ᱨᱟᱠᱟᱵ ᱠᱟᱛᱮ ᱪᱮᱫ ᱮᱢ ᱤᱢᱟᱹᱧᱟ? ᱟᱫᱚᱭ ᱢᱮᱛᱟ ᱫᱮᱭᱟ, ᱚᱱᱟ ᱦᱟᱥᱟ ᱠᱚ ᱟᱢ ᱫᱚᱧ ᱮᱢᱟᱢᱟ, ᱚᱱᱟ ᱨᱮᱱᱟᱜ ᱤᱭᱟᱹᱧ ᱮᱢᱟᱢᱟ, ᱯᱩᱨᱚᱥᱠᱟᱨ᱾ ᱪᱮᱫ? ᱟᱫᱚ ᱥᱮᱨᱮᱧ ᱛᱮᱜᱮ ᱞᱟᱹᱭ ᱠᱟᱱᱟ᱾ ᱟᱫᱚ ᱢᱮᱱᱫᱟ, ᱚᱸᱰᱮ ᱠᱟᱹᱢᱤ ᱪᱮᱫ ᱠᱟᱹᱢᱤ? ᱟᱫᱚ ᱠᱟᱹᱢᱤ ᱢᱟ ᱞᱟᱹᱭ ᱜᱮ, ᱦᱟᱥᱟ ᱟᱹᱜᱩ ᱦᱩᱭᱩᱜᱼᱟ᱾ ᱟᱫᱚ ᱦᱟᱥᱟ ᱟᱹᱜᱩ ᱠᱟᱛᱮ ᱪᱮᱫ ᱤᱢᱟᱹᱧᱟ? ᱟᱫᱚ ᱩᱱᱤ ᱴᱩᱠᱩ ᱜᱮ ᱢᱮᱱᱫᱟ, ᱯᱟᱛᱟᱞᱯᱩᱨᱤ ᱢᱟᱹᱴᱤ ᱡᱩᱫᱤ ᱟᱱᱞᱮ ᱦᱮ, ᱯᱟᱛᱟᱞᱯᱩᱨᱤ ᱢᱟᱹᱴᱤ ᱡᱩᱫᱤ ᱟᱱᱞᱮ ᱦᱮ, ᱥᱳᱱᱟ ᱨᱩᱯᱟᱹ ᱫᱤᱢᱟᱹᱭᱟ᱾ ᱟᱫᱚ ᱱᱚᱜᱼᱚ ᱜᱮ ᱥᱚᱞᱮ ᱤᱪᱟᱹᱜ, ᱠᱟᱴᱠᱚᱢ, ᱡᱚᱛᱚ ᱠᱚ ᱦᱚᱦᱚ ᱠᱟᱛᱮ ᱩᱱᱠᱩ ᱚᱠᱚᱭ ᱜᱮ ᱵᱟᱠᱚ ᱟᱹᱜᱩ ᱫᱟᱲᱮᱭᱟᱫᱟ᱾ ᱟᱫᱚ ᱚᱱᱟ ᱞᱟᱹᱜᱤᱫ ᱩᱱᱠᱩ ᱥᱟᱹᱡᱟᱹᱭ ᱮᱢᱟᱜ ᱠᱚ ᱛᱟᱦᱮᱸᱜᱼᱟ᱾ ᱟᱫᱚ ᱡᱚᱛᱚ ᱫᱚ ᱩᱱᱟᱹᱜ ᱞᱟᱹᱭ ᱞᱮᱠᱷᱟᱱ ᱟᱹᱰᱤ ᱩᱛᱟᱹᱨ ᱥᱚᱢᱚᱭ ᱞᱟᱜᱟᱜᱼᱟ᱾ ᱟᱫᱚ ᱡᱟ ᱩᱱᱤ ᱞᱮᱸᱰᱮᱫ ᱥᱮᱥ ᱨᱮ ᱞᱮᱸᱰᱮᱫ ᱮ ᱟᱹᱜᱩ ᱞᱮᱫᱟ ᱦᱟᱥᱟ ᱫᱚ, ᱟᱫᱚ ᱩᱱᱤ ᱦᱚᱨᱚ ᱪᱮᱛᱟᱱ ᱨᱮᱠᱚ ᱫᱚᱦᱚ ᱞᱮᱫᱟ, ᱦᱚᱨᱚ, ᱠᱟᱹᱪᱷᱢᱟᱹᱱ ᱨᱟᱡᱟ᱾ ᱟᱫᱚ ᱠᱟᱹᱪᱷᱢᱟᱹᱱ ᱨᱟᱡᱟ ᱡᱚᱠᱷᱚᱱ ᱦᱚᱨᱚ ᱪᱮᱛᱟᱱ ᱨᱮ ᱦᱟᱥᱟ ᱠᱚ ᱫᱚᱦᱚᱭᱮᱫᱟ, ᱩᱱ ᱡᱚᱠᱷᱟᱡ ᱩᱱᱤ ᱢᱟᱭ ᱩᱵ ᱜᱤᱰᱤ ᱠᱮᱫ ᱠᱷᱟᱱ, ᱛᱟᱦᱞᱮ ᱩᱱ ᱡᱚᱠᱷᱟᱡ ᱫᱚ ᱩᱱᱤ ᱪᱮᱠᱟᱛᱮ ᱟᱫᱚ ᱠᱚ ᱪᱤᱱᱛᱟᱹ ᱨᱮᱠᱚ ᱯᱟᱲᱟᱣ ᱮᱱᱟ ᱩᱱᱠᱩ ᱜᱟᱹᱵᱞᱟᱹ ᱠᱚ, ᱴᱷᱟᱹᱠᱩᱨ ᱡᱤ ᱠᱚ, ᱡᱚᱛᱚ ᱠᱚ ᱫᱟᱭ ᱫᱮᱵᱚᱛᱟ ᱠᱚ, ᱪᱮᱠᱟᱛᱮ ᱢᱟᱱᱣᱟ ᱛᱟᱦᱞᱮ ᱫᱚᱦᱚ ᱨᱮᱱᱟᱜ ᱡᱟᱭᱜᱟ ᱫᱚ ᱚᱠᱟᱨᱮ ᱦᱩᱭᱩᱜᱼᱟ? ᱟᱫᱚ ᱚᱱᱟᱛᱮ ᱢᱟᱱᱮ ᱩᱱᱤ ᱢᱟᱭ ᱨᱟᱠᱟᱵ ᱟᱭ ᱠᱟᱱ ᱦᱟᱥᱟ ᱫᱮᱭᱟ ᱨᱮ, ᱢᱮᱱᱠᱷᱟᱱ ᱚᱱᱟ ᱢᱟ ᱡᱚᱛᱚ ᱩᱵ ᱜᱤᱰᱤ ᱠᱟᱜ ᱠᱟᱱᱟ᱾ ᱟᱫᱚ ᱩᱱ ᱡᱚᱠᱷᱟᱡ ᱚᱱᱮ ᱠᱟᱴᱟ ᱠᱚ ᱥᱤᱠᱲᱤ ᱫᱮᱭᱟ᱾ ᱟᱫᱚ ᱚᱱᱟ ᱥᱤᱠᱲᱤ ᱨᱮᱱᱟᱜ ᱢᱤᱫᱴᱮᱡ ᱥᱮᱨᱮᱧ ᱢᱮᱱᱟᱜ ᱛᱟᱵᱚᱱᱟ ᱟᱵᱚᱣᱟᱜ, ᱦᱮᱱᱟᱜ ᱥᱤᱠᱲᱤ, ᱠᱟᱴᱟ ᱠᱚ ᱥᱤᱠᱲᱤ ᱫᱮᱭᱟ, ᱦᱮᱸ, ᱯᱮᱭᱟ ᱠᱟᱴᱟ ᱠᱚ ᱥᱤᱠᱲᱤ ᱫᱮᱭᱟ ᱚᱱᱟ, ᱦᱮᱸ᱾ ᱟᱫᱚ ᱠᱚ ᱩᱱᱤ ᱫᱚᱠᱚ ᱪᱩᱢᱟᱹᱣ ᱞᱮᱫᱮᱭᱟ, ᱟᱫᱚ ᱠᱚ ᱢᱮᱛᱟᱭ ᱠᱟᱱᱟ, ᱩᱱᱤ ᱠᱨᱤᱥᱱᱚ ᱨᱟᱡᱟ ᱫᱚᱠᱚ ᱪᱩᱢᱟᱹᱣ ᱞᱮᱫᱮᱭᱟ, ᱟᱫᱚ ᱩᱱᱤ ᱫᱚᱠᱚ ᱥᱤᱠᱲᱤᱭᱟ, ᱪᱩᱢᱟᱹᱣᱲᱟ, ᱟᱫᱚ ᱠᱚ ᱢᱮᱛᱟᱭ ᱠᱟᱱᱟ, "ᱟᱢ ᱫᱚᱞᱮ ᱪᱩᱢᱟᱹᱣᱲ ᱢᱮᱭᱟ, ᱟᱫᱚ ᱟᱢ ᱫᱚ ᱦᱤᱡᱩᱜ ᱢᱮ᱾" ᱟᱫᱚ ᱟᱨ ᱠᱚ ᱞᱟᱹᱭ ᱫᱚᱠᱚ ᱞᱟᱹᱭ ᱠᱟᱱᱟ, "ᱱᱚᱝᱠᱟ ᱱᱚᱝᱠᱟ ᱱᱟᱦᱟᱜ ᱟᱢ ᱪᱮᱛᱟᱱ ᱱᱚᱝᱠᱟ ᱞᱮ ᱫᱚᱦᱚᱭᱟ, ᱢᱮᱱᱠᱷᱟᱱ ᱟᱢ ᱫᱚ ᱠᱟᱴᱟ ᱫᱚᱞᱮ ᱪᱩᱢᱟᱹᱣᱲᱟ ᱢᱮᱭᱟ, ᱟᱨᱞᱮ ᱟᱢ ᱞᱮ ᱤᱭᱟᱹᱣ ᱢᱮᱭᱟ᱾" ᱦᱮᱸ, ᱦᱮᱸ, ᱪᱩᱢᱟᱹᱣᱲᱟ ᱢᱮᱭᱟ᱾ ᱟᱫᱚ ᱚᱱᱟᱨᱮ ᱠᱟᱴᱟ ᱠᱚ ᱟᱹᱵᱩᱠ ᱠᱮᱫᱟ ᱠᱚ, ᱱᱚᱝᱠᱟ ᱠᱚ ᱥᱮᱨᱮᱧ ᱞᱮᱫᱟ᱾ ᱚᱠᱚᱭ ᱠᱚᱣᱟᱜ ᱥᱩᱨ ᱥᱟᱠᱟᱢ ᱜᱮᱜᱮᱨ, ᱚᱠᱚᱭ ᱠᱚᱣᱟᱜ ᱵᱟᱥ ᱢᱩᱫᱟᱹᱢ᱾ ᱱᱚᱛᱮ ᱫᱷᱟᱹᱨᱛᱤ ᱨᱟᱠᱟᱵ ᱮᱱᱟ ᱟᱨ ᱯᱤᱞᱪᱩ ᱦᱟᱲᱟᱢ ᱯᱤᱞᱪᱩ ᱵᱩᱰᱷᱤ ᱛᱟᱹᱠᱤᱱ ᱦᱟᱨᱟ ᱵᱩᱨᱩᱭᱮᱱᱟ᱾ ᱦᱟᱨᱟ ᱵᱩᱨᱩᱭᱮᱱ ᱠᱷᱟᱱ ᱩᱱᱠᱤᱱ ᱠᱤᱱ ᱦᱟᱨᱟ ᱵᱩᱨᱩᱭᱮᱱᱟ ᱠᱤᱱ ᱞᱤᱴᱟᱹ ᱜᱚᱸᱥᱟᱭᱟᱜ ᱛᱚᱛᱛᱟᱵᱚᱫᱷᱟᱱ ᱛᱮ᱾ ᱩᱱᱤ ᱞᱤᱴᱟᱹ ᱜᱚᱸᱥᱟᱭ ᱜᱮ ᱜᱚᱲᱦᱚᱱᱤᱭᱟ ᱥᱟᱹᱜᱟᱹᱭ ᱠᱚ ᱛᱟᱦᱮᱸ ᱞᱮᱱᱟ᱾ ᱩᱱᱠᱤᱱ ᱯᱤᱞᱪᱩ ᱦᱟᱲᱟᱢ ᱯᱤᱞᱪᱩ ᱵᱩᱰᱷᱤ ᱥᱚᱸᱜᱮ ᱞᱤᱴᱟᱹ ᱜᱚᱸᱥᱟᱭ ᱫᱚ ᱩᱱᱠᱤᱱ ᱜᱮ ᱦᱟᱱᱛᱮ ᱱᱟᱛᱮ ᱦᱟᱨᱟ ᱵᱩᱨᱩ ᱞᱟᱹᱜᱤᱫ ᱵᱤᱵᱷᱤᱱᱱᱚ ᱡᱟᱭᱜᱟᱭ ᱤᱫᱤ ᱞᱮᱫ ᱠᱤᱱᱟᱹ᱾ ᱩᱱᱟᱹᱜ ᱫᱚ ᱞᱟᱹᱭ ᱫᱚ ᱵᱟᱝ ᱦᱩᱭᱩᱜᱼᱟ, ᱡᱟᱠ ᱜᱚᱴᱟ ᱫᱚ ᱵᱟᱹᱧ ᱞᱟᱹᱭ ᱫᱟ᱾ ᱟᱪᱪᱷᱟ, ᱦᱟᱨᱟ ᱵᱩᱨᱩ ᱮᱱ ᱠᱷᱟᱱ ᱠᱤᱱ, ᱟᱫᱚ ᱩᱱᱠᱤᱱ ᱠᱤᱱ ᱡᱩᱣᱟᱹᱱ ᱠᱚᱲᱟ ᱠᱩᱲᱤ ᱱᱟᱠᱤᱱ᱾ ᱟᱫᱚ ᱩᱱᱠᱤᱱ ᱫᱟᱨᱟᱭ ᱛᱮ ᱢᱟᱹᱱᱢᱤ ᱥᱤᱨᱡᱟᱹᱣ ᱠᱚ ᱦᱩᱭᱩᱜᱼᱟ, ᱛᱚᱵᱮ ᱥᱮ ᱫᱚᱠᱚ ᱫᱮᱣᱟ ᱥᱮᱣᱟ ᱫᱚᱠᱚ ᱧᱟᱢᱟ ᱫᱮᱵ ᱞᱳᱠ ᱫᱚ᱾ ᱟᱫᱚ ᱚᱱᱟ ᱛᱮᱜᱮ ᱞᱤᱴᱟᱹ ᱜᱚᱸᱥᱟᱭ ᱫᱚ, ᱜᱚᱰᱮᱛ ᱫᱚ ᱯᱤᱞᱪᱩ ᱦᱟᱲᱟᱢ ᱟᱨ ᱯᱤᱞᱪᱩ ᱵᱩᱰᱷᱤ ᱛᱟᱹᱠᱤᱱ ᱵᱤᱨ ᱛᱮ ᱤᱫᱤ ᱠᱮᱫ ᱠᱤᱱᱟ ᱨᱟᱹᱱᱩ ᱨᱟᱱ ᱥᱮᱸᱫᱽᱨᱟ᱾ ᱟᱫᱚ ᱨᱟᱹᱱᱩ ᱨᱟᱱ ᱠᱚ ᱟᱹᱜᱩ ᱠᱮᱫᱟ ᱟᱨ ᱠᱚ ᱛᱟᱯᱟᱜ ᱠᱮᱫᱟ, ᱢᱟᱱᱮ ᱨᱟᱹᱱᱩ ᱠᱚ ᱛᱮᱭᱟᱨ ᱠᱮᱫᱟ ᱟᱨ ᱥᱟᱜᱟᱫ ᱜᱷᱟᱥ ᱨᱮᱱᱟᱜ ᱪᱟᱣᱞᱮ ᱨᱮᱱᱟᱜ ᱦᱟᱺᱰᱤ ᱠᱚ ᱫᱚᱦᱚ ᱠᱮᱫᱟ᱾ ᱟᱫᱚ ᱦᱟᱺᱰᱤ ᱢᱟᱠᱚ ᱫᱚᱦᱚ ᱠᱮᱫ, ᱦᱟᱺᱰᱤ ᱫᱚ ᱠᱷᱚᱱᱟᱜ ᱫᱚ ᱩᱱᱤ ᱞᱤᱴᱟᱹ ᱜᱚᱰᱮᱛ ᱫᱚᱭ ᱢᱮᱛᱟᱭ ᱠᱤᱱ ᱠᱟᱱᱟ, ᱦᱮᱸ ᱜᱚᱲᱚᱢ, ᱱᱤᱱᱟᱹᱜ ᱫᱤᱱ ᱯᱚᱨ ᱱᱟᱦᱟᱜ ᱱᱚᱣᱟ ᱫᱚᱵᱚᱱ, ᱤᱧ ᱦᱤᱡᱩᱜᱼᱟ, ᱟᱫᱚ ᱱᱟᱦᱟᱜ ᱵᱚᱱ ᱧᱩᱭᱟ᱾ ᱟᱫᱚ ᱦᱮᱸ, ᱫᱤᱱ ᱥᱮᱴᱮᱨ ᱮᱱᱟ, ᱚᱱᱟ ᱵᱤᱞᱤᱭᱮᱱᱟ, ᱤᱥᱤᱱ ᱮᱱᱟ, ᱦᱟᱺᱰᱤ ᱫᱚ ᱤᱥᱤᱱᱮᱱ ᱠᱷᱟᱱ ᱟᱫᱚ ᱢᱮᱛᱟᱭ ᱫᱮ, ᱮ ᱱᱟᱭᱟ ᱜᱚᱲᱚᱢ, ᱯᱤᱞᱪᱩ ᱜᱚᱲᱚᱢ, ᱫᱩᱥᱮ ᱟᱢ ᱫᱚ ᱱᱚᱣᱟ ᱥᱟᱠᱟᱢ ᱟᱹᱜᱩᱭ ᱢᱮ, ᱦᱮᱸ, ᱥᱟᱨᱡᱚᱢ ᱥᱟᱠᱟᱢ᱾ ᱟᱫᱚ ᱚᱱᱟ ᱥᱟᱨᱡᱚᱢ ᱥᱟᱠᱟᱢ ᱟᱹᱜᱩ ᱠᱟᱛᱮ ᱟᱫᱚ ᱚᱱᱮ ᱯᱷᱩᱲᱩᱜ ᱮ ᱛᱮᱭᱟᱨ ᱦᱚᱪᱚ ᱠᱮᱫ ᱠᱤᱱᱟ, ᱯᱮᱭᱟ ᱯᱷᱩᱲᱩᱜ᱾ ᱯᱮᱭᱟ ᱯᱷᱩᱲᱩᱜ ᱛᱮᱭᱟᱨ ᱠᱟᱛᱮ ᱟᱫᱚᱭ ᱚᱱᱟ ᱦᱟᱺᱰᱤ ᱫᱚᱭ ᱛᱟᱝ ᱦᱚᱪᱚ ᱠᱮᱫ ᱠᱤᱱᱟ᱾ ᱚᱱᱟ ᱡᱟᱦᱟᱸ ᱦᱟᱺᱰᱤ ᱫᱚ ᱛᱟᱝ ᱠᱟᱛᱮ ᱟᱫᱚᱭ ᱯᱨᱚᱛᱷᱚᱢᱮ ᱪᱚᱰᱚᱨ ᱦᱚᱪᱚᱭᱮᱫᱮᱭᱟ᱾ ᱟᱫᱚ ᱪᱚᱰᱚᱨ ᱡᱚᱠᱷᱟᱡ ᱢᱮᱛᱟᱭ ᱠᱟᱱᱟ, ᱢᱟᱭᱟ, ᱯᱨᱚᱛᱷᱚᱢ ᱱᱚᱣᱟ ᱦᱟᱺᱰᱤ ᱫᱚ ᱪᱚᱰᱚᱨ ᱠᱟᱛᱮ ᱠᱚ ᱧᱩᱭᱟ᱾ ᱱᱚᱣᱟ ᱫᱚ ᱪᱚᱰᱚᱨ ᱠᱚ ᱵᱚᱸᱜᱟ ᱵᱩᱨᱩ ᱧᱩᱛᱩᱢ ᱛᱮᱭᱟ, ᱛᱚᱵᱮ ᱥᱮ ᱱᱟᱯᱟᱭ ᱫᱚ ᱛᱟᱦᱮᱱᱟ᱾ ᱟᱫᱚ ᱚᱱᱟᱛᱮ ᱩᱱ ᱡᱚᱠᱷᱟᱡ ᱠᱚ ᱡᱚᱦᱟᱨ, ᱯᱟᱥᱮ ᱠᱚ ᱱᱚᱣᱟ ᱜᱮᱠᱚ ᱵᱟᱠᱷᱮᱲ ᱞᱮᱫᱟ, ᱡᱚᱦᱟᱨ ᱜᱚᱸᱥᱟᱭ ᱢᱟᱨᱟᱝ ᱵᱩᱨᱩ, ᱱᱚᱣᱟ ᱥᱮᱭᱟ ᱫᱟᱱᱟ ᱨᱮᱱᱟᱝ ᱡᱷᱟᱨ ᱫᱟᱜ ᱛᱟᱯᱟᱢ ᱫᱟᱜ ᱮᱢᱟᱢ ᱠᱟᱱ ᱪᱟᱞᱟᱢ ᱠᱟᱱ, ᱚᱱᱟᱜᱮ ᱠᱩᱥᱤᱛᱮ ᱠᱩᱥᱟᱹᱞ ᱛᱮ ᱟᱛᱟᱝ ᱢᱮ, ᱫᱚᱜ ᱟᱢ, ᱯᱮᱨᱮᱡ ᱟᱢ᱾ ᱟᱨ ᱡᱮᱢᱚᱱ ᱟᱞᱮ ᱦᱚᱸᱞᱮ ᱥᱟᱸᱜᱮᱜ ᱞᱮ, ᱢᱤᱫ ᱠᱮᱪᱟᱜ ᱠᱚ ᱵᱟᱨ ᱠᱮᱪᱟᱜ, ᱢᱤᱫ ᱵᱩᱫᱟᱹ ᱠᱚ ᱵᱟᱨ ᱵᱩᱫᱟᱹ᱾ ᱟᱨ ᱱᱟᱯᱟᱭ ᱛᱮ, ᱱᱟᱹᱭᱛᱮ ᱱᱟᱯᱟᱭ ᱞᱮ ᱡᱚᱢᱟ ᱞᱮ ᱧᱩᱭᱟ ᱞᱮ, ᱡᱟᱦᱟᱸ ᱡᱮᱢᱚᱱ ᱵᱟᱝ ᱤᱭᱟᱹ, ᱦᱟᱹᱥᱩ ᱵᱚᱦᱚᱜ ᱦᱟᱹᱥᱩ ᱵᱟᱝ ᱧᱟᱯᱟᱢ᱾ ᱱᱚᱣᱟ ᱟᱢ ᱜᱮ ᱵᱚᱞᱮ ᱱᱚᱣᱟ ᱫᱚ ᱧᱮᱞ ᱥᱟᱸᱜᱮ ᱛᱟᱞᱮ ᱢᱮ᱾ ᱟᱫᱚ ᱦᱚᱸ ᱚᱱᱠᱟ ᱨᱚᱲ ᱠᱟᱛᱮ, ᱵᱟᱠᱷᱮᱬ ᱠᱟᱛᱮ ᱟᱫᱚ ᱠᱚ ᱯᱨᱚᱛᱷᱚᱢ ᱠᱚ ᱪᱚᱰᱚᱨ ᱠᱮᱫᱟ᱾ ᱤᱱᱟᱹ ᱛᱟᱭᱱᱚᱢ ᱫᱚᱥᱟᱨᱟᱜ ᱦᱚᱸ ᱛᱟᱝ ᱦᱟᱺᱰᱤ ᱫᱚ ᱯᱤᱞᱪᱩ ᱦᱟᱲᱟᱢ ᱧᱩᱛᱩᱢ ᱛᱮ᱾ ᱟᱨ ᱤᱱᱟᱹ ᱛᱮᱥᱟᱨᱟᱜ ᱫᱚ ᱟᱨᱦᱚᱸ ᱯᱤᱞᱪᱩ ᱵᱩᱰᱷᱤ ᱧᱩᱛᱩᱢ ᱛᱮ ᱪᱚᱰᱚᱨ ᱦᱩᱭᱱᱟ᱾ ᱟᱫᱚ ᱪᱚᱰᱚᱨ ᱠᱟᱛᱮ ᱟᱫᱚ ᱠᱚ ᱢᱮᱱᱫᱟ, ᱢᱟ, ᱟᱫᱚ ᱪᱚᱰᱚᱨ ᱥᱟᱨᱮᱡᱼᱟ, ᱟᱫᱚ ᱠᱚ ᱢᱮᱱ, ᱩᱱᱠᱤᱱ ᱠᱤᱱ ᱢᱮᱱᱫᱟ, ᱩᱱᱠᱤᱱ ᱯᱤᱞᱪᱩ ᱦᱟᱲᱟᱢ ᱯᱤᱞᱪᱩ ᱵᱩᱰᱷᱤ, ᱦᱮᱸᱫᱟ ᱜᱚᱲᱚᱢ, ᱛᱟᱦᱞᱮ ᱢᱟ ᱛᱚᱵᱮ ᱱᱚᱣᱟ ᱦᱟᱺᱰᱤ ᱫᱚ ᱧᱩᱭ ᱢᱮ ᱟᱢ ᱦᱚᱸ᱾ ᱵᱟᱝᱭᱟ, ᱵᱟᱝᱭᱟ, ᱟᱵᱮᱱ ᱜᱮ ᱧᱩᱭ ᱵᱮᱱ, ᱟᱵᱮᱱ ᱵᱮᱱ ᱧᱩ ᱞᱮᱠᱷᱟᱱ ᱱᱟᱦᱟᱜ ᱜᱮ ᱤᱧ ᱫᱚ ᱱᱟᱦᱟᱜ ᱤᱧ ᱫᱚ ᱤᱱᱟᱹᱜᱤᱧ ᱧᱟᱢᱟ ᱱᱟᱦᱟᱜ᱾ ᱟᱫᱚ ᱢᱮᱛᱟᱜ ᱠᱟᱱᱟ, ᱴᱷᱤᱠ ᱜᱮᱭᱟ, ᱛᱟᱦᱞᱮ ᱱᱚᱜᱼᱚᱭ ᱚᱠᱟᱴᱟᱜ ᱥᱟᱨᱮᱡ ᱮᱱ ᱚᱱᱟ ᱦᱟᱺᱰᱤ ᱫᱚ ᱟᱵᱮᱱ ᱦᱟᱸᱜ ᱧᱩᱭ ᱵᱮᱱ᱾ ᱟᱫᱚ ᱠᱤᱱ ᱯᱤᱞᱪᱩ ᱦᱟᱲᱟᱢ ᱜᱚᱲᱚᱢ ᱛᱟᱹᱠᱤᱱᱟᱜ ᱠᱟᱛᱷᱟ ᱞᱮᱠᱟ, ᱜᱚᱲᱚᱢ, ᱩᱱᱠᱤᱱ ᱨᱮᱱ ᱜᱚᱲᱚᱢ ᱢᱮᱭᱟᱣᱟᱜ ᱠᱟᱛᱷᱟ ᱞᱮᱠᱟᱛᱮ ᱩᱱᱠᱤᱱ ᱫᱚ ᱥᱟᱨᱮᱡ ᱱᱤᱛ ᱠᱤᱱ ᱧᱩ ᱠᱮᱫᱟ᱾ ᱧᱩ ᱠᱮᱫ ᱠᱷᱟᱱ ᱠᱤᱱ, ᱟᱫᱚ ᱵᱟᱱᱟ ᱦᱚᱲ ᱠᱤᱱ ᱟᱹᱰᱤ ᱠᱤᱱ ᱵᱩᱞ ᱮᱱᱟ᱾ ᱵᱩᱞ ᱮᱱ ᱠᱷᱟᱱ ᱠᱤᱱ ᱞᱟᱡᱟᱣ ᱯᱟᱲᱟ ᱠᱤᱱ ᱫᱮᱭᱟ ᱤᱭᱟᱹ ᱠᱮᱫᱟ, ᱦᱤᱲᱤᱧ ᱠᱮᱫᱟ᱾ ᱪᱮᱫᱟᱜ ᱮᱱᱛᱮ ᱧᱩ ᱵᱩᱞ ᱠᱟᱛᱮ ᱞᱟᱦᱟ ᱫᱚ ᱩᱱᱟᱹᱜ ᱥᱟᱯᱷᱟ ᱥᱚᱱᱚᱛ ᱦᱚᱲ ᱠᱚ ᱛᱟᱦᱮᱸ ᱞᱮᱱᱟ᱾ ᱡᱮᱢᱚᱱ ᱱᱩᱭ ᱞᱟᱦᱟᱛᱮᱱ ᱚᱠᱚᱭ ᱠᱚ ᱫᱟᱭ ᱫᱮᱵᱚᱛᱟ ᱠᱚ, ᱵᱤᱥᱮᱥ ᱠᱚᱨᱮ ᱦᱤᱱᱫᱩ ᱠᱚᱨᱮᱱ, ᱱᱩᱠᱩ ᱥᱨᱤ ᱥᱨᱤ ᱨᱟᱢᱠᱨᱤᱥᱱᱚ, ᱩᱱᱤ ᱢᱮᱱᱮᱫ ᱛᱟᱦᱮᱸᱱᱟ, ᱢᱟᱱᱮ, ᱟᱢᱤ ᱛᱚ ᱠᱳᱱᱳᱫᱤᱱ ᱱᱟᱨᱤ ᱥᱚᱢᱵᱷᱳᱜ ᱠᱚᱨᱤᱱᱤ᱾ ᱥᱮ ᱟᱨᱦᱚᱸ ᱱᱚᱝᱠᱟᱱ ᱠᱚ ᱢᱮᱱᱟᱜ ᱠᱚ, ᱚᱠᱚᱭ ᱠᱚ ᱫᱤᱠᱩ ᱠᱚᱨᱮᱱ ᱤᱭᱟᱹ ᱠᱚ, ᱱᱚᱜᱼᱚ ᱱᱚᱝᱠᱟ ᱩᱱᱟᱹᱜ ᱥᱚᱠᱛᱚ ᱦᱚᱲ ᱠᱚ ᱛᱟᱦᱮᱸ ᱞᱮᱱᱟ᱾ ᱱᱩᱠᱤᱱ ᱯᱤᱞᱪᱩ ᱦᱟᱲᱟᱢ ᱯᱤᱞᱪᱩ ᱵᱩᱲᱦᱤ ᱛᱟᱹᱠᱤᱱ ᱦᱚᱸ ᱟᱹᱰᱤ ᱥᱚᱠᱛᱚ ᱡᱤᱭᱚᱱ ᱦᱚᱲ ᱠᱤᱱ ᱛᱟᱦᱮᱸ ᱠᱟᱱᱟ᱾ ᱱᱟᱯᱟᱭ ᱨᱮ ᱩᱱᱟᱹᱜ ᱵᱟᱹᱲᱤᱡᱟᱜ ᱪᱮᱫ ᱜᱮ ᱵᱟᱹᱠᱤᱱ ᱵᱟᱲᱟᱭ ᱠᱟᱱᱟ᱾ ᱢᱮᱱᱠᱷᱟᱱ ᱴᱷᱟᱹᱠᱩᱨ ᱫᱚ ᱡᱚᱛᱚ ᱤᱪᱪᱷᱟᱹ ᱛᱮᱜᱮ ᱥᱤᱨᱡᱚᱱ ᱨᱮᱱᱟᱜ ᱠᱟᱹᱢᱤ ᱞᱟᱦᱟ ᱞᱟᱹᱜᱤᱫ ᱛᱮ ᱱᱩᱠᱤᱱ ᱫᱚ ᱱᱚᱣᱟ ᱦᱟᱺᱰᱤ ᱛᱮ ᱵᱩᱞ ᱠᱟᱛᱮ ᱟᱫᱚ ᱥᱤᱨᱡᱚᱱ ᱠᱟᱹᱢᱤ ᱨᱮ ᱡᱚᱯᱲᱟᱣ ᱠᱤᱱ ᱞᱟᱹᱜᱤᱫ ᱛᱮ ᱦᱟᱺᱰᱤ ᱫᱚᱭ ᱛᱮᱭᱟᱨ ᱞᱮᱫᱟ᱾ ᱟᱨ ᱵᱚᱸᱜᱟ ᱵᱩᱨᱩ ᱢᱟᱱᱟᱣ ᱥᱟᱫᱟᱣ ᱠᱟᱛᱮ ᱱᱟᱭᱛᱮ ᱱᱟᱯᱟᱭ ᱛᱮ ᱛᱟᱦᱮᱱ ᱞᱟᱹᱜᱤᱫ ᱱᱚᱣᱟ ᱦᱟᱺᱰᱤ ᱫᱚ ᱥᱤᱨᱡᱟᱹᱣ ᱦᱩᱭ ᱠᱟᱱᱟ᱾ ᱢᱮᱱᱠᱷᱟᱱ ᱟᱹᱠᱷᱨᱤᱧ ᱞᱟᱹᱜᱤᱫ ᱫᱚ ᱵᱟᱝ᱾ ᱛᱤᱦᱤᱧ ᱡᱮ ᱵᱟᱦᱨᱮ ᱵᱚᱱ ᱟᱹᱠᱷᱨᱤᱧ ᱫᱟ, ᱱᱚᱣᱟ ᱫᱚ ᱟᱹᱠᱷᱨᱤᱧ ᱞᱟᱹᱜᱤᱫ ᱫᱚ ᱵᱟᱝ᱾ ᱦᱮᱸ? ᱚᱱᱟ ᱨᱮᱜᱮ ᱢᱮᱱᱟᱜᱼᱟ, ᱚᱲᱟᱜ ᱨᱮᱱᱟᱜ ᱵᱚᱸᱜᱟ ᱵᱷᱳᱜᱽ ᱩᱰᱩᱠ ᱠᱮᱫᱟᱢ ᱵᱟᱦᱮᱨ, ᱩᱥᱟᱹᱫ ᱪᱟᱵᱟᱭᱮᱱ ᱛᱟᱢᱟ ᱠᱚ ᱵᱚᱸᱜᱟ ᱜᱚᱴᱟ ᱡᱟᱦᱮᱨ᱾ ᱮᱲᱮᱭᱮᱫ ᱠᱚᱣᱟᱢ ᱟᱢᱨᱮᱱ ᱥᱟᱱᱟᱢ ᱡᱚᱛᱚ ᱫᱟᱲᱮ ᱵᱚᱸᱜᱟ᱾ ᱚᱱᱟ ᱛᱮᱜᱮ ᱞᱩᱲᱩ ᱫᱚᱦᱚᱱ ᱟᱹᱛᱤᱧ ᱠᱟᱱᱟ᱾ ᱫᱷᱟᱹᱨᱛᱤ ᱛᱟᱞᱟᱨᱮ ᱟᱢ ᱜᱮᱪᱚᱢ ᱞᱟᱸᱜᱟ᱾ ᱚᱱᱟ ᱫᱚ ᱟᱹᱠᱷᱨᱤᱧ ᱡᱤᱱᱤᱥ ᱫᱚ ᱵᱟᱝ ᱠᱟᱱᱟ᱾ ᱦᱟᱺᱰᱤ ᱫᱚ ᱵᱚᱸᱜᱟ ᱵᱩᱨᱩ ᱫᱮᱣᱟ ᱥᱮᱣᱟ ᱡᱤᱱᱤᱥ ᱠᱟᱱᱟ᱾ ᱟᱨ ᱟᱵᱚᱨᱮᱱ ᱢᱤᱢᱤᱫ ᱵᱟᱨ ᱠᱚ ᱢᱮᱱᱟᱜ ᱠᱚᱣᱟ, ᱢᱮᱱ ᱫᱚᱠᱚ ᱦᱟᱺᱰᱤ ᱫᱚ ᱵᱟᱹᱲᱤᱡᱟᱜ ᱠᱟᱱᱟ᱾ ᱟᱵᱚᱨᱮᱱ ᱱᱚᱜᱼᱚᱭ ᱡᱮ ᱟᱵᱚᱣᱟᱜ ᱥᱚᱢᱟᱡᱽ ᱥᱟᱶᱛᱟ ᱱᱤᱛ ᱦᱚᱸ ᱴᱤᱠᱟᱹᱣ ᱢᱮᱱᱟᱜ, ᱱᱚᱣᱟ ᱦᱟᱺᱰᱤ ᱪᱚᱰᱚᱨ ᱵᱚᱸᱜᱟ ᱵᱩᱨᱩ ᱠᱚᱣᱟᱜ ᱡᱚᱢ ᱧᱩ ᱯᱨᱚᱥᱟᱫ ᱠᱟᱱᱟ᱾ ᱦᱮᱸ? ᱫᱮᱣᱟ ᱥᱮᱣᱟ ᱠᱟᱛᱮ ᱵᱚᱸᱜᱟ ᱯᱨᱚᱥᱟᱫ ᱧᱩᱭᱟᱵᱚᱱ ᱢᱤᱫ ᱠᱚᱰᱚᱡ, ᱥᱩᱠᱨᱤ ᱞᱮᱠᱟ ᱟᱞᱚᱵᱚᱱ ᱧᱩᱭᱟ ᱯᱟᱹᱣᱨᱟᱹ ᱛᱟᱹᱲᱤ, ᱯᱟᱹᱣᱨᱟᱹ ᱦᱟᱺᱰᱤ ᱵᱚᱰᱚᱡ᱾ ᱟᱫᱚ ᱥᱩᱠᱨᱤ ᱞᱮᱠᱟᱢ ᱧᱩᱭᱟ, ᱟᱫᱚ ᱢᱮᱱᱫᱟ ᱦᱟᱺᱰᱤ ᱫᱚ, ᱟᱫᱚ ᱢᱮᱱᱫᱟ ᱜᱚᱲᱚᱢ ᱵᱟ ᱵᱚᱸᱜᱟᱭ ᱡᱚᱡᱚᱢ ᱠᱟᱱ᱾ ᱥᱮᱛᱟᱜ ᱛᱚᱨᱟ ᱵᱮᱨᱮᱫ ᱠᱟᱛᱮ ᱦᱟᱺᱰᱤ ᱯᱟᱹᱣᱨᱟᱹᱢ ᱧᱩᱭᱟ, ᱥᱚᱠᱚᱲ ᱥᱚᱠᱚᱲ ᱠᱟᱛᱷᱟᱢ ᱨᱚᱲᱟ, ᱵᱚᱠᱚᱲ ᱵᱚᱠᱚᱲ, ᱟᱫᱚᱢ ᱢᱮᱱᱟ ᱜᱚᱲᱚᱢ ᱵᱟ ᱵᱚᱸᱜᱟᱭ ᱡᱚᱡᱚᱢ ᱠᱟᱱ᱾ ᱟᱫᱚ ᱵᱚᱸᱜᱟ ᱫᱚᱭᱟ ᱚᱠᱟᱨᱮ ᱢᱮᱱᱟᱭᱟ? ᱟᱢ ᱜᱮᱢ ᱥᱤᱨᱡᱟᱹᱣ ᱡᱚᱝ ᱠᱟᱱᱟ, ᱧᱩ ᱠᱟᱛᱮ ᱦᱚᱲᱢᱚ ᱤᱭᱟᱹᱜ ᱠᱟᱱ ᱛᱟᱢᱟ, ᱫᱤᱱ ᱫᱤᱱ ᱛᱮ ᱦᱚᱲᱢᱚ ᱫᱚ ᱵᱟᱹᱲᱤᱡᱚᱜ ᱠᱟᱱ ᱛᱟᱢᱟ᱾ ᱟᱫᱚ ᱢᱮᱱᱫᱟ, ᱦᱮᱸ? ᱠᱚᱲᱟ ᱦᱚᱯᱚᱱ ᱢᱟ ᱫᱤᱱᱟᱹᱢ ᱞᱮᱠᱟ ᱧᱩᱭᱟ ᱦᱟᱺᱰᱤ ᱛᱟᱹᱲᱤ, ᱵᱟᱭ ᱦᱩᱫᱤᱥᱮ ᱵᱟᱹᱲᱤᱡᱚᱜ ᱠᱟᱱ ᱛᱟᱭᱟ ᱦᱚᱲᱢᱚ ᱥᱚᱢᱟᱡᱽ ᱵᱟᱹᱲᱤᱡ᱾ ᱧᱩᱛᱮ ᱢᱟᱛᱟᱞ ᱠᱟᱛᱮ ᱩᱱᱤ ᱵᱚᱱᱫᱷᱚᱠ ᱟᱹᱠᱷᱨᱤᱧᱟ ᱡᱩᱢᱤ, ᱞᱟᱦᱟ ᱦᱤᱞᱳᱜ ᱧᱩ ᱞᱮᱠᱷᱟᱱ ᱫᱚ ᱵᱟᱨ ᱫᱤᱱ ᱵᱟᱭ ᱠᱟᱹᱢᱤ᱾ ᱧᱩ ᱛᱮ ᱢᱟ ᱩᱱᱤ ᱢᱟ ᱨᱩᱣᱟᱹ ᱵᱟᱥᱟᱣᱟᱫᱤ, ᱵᱟᱧᱪᱟᱣ ᱞᱟᱹᱜᱤᱫ ᱨᱟᱱ ᱢᱩᱨᱜᱟᱹᱱ ᱠᱟᱛᱮ ᱦᱚᱸ ᱵᱟᱭ ᱵᱟᱧᱪᱟᱣ ᱞᱮᱱᱟ᱾ ᱟᱫᱚᱭ ᱟᱹᱠᱷᱨᱤᱧ ᱠᱮᱫᱟ ᱵᱷᱤᱴᱟᱹ ᱨᱮᱱᱟᱜ ᱦᱟᱥᱟ᱾ ᱪᱟᱵᱟᱭᱮᱱ ᱛᱟᱭᱟ ᱡᱤᱣᱤ ᱟᱥᱟ, ᱟᱫᱚᱭ ᱟᱹᱠᱷᱨᱤᱧ ᱠᱮᱫᱟ ᱵᱷᱤᱴᱟᱹ ᱨᱮᱱᱟᱜ ᱦᱟᱥᱟ᱾ ᱟᱫᱚ ᱥᱟᱹᱨᱤᱜᱮ ᱚᱱᱟ ᱦᱟᱺᱰᱤ ᱫᱚ ᱟᱵᱚᱣᱟᱜ ᱫᱚ ᱵᱟᱦᱨᱮ ᱟᱹᱠᱷᱨᱤᱧ ᱦᱚᱸ ᱵᱟᱝ ᱞᱟᱹᱜᱤᱫ, ᱵᱚᱸᱜᱟ ᱵᱩᱨᱩ ᱫᱮᱣᱟ ᱥᱮᱣᱟ ᱞᱟᱹᱜᱤᱫ᱾ ᱚᱠᱟ ᱥᱤᱨᱡᱟᱹᱣ ᱯᱨᱚᱛᱷᱚᱢ ᱥᱤᱨᱡᱟᱹᱣ ᱠᱟᱱ, ᱚᱱᱟ ᱫᱚ ᱵᱚᱸᱜᱟ ᱵᱩᱨᱩ ᱫᱮᱣᱟ ᱥᱮᱣᱟ ᱠᱟᱛᱮ ᱚᱱᱟ ᱥᱟᱨᱮᱡ ᱯᱨᱚᱥᱟᱫ ᱞᱮᱠᱟ ᱫᱚ᱾ ᱟᱫᱚ ᱡᱟ ᱚᱱᱟ ᱦᱟᱺᱰᱤ ᱧᱩ ᱠᱟᱛᱮ ᱠᱷᱮᱞᱳᱰ ᱮᱱᱮᱡ ᱮᱱᱟ᱾ ᱟᱫᱚ ᱠᱷᱮᱞᱳᱰ ᱮᱱᱮᱡ ᱮᱱ ᱠᱷᱟᱱ ᱛᱮᱠᱤᱱ ᱟᱫᱚ ᱫᱚᱥᱟᱨ ᱦᱤᱞᱳᱜ ᱠᱤᱱ ᱞᱤᱴᱟᱹ ᱜᱚᱸᱥᱟᱭ ᱦᱤᱡᱩᱜ, ᱩᱱᱤ ᱛᱮ ᱞᱤᱴᱟᱹ ᱜᱚᱰᱮᱛ ᱦᱮᱡ ᱮᱱᱟ, ᱦᱮᱸᱫᱟᱭᱟ, ᱚᱠᱟ ᱨᱮᱵᱮᱱ ᱵᱮᱨᱮᱫ ᱠᱟᱱᱟ ᱥᱮ ᱵᱟᱝ? ᱟᱫᱚ ᱟᱹᱰᱤ ᱠᱤᱱ ᱠᱟᱹᱪᱩ ᱢᱟᱹᱪᱩ ᱠᱤᱱ ᱵᱩᱡᱷᱟᱹᱣ ᱫᱟ, ᱢᱮᱱ ᱫᱟᱠᱤᱱ, ᱦᱮᱸᱫᱟ ᱜᱚᱲᱚᱢ, ᱟᱹᱰᱤ ᱛᱮ ᱟᱹᱰᱤ ᱞᱟᱡᱟᱣ ᱞᱤᱧ ᱟᱹᱭᱠᱟᱹᱣ ᱫᱟ, ᱟᱹᱰᱤ ᱛᱮ ᱵᱟᱹᱞᱤᱧ ᱩᱰᱩᱠ ᱫᱟᱲᱮᱭᱟᱜ ᱠᱟᱱᱟ᱾ ᱪᱮᱫ ᱭᱟ, ᱪᱤᱠᱟᱹ ᱵᱟᱝ, ᱩᱱᱤ ᱢᱟ ᱡᱚᱛᱚᱭ ᱵᱩᱡᱷᱟᱹᱣ ᱧᱟᱢᱮᱫ ᱜᱮ᱾ ᱟᱫᱚ ᱫᱟᱹᱲᱦᱤ ᱨᱮᱱᱟᱜ ᱤᱭᱟᱹ ᱟᱫᱚ ᱮᱢᱟᱜ ᱠᱤᱱ, ᱫᱟᱹᱲᱦᱤ ᱠᱤᱪᱨᱤᱡ ᱮᱢᱟᱜ ᱠᱤᱱᱟ, ᱟᱫᱚ ᱚᱱᱟ ᱛᱮᱠᱤᱱ ᱰᱮᱸᱜᱟ ᱵᱟᱸᱫᱮᱭᱮᱱ ᱛᱮᱠᱤᱱ ᱟᱫᱚ ᱠᱤᱱ ᱩᱰᱩᱠ ᱮᱱᱟ᱾ ᱟᱫᱚ ᱚᱱᱠᱟ ᱜᱮ ᱩᱱᱠᱤᱱ ᱫᱚᱠᱤᱱ ᱟᱥᱛᱮ ᱟᱥᱛᱮ ᱠᱤᱱ ᱫᱤᱱ ᱪᱟᱞᱟᱜᱼᱟ, ᱫᱤᱱ ᱪᱟᱞᱟᱜᱼᱟ, ᱢᱟᱥ ᱪᱟᱞᱟᱜᱼᱟ, ᱵᱚᱪᱷᱚᱨ ᱪᱟᱞᱟᱜᱼᱟ, ᱟᱥᱛᱮ ᱟᱥᱛᱮ ᱠᱤᱱ ᱮᱢᱱᱤ ᱤᱭᱟᱹᱛᱮ ᱫᱤᱱ ᱪᱟᱞᱟᱜᱼᱟ, ᱫᱤᱱ ᱛᱟᱭᱱᱚᱢ ᱢᱟᱥ ᱪᱟᱞᱟᱜᱼᱟ, ᱤᱱᱟᱹ ᱛᱟᱭᱱᱚᱢ ᱤᱭᱟᱹᱭᱮᱱᱟ, ᱚᱵᱚᱨᱤᱭᱟᱹ ᱦᱚᱲᱢᱚᱭᱮᱱᱟ, ᱢᱟᱱᱮ ᱦᱟᱢᱟᱞ ᱦᱚᱲᱢᱚᱭᱮᱱᱟ᱾ ᱦᱟᱢᱟᱞ ᱦᱚᱲᱢᱚ ᱦᱩᱭᱮᱱ ᱠᱷᱟᱱ ᱟᱫᱚ ᱩᱱᱤ ᱠᱷᱚᱱ ᱜᱮ ᱢᱚᱬᱮ ᱠᱚᱲᱟ ᱟᱨ ᱛᱩᱨᱩᱭ ᱜᱚᱴᱮᱱ ᱠᱩᱲᱤ ᱠᱚ ᱡᱟᱱᱟᱢ᱾ ᱩᱱᱠᱩ ᱜᱮ ᱢᱚᱬᱮ ᱠᱚ ᱛᱩᱨᱩᱭ ᱠᱚᱫᱚ᱾ ᱟᱫᱚ ᱩᱱᱠᱩ ᱟᱥᱛᱮ ᱟᱥᱛᱮ ᱚᱱᱮ ᱥᱤᱧ ᱵᱤᱥ ᱥᱤᱧ ᱟᱲᱟᱜ ᱟᱨ ᱥᱮᱸᱫᱽᱨᱟ ᱯᱤᱞᱪᱩ ᱦᱟᱲᱟᱢ ᱯᱤᱞᱪᱩ ᱵᱩᱰᱷᱤ ᱩᱱᱤ ᱥᱤᱫ ᱮ ᱤᱫᱤ ᱠᱮᱫ ᱠᱤᱱᱟ, ᱟᱲᱟᱜ ᱥᱤᱫ, ᱥᱤᱧ ᱟᱲᱟᱜ ᱥᱤᱫ, ᱟᱨ ᱩᱱᱠᱩ ᱠᱚᱲᱟ ᱠᱚ ᱥᱮᱸᱫᱽᱨᱟ ᱤᱫᱤ ᱠᱮᱫ ᱠᱚᱣᱟ, ᱚᱸᱰᱮ ᱜᱮᱠᱚ ᱧᱟᱯᱟᱢ ᱮᱱᱟ ᱪᱟᱯᱟᱯᱤᱲᱤ ᱵᱟᱲᱮ ᱤᱭᱟᱹ ᱨᱮ᱾ ᱚᱱᱟ ᱨᱮᱱᱟᱜ ᱢᱤᱫᱴᱮᱡ ᱥᱮᱨᱮᱧ ᱦᱚᱸᱧ ᱥᱮᱨᱮᱧ ᱠᱟᱜ ᱞᱮᱜᱮ, ᱚᱸᱰᱮ ᱠᱚ ᱪᱟᱯᱟᱯᱤᱲᱤ ᱠᱚ ᱡᱷᱩᱞᱩᱜ ᱮᱱᱮᱡ ᱠᱟᱱ ᱛᱟᱦᱮᱸᱫ ᱩᱱ ᱡᱚᱠᱷᱟᱱ᱾ ᱚᱱᱟᱜᱮ ᱟᱫᱚ ᱠᱚ ᱥᱮᱨᱮᱧ ᱠᱟᱜᱼᱟ ᱟᱵᱚᱣᱟᱜ ᱤᱭᱟᱹ ᱫᱚ᱾ ᱟᱫᱚ ᱡᱟᱠ ᱚᱸᱰᱮ ᱠᱚ ᱠᱩᱲᱤ ᱠᱚᱲᱟ ᱠᱚ ᱤᱭᱟᱹᱭᱮᱱᱟ᱾ ᱟᱨ ᱚᱸᱰᱮ ᱪᱮᱫ ᱯᱟᱹᱨᱤᱥ ᱛᱟᱠᱚ, ᱩᱱᱠᱩ ᱯᱟᱹᱨᱤᱥ ᱢᱟ ᱵᱟᱝ ᱛᱟᱦᱮᱸ ᱞᱮᱱ᱾ ᱚᱱᱮ ᱠᱚᱲᱟ ᱠᱚ ᱢᱮᱱᱫᱟ, "ᱟᱞᱮ ᱫᱚ ᱦᱮᱸᱥᱮᱞ ᱯᱟᱨᱟᱱᱟ", ᱟᱨ ᱠᱩᱲᱤ ᱠᱚᱫᱚ ᱠᱤᱛᱟᱹ ᱠᱟᱹᱞᱦᱩ᱾ ᱟᱫᱚ ᱩᱱᱤ ᱚᱛᱮᱭᱟᱜ ᱠᱚ ᱤᱭᱟᱹ ᱠᱟᱱᱟ, ᱮᱴᱟᱜ ᱮᱴᱟᱜ ᱠᱟᱱᱟ ᱠᱚ᱾ ᱟᱫᱚ ᱚᱱᱮ ᱚᱸᱰᱮ ᱜᱮᱠᱚ ᱚᱱᱮ ᱠᱚ ᱦᱟᱹᱴᱤᱧ ᱮᱱᱟ, ᱞᱟᱹᱴᱩ ᱠᱚ ᱞᱟᱹᱴᱩ ᱠᱷᱚᱡ ᱠᱟᱹᱴᱤᱡ ᱞᱟᱹᱴᱩ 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 ᱠᱚᱠᱚ ᱤᱭᱟᱹᱭᱮᱱᱟ, ᱡᱚᱦᱟ ᱱᱚᱝᱠᱟ ᱟᱨ ᱠᱚ ᱚᱱᱮ ᱠᱚ ᱧᱟᱯᱟᱢ ᱮᱱᱟ᱾ ᱟᱫᱚ ᱡᱟᱭᱦᱳᱠ, ᱩᱱᱠᱩ ᱜᱮ ᱟᱥᱛᱮ ᱟᱥᱛᱮ ᱠᱚ ᱚᱱᱮ ᱠᱚ ᱥᱟᱸᱜᱮᱱᱟ ᱫᱷᱟᱹᱨᱛᱤ ᱯᱩᱨᱤ ᱨᱮ᱾ ᱩᱱᱠᱩ ᱨᱮᱱ ᱦᱚᱯᱚᱱ ᱠᱚ ᱛᱟᱭᱱᱚᱢ ᱫᱟᱨᱟᱢ ᱠᱚ ᱯᱚᱝᱲᱟ ᱠᱚ ᱡᱟᱱᱟᱢ ᱡᱟᱱᱟᱢ ᱥᱟᱸᱜᱮᱭᱮᱱᱟ᱾ ᱟᱫᱚ ᱡᱟᱱᱟᱢ ᱥᱟᱸᱜᱮ ᱥᱚᱨᱜᱚᱯᱩᱨᱤ ᱠᱷᱚᱱ ᱫᱮᱵᱽᱞᱳᱠ ᱫᱚ, ᱫᱮᱵᱽᱞᱳᱠ ᱠᱚ ᱱᱤᱭᱮᱛᱮ ᱴᱷᱟᱹᱠᱩᱨᱡᱤ ᱟᱨ ᱴᱷᱟᱹᱠᱨᱟᱹᱱ ᱮᱨᱟ ᱫᱚ ᱩᱱᱠᱩ ᱥᱟᱶ ᱦᱤᱨᱤ ᱧᱮᱯᱮᱞ ᱞᱟᱹᱜᱤᱫ ᱛᱮ ᱫᱷᱟᱹᱨᱛᱤᱯᱩᱨᱤ ᱨᱮ ᱦᱤᱡᱩᱜ ᱨᱮᱱᱟᱜ ᱥᱟᱸᱫᱮᱥ ᱞᱤᱴᱟᱹ ᱜᱚᱰᱮᱛ ᱴᱷᱮᱱ ᱠᱳᱞ ᱠᱮᱫᱟ᱾ ᱞᱤᱴᱟᱹ ᱜᱚᱰᱮᱛ ᱫᱚ ᱥᱚᱨᱜᱚᱯᱩᱨᱤ ᱨᱮᱱ ᱫᱮᱵᱟᱞᱳᱠ ᱴᱷᱟᱹᱠᱩᱨᱡᱤ ᱟᱨ ᱴᱷᱟᱹᱠᱨᱟᱹᱱ ᱮᱨᱟ ᱛᱟᱠᱚ ᱢᱚᱧᱪᱚᱯᱩᱨ ᱨᱮ ᱟᱛᱟᱝ ᱟᱫᱮᱨ ᱟᱨ ᱢᱟᱱ ᱢᱟᱱᱚᱛ ᱠᱚ ᱞᱟᱹᱜᱤᱫ ᱛᱮ ᱟᱹᱰᱤ ᱩᱥᱟᱹᱨᱟ ᱢᱟᱪᱷᱟ ᱛᱮᱜᱮ ᱡᱟᱦᱮᱨ ᱛᱷᱟᱱ ᱨᱮ ᱚᱲᱟᱜ ᱥᱟᱹᱲᱤᱢ ᱫᱟᱫᱟᱜ ᱮ ᱫᱷᱩᱨᱟᱹᱣ ᱮᱱᱟ ᱟᱨ ᱚᱲᱟᱜ ᱛᱮᱨᱮ ᱫᱷᱩᱨᱟᱹᱣ ᱮᱱᱟ᱾ ᱥᱚᱨᱜᱚᱯᱩᱨ ᱨᱮᱱ ᱫᱮᱵ ᱠᱚ ᱩᱱᱠᱩ ᱟᱛᱟᱝ ᱠᱚ ᱦᱩᱭᱩᱜᱼᱟ, ᱢᱟᱱ ᱢᱟᱱᱚᱛ ᱠᱚ ᱦᱩᱭᱩᱜᱼᱟ᱾ ᱱᱚᱝᱠᱟ ᱫᱚ, ᱱᱚᱝᱠᱟ ᱵᱚᱸᱜᱟ ᱵᱩᱨᱩ ᱥᱚᱸᱜᱮ ᱫᱚ ᱟᱹᱰᱤ ᱦᱮᱞᱢᱮᱞ ᱵᱚᱱ ᱛᱟᱦᱮᱱᱟ ᱛᱚ᱾ ᱟᱨ ᱱᱚᱛᱮ ᱦᱚᱸ ᱩᱱᱤ ᱟᱡ ᱫᱤᱫᱤ ᱡᱟᱦᱮᱨ ᱵᱩᱰᱷᱤ, ᱩᱱᱤ ᱦᱚᱸ ᱚᱲᱟᱜ ᱜᱮᱞᱮᱡ ᱯᱚᱛᱟᱣ ᱫᱚᱭ ᱦᱟᱨᱮ ᱯᱷᱟᱨᱮᱜᱼᱟ᱾ ᱟᱫᱚ ᱩᱱ ᱡᱚᱠᱷᱟ ᱡᱚᱠᱷᱚᱱ ᱠᱚ ᱦᱤᱡᱩᱜ ᱠᱟᱱᱟ, ᱚᱱᱟ ᱞᱟᱦᱟᱨᱮ ᱥᱟᱸᱫᱮᱥ ᱠᱚ ᱧᱟᱢ ᱞᱮᱫᱟ, ᱟᱫᱚ ᱩᱱ ᱡᱚᱠᱷᱟ ᱜᱮ ᱢᱤᱫᱴᱮᱡ ᱥᱮᱨᱮᱧ ᱛᱟᱦᱮᱸ ᱞᱮᱱᱟ, ᱢᱟᱜᱽ ᱞᱤᱴᱟᱹ ᱢᱟᱜᱽ ᱢᱮᱥᱮ ᱢᱟᱨᱟᱝ ᱚᱲᱟᱜ ᱨᱮ ᱡᱟᱹᱨᱤᱢ ᱫᱚ, ᱥᱟᱢᱟᱱᱤ ᱨᱮ ᱰᱤᱜᱤ ᱤᱯᱤᱞ ᱫᱚᱠᱤᱱ ᱨᱟᱠᱟᱵ ᱮᱱᱟ ᱨᱮ᱾ ᱡᱚᱞᱚᱢ ᱜᱚᱭ ᱡᱚᱞᱚᱢ ᱢᱮᱥᱮ ᱢᱟᱨᱟᱝ ᱚᱲᱟᱜ ᱨᱮ ᱡᱟᱹᱨᱤᱢ ᱫᱚ, ᱥᱟᱢᱟᱱᱤ ᱨᱮ ᱰᱤᱜᱤ ᱤᱯᱤᱞ ᱫᱚᱠᱤᱱ ᱨᱟᱠᱟᱵ ᱮᱱᱟ ᱨᱮ᱾ ᱱᱚᱣᱟ ᱥᱮᱨᱮᱧ ᱚᱱᱠᱟ ᱠᱚ ᱥᱮᱨᱮᱧ ᱞᱮᱫᱟ᱾ ᱥᱮᱫᱟᱭ ᱨᱮᱱᱟᱜ ᱥᱮᱨᱮᱧ ᱠᱟᱱᱟ᱾ ᱥᱮᱫᱟᱭ ᱯᱤᱞᱪᱩ ᱦᱟᱲᱟᱢ ᱡᱩᱜᱽ ᱨᱮ ᱞᱤᱴᱟᱹ ᱜᱚᱸᱥᱟᱭ ᱦᱚᱛᱮᱛᱮ ᱡᱟᱦᱮᱨ ᱛᱷᱟᱱ ᱨᱮ ᱡᱟᱦᱮᱨ ᱚᱲᱟᱜ ᱥᱟᱹᱲᱤᱢ ᱫᱟᱵ ᱵᱮᱱᱟᱣ ᱠᱟᱛᱷᱟ ᱠᱚ ᱫᱤᱥᱟᱹ ᱩᱭᱦᱟᱹᱨ ᱠᱟᱛᱮ ᱜᱮ ᱱᱤᱛ ᱱᱟᱦᱟᱜ ᱡᱩᱜᱽ ᱨᱮᱦᱚᱸ ᱟᱵᱚ ᱠᱚᱫᱚ ᱵᱟᱦᱟ ᱯᱚᱨᱚᱵᱽ ᱨᱮ, ᱟᱵᱚ ᱟᱹᱫᱤᱢ ᱥᱚᱣᱟᱞ ᱥᱟᱱᱛᱟᱲ ᱦᱚᱯᱚᱱ ᱫᱚ ᱵᱟᱦᱟ ᱯᱚᱨᱚᱵᱽ ᱨᱮᱫᱚ ᱩᱢ ᱦᱤᱞᱳᱜ ᱢᱤᱫ ᱫᱤᱱ ᱞᱟᱦᱟ ᱡᱟᱦᱮᱨ ᱚᱲᱟᱜ ᱥᱟᱹᱲᱤᱢ ᱫᱚᱵᱚᱱ ᱫᱟᱵ ᱜᱮᱭᱟ ᱟᱨ ᱵᱚᱱ ᱵᱮᱱᱟᱣ ᱜᱮᱭᱟ᱾ ᱟᱨ ᱚᱸᱰᱮ ᱜᱮ ᱩᱱᱠᱩ ᱵᱚᱸᱜᱟ ᱵᱩᱨᱩ ᱫᱟᱭ ᱫᱮᱵᱚ ᱛᱟᱠᱚ ᱯᱩᱡᱟᱹ ᱠᱚᱣᱟ ᱵᱚᱱ, ᱫᱮᱣᱟ ᱥᱮᱣᱟ ᱠᱚᱣᱟ ᱵᱚᱱ᱾ ᱟᱫᱚ ᱚᱱᱟ ᱨᱮᱱᱟᱜ ᱜᱮ, ᱚᱱᱟ ᱡᱟᱦᱮᱨ ᱨᱮᱱᱟᱜ ᱜᱮ ᱥᱮᱨᱮᱧ, ᱢᱤᱫᱴᱮᱡ ᱥᱮᱨᱮᱧ, ᱥᱮᱫᱟᱭᱟᱜ ᱥᱮᱨᱮᱧ ᱜᱮ᱾ ᱵᱟᱦᱟ ᱥᱮᱨᱮᱧ᱾ ᱵᱟᱦᱟ ᱨᱮ ᱛᱟᱱᱟᱱᱟ, ᱛᱟᱱᱟ, ᱛᱟᱦᱟ ᱨᱮ ᱛᱟᱱᱟᱱᱟ, ᱛᱟᱦᱟ ᱨᱮ ᱛᱟᱱᱟᱱᱟ, ᱛᱟᱱᱟᱱᱟ, ᱛᱟᱱᱟᱱᱟ᱾ ᱚᱠᱚᱭ ᱠᱚᱠᱚ ᱪᱮᱞᱮ ᱛᱤᱨᱤ ᱞᱩᱰᱩ ᱡᱟᱦᱮᱨ ᱫᱚ, ᱚᱠᱚᱭ ᱠᱚᱠᱚ ᱪᱮᱞᱮ ᱛᱤᱨᱤ ᱥᱟᱹᱨᱤ ᱥᱟᱨᱡᱚᱢ ᱵᱟᱦᱟ ᱰᱟᱹᱨ ᱫᱚ, ᱥᱟᱹᱨᱤ ᱞᱟᱹᱨᱤ ᱞᱟ ᱜᱚᱸᱥᱟᱭ ᱥᱟᱹᱨᱤ ᱞᱟᱹᱨᱤ ᱞᱟ, ᱥᱟᱹᱨᱤ ᱞᱟᱹᱨᱤ ᱞᱟ ᱜᱚᱸᱥᱟᱭ ᱥᱟᱹᱨᱤ ᱞᱟᱹᱨᱤ ᱞᱟ᱾ ᱢᱚᱬᱮ ᱠᱚᱠᱚ ᱪᱮᱞᱮ ᱛᱤᱨᱤ ᱞᱩᱰᱩ ᱡᱟᱦᱮᱨ ᱫᱚ, ᱛᱩᱨᱩᱭ ᱠᱚᱠᱚ ᱪᱮᱞᱮ ᱛᱤᱨᱤ ᱥᱟᱹᱨᱤ ᱥᱟᱨᱡᱚᱢ ᱵᱟᱦᱟ ᱰᱟᱹᱨ ᱫᱚ᱾ ᱛᱟᱦᱟ ᱨᱮ ᱛᱟᱱᱟᱱᱟ, ᱛᱟᱱᱟ, ᱛᱟᱦᱟ ᱨᱮ ᱛᱟᱱᱟᱱᱟ, ᱛᱟᱦᱟ ᱨᱮ ᱛᱟᱱᱟᱱᱟ, ᱛᱟᱱᱟᱱᱟ, ᱛᱟᱱᱟᱱᱟ᱾ ᱚᱱᱠᱟᱜᱮ ᱢᱤᱫ ᱚᱠᱛᱮ ᱫᱷᱟᱹᱨᱛᱤ ᱯᱩᱨᱤ ᱨᱮ ᱟᱹᱰᱤ ᱰᱷᱮᱨ ᱢᱟᱹᱱᱢᱤ ᱠᱚ ᱡᱟᱱᱟᱢ ᱥᱟᱸᱜᱮᱭᱮᱱᱟ᱾ ᱮᱱᱠᱷᱟᱱ ᱩᱱᱠᱩ ᱢᱟᱹᱱᱢᱤ ᱫᱚ ᱚᱠᱚᱭ ᱜᱮ ᱟᱨ ᱚᱠᱚᱭ ᱦᱚᱸ ᱵᱟᱝ ᱠᱚ ᱩᱨᱩᱢᱚᱜ ᱠᱟᱱ ᱛᱟᱦᱮᱱᱟ᱾ ᱚᱠᱚᱭ ᱜᱮ ᱚᱠᱚᱭ ᱦᱚᱸ ᱢᱟᱱ ᱢᱟᱱᱚᱛ ᱵᱟᱝ ᱠᱚ ᱮᱢᱟ ᱠᱚ ᱠᱟᱱ ᱛᱟᱦᱮᱱᱟ᱾ ᱵᱚᱸᱜᱟ ᱵᱩᱨᱩ ᱫᱮᱣᱟ ᱥᱮᱣᱟ ᱦᱚᱸᱠᱚ ᱦᱤᱲᱤᱧ ᱪᱟᱵᱟ ᱠᱮᱫᱟ᱾ ᱴᱷᱟᱹᱠᱩᱨ ᱡᱤᱣ ᱴᱷᱟᱹᱠᱩᱨ ᱮᱨᱟᱜ ᱠᱟᱛᱷᱟ ᱦᱚᱸᱠᱚ ᱦᱤᱲᱤᱧ ᱪᱟᱵᱟ ᱠᱮᱫᱟ᱾ ᱢᱟᱹᱱᱢᱤ ᱠᱚ ᱛᱟᱞᱟᱨᱮ ᱞᱳᱵᱷ ᱞᱟᱞᱚᱪ ᱟᱨ ᱵᱮᱫᱷᱚᱨᱚᱢ ᱛᱮ ᱯᱮᱨᱮᱡ ᱪᱟᱵᱟᱭᱮᱱᱟ᱾ ᱡᱟᱦᱟᱱ ᱱᱮᱭ ᱚᱱᱱᱟᱭ ᱟᱨ ᱱᱟᱯᱟᱭ ᱵᱟᱹᱲᱤᱡ ᱵᱟᱝ ᱵᱤᱪᱟᱹᱨ ᱠᱟᱛᱮᱱ ᱜᱮ ᱵᱟᱹᱲᱤᱡᱟᱜ ᱜᱮᱠᱚ ᱟᱯᱱᱟᱨ ᱠᱚ ᱠᱩᱨᱩᱢᱩᱴᱩ ᱠᱮᱫᱟ᱾ ᱮᱱᱛᱮ ᱵᱟᱹᱲᱤᱡᱟᱜ ᱜᱮ ᱰᱷᱮᱨ ᱫᱚ ᱠᱟᱛᱷᱟᱭ ᱫᱟᱲᱮᱭᱟᱜᱼᱟ᱾ ᱟᱫᱚ ᱚᱱᱟ ᱵᱟᱹᱲᱤᱡᱟᱜ ᱛᱮᱜᱮ ᱠᱚ ᱢᱚᱡᱟᱜ ᱫᱚᱠᱚ ᱫᱟᱯᱟᱞ ᱮᱥᱮᱫ ᱠᱚ ᱮᱦᱚᱵ ᱠᱮᱫᱟ᱾ ᱢᱟᱱᱮ ᱵᱟᱹᱲᱤᱡᱟᱜ ᱯᱚᱛᱷ ᱜᱮᱠᱚ ᱟᱯᱱᱟᱨ ᱠᱮᱫᱟ᱾ ᱚᱱᱟ ᱛᱮᱜᱮ ᱢᱟᱹᱱᱢᱤ ᱠᱚ ᱛᱟᱞᱟᱨᱮ ᱫᱩᱠ ᱫᱟᱹᱝᱜᱤ ᱨᱮᱸᱜᱮᱡ ᱱᱟᱦᱟᱪᱟᱨ ᱵᱟᱹᱲᱛᱤ ᱪᱟᱞᱟᱣ ᱮᱱᱟ᱾ ᱚᱱᱟ ᱠᱚ ᱧᱮᱞ ᱠᱟᱛᱮᱱ ᱜᱮ ᱴᱷᱟᱹᱠᱩᱨ ᱡᱤ ᱫᱚ ᱟᱹᱰᱤ ᱫᱩᱠᱮ ᱧᱟᱢ ᱠᱮᱫᱟ᱾ ᱟᱨ ᱟᱡ ᱨᱮᱱ ᱥᱤᱨᱡᱚᱱ, ᱟᱡ ᱮ ᱥᱤᱨᱡᱚᱱ ᱞᱮᱫᱮ ᱩᱱᱤ ᱠᱟᱨᱟᱢ ᱜᱚᱸᱥᱟᱭ, ᱢᱟᱱᱮ ᱫᱷᱚᱨᱢᱚ ᱴᱷᱟᱹᱠᱩᱨ, ᱠᱟᱨᱟᱢ ᱜᱚᱸᱥᱟᱭ ᱫᱚ ᱠᱟᱹᱨᱢᱩ ᱟᱨ ᱫᱷᱟᱹᱨᱢᱩ ᱩᱱᱠᱤᱱ ᱵᱟᱱᱟᱨ ᱵᱚᱭᱦᱟ ᱴᱷᱮᱱᱮ ᱵᱷᱮᱡᱟ ᱠᱮᱫᱟ᱾ ᱟᱨ ᱩᱱᱠᱤᱱ ᱫᱟᱨᱟᱭ ᱛᱮᱜᱮ ᱢᱟᱱᱣᱟ ᱛᱟᱞᱟᱨᱮ ᱫᱷᱚᱨᱢᱚ ᱨᱮᱱᱟᱜ ᱫᱚᱭ ᱥᱤᱨᱡᱚᱱ ᱠᱮᱫᱟ ᱟᱨ ᱱᱟᱭ ᱱᱟᱯᱟᱭ ᱞᱟᱹᱜᱤᱫ ᱮ ᱠᱩᱨᱩᱢᱩᱴᱩ ᱠᱮᱫᱟ᱾ ᱟᱫᱚ ᱚᱱᱟ ᱞᱟᱹᱜᱤᱫ ᱜᱮ ᱟᱵᱚᱣᱟᱜ ᱚᱱᱮ ᱠᱟᱨᱟᱢ ᱥᱮᱨᱮᱧ ᱠᱚᱫᱚ ᱢᱮᱱᱟᱜᱼᱟ᱾ ᱟᱫᱚ ᱠᱟᱨᱟᱢ ᱨᱮᱱᱟᱜ ᱢᱤᱫᱴᱮᱱ ᱥᱮᱨᱮᱧ ᱞᱟᱹᱜᱤᱫ ᱠᱟᱨᱟᱢ ᱨᱮᱱᱟᱜ ᱦᱚᱸ ᱟᱫᱚ ᱚᱱᱮ ᱠᱟᱨᱟᱢ ᱯᱩᱡᱟᱹ ᱥᱮ ᱠᱟᱨᱟᱢ, ᱟᱵᱚᱣᱟᱜ ᱚᱱᱮ ᱰᱟᱱᱴᱟ ᱫᱚᱱ ᱠᱚ ᱠᱟᱨᱟᱢ ᱨᱮ, ᱚᱱᱟ ᱞᱟᱹᱜᱤᱫ ᱵᱚᱱ ᱠᱚᱨᱟᱣᱟ, ᱡᱟᱛᱮ ᱟᱨᱦᱚᱸ ᱟᱵᱚ ᱵᱚᱱ ᱡᱚᱛᱚ ᱥᱮᱫ ᱵᱚᱱ ᱥᱩᱞᱩᱠ ᱟᱨ ᱢᱩᱞᱩᱠ ᱵᱚᱱ ᱧᱟᱢ, ᱱᱟᱯᱟᱭ ᱵᱚᱱ ᱛᱟᱦᱮᱱ, ᱱᱤᱭᱟᱹᱛᱮ ᱚᱱᱟ ᱞᱟᱹᱜᱤᱫ ᱩᱱᱤ ᱠᱟᱨᱟᱢ ᱜᱚᱸᱥᱟᱭᱟᱜ ᱯᱩᱡᱟᱹ ᱦᱚᱸᱵᱚᱱ ᱠᱚᱨᱟᱣ ᱮᱫᱟ᱾ ᱢᱮᱱᱠᱷᱟᱱ ᱫᱷᱟᱹᱨᱛᱤ ᱨᱮ ᱢᱟᱹᱱᱢᱤ ᱠᱚ ᱟᱨ ᱠᱚ ᱥᱟᱸᱜᱮᱭᱮᱱᱟ᱾ ᱥᱟᱸᱜᱮᱭᱮᱱ ᱠᱷᱟᱱ ᱠᱚ ᱫᱷᱟᱹᱨᱛᱤ ᱨᱮ ᱢᱟᱹᱱᱢᱤ ᱠᱚᱫᱚ ᱜᱟᱹᱭ ᱰᱟᱝᱨᱟ ᱠᱟᱰᱟ ᱞᱮᱠᱟ, ᱜᱟᱹᱭ ᱰᱟᱝᱨᱟ ᱠᱟᱰᱟ ᱠᱚ ᱪᱟᱥ ᱟᱵᱟᱫ ᱡᱚᱠᱷᱮᱡ ᱱᱚᱝᱠᱟ ᱠᱚ ᱩᱱᱠᱩ ᱪᱮᱛᱟᱱ ᱨᱮᱠᱚ ᱚᱛᱛᱟᱪᱟᱨ ᱠᱚ ᱞᱟᱜᱟᱣ ᱠᱮᱫᱟ, ᱫᱟᱞ ᱛᱚᱞ ᱠᱮᱫ ᱠᱚᱣᱟ ᱠᱚ᱾ ᱟᱵᱚᱨᱮᱱ ᱯᱟᱹᱦᱤᱞ ᱦᱟᱯᱲᱟᱢ ᱠᱚ ᱩᱱᱟᱹᱜ ᱠᱚ ᱫᱟᱞ ᱛᱚᱞ ᱠᱮᱫ ᱠᱚᱣᱟ᱾ ᱟᱫᱚ ᱩᱱᱠᱩ ᱜᱟᱹᱭ ᱰᱟᱝᱨᱟ ᱠᱟᱰᱟ ᱠᱚᱫᱚ ᱩᱱᱟᱹᱜ ᱠᱚ ᱫᱩᱠ ᱱᱟ, ᱫᱩᱠ ᱠᱟᱛᱮ ᱟᱫᱚ ᱩᱱᱠᱩᱣᱟᱜ ᱫᱩᱠ ᱠᱟᱛᱷᱟ ᱫᱚ ᱱᱩᱭ ᱴᱷᱟᱹᱠᱩᱨ ᱡᱤ ᱴᱷᱮᱱ ᱠᱚ ᱡᱟᱱᱟᱣ ᱠᱮᱫᱟ᱾ ᱢᱮᱱ ᱫᱟᱠᱚ, ᱱᱚᱝᱠᱟ ᱱᱩᱱᱟᱹᱜ ᱢᱟᱱᱣᱟ ᱱᱩᱱᱟᱹᱜ ᱞᱮ ᱠᱟᱹᱢᱤ ᱟᱠᱚ ᱠᱟᱱᱟ ᱟᱨ ᱱᱤᱛ ᱦᱚᱸ ᱟᱞᱮ ᱱᱩᱱᱟᱹᱜ ᱠᱚ ᱫᱟᱞ ᱛᱚᱞᱮᱫ ᱠᱚ ᱞᱮᱭᱟ, ᱟᱨ ᱵᱟᱞᱮ ᱠᱟᱹᱢᱤ ᱠᱟᱛᱮ ᱦᱚᱸ ᱚᱱᱟ ᱦᱚᱸ ᱡᱚᱢ ᱦᱚᱸ ᱵᱟᱠᱚ ᱮᱢᱟ ᱞᱮ ᱠᱟᱱᱟ ᱢᱚᱡᱽ ᱛᱮ, ᱟᱨ ᱫᱟᱞ ᱛᱚᱞ ᱜᱮ ᱠᱷᱟᱹᱞᱤ ᱞᱮᱵᱮᱫ ᱦᱚᱸᱠᱚ ᱞᱮᱵᱮᱫ ᱞᱮᱭᱟ᱾ ᱟᱫᱚ ᱟᱹᱛᱤᱧ ᱠᱚ ᱟᱨ ᱵᱟᱞᱮ ᱩᱱᱠᱩ ᱫᱚ ᱜᱚᱲᱚ ᱠᱚᱣᱟ ᱠᱟᱹᱢᱤ ᱠᱚᱨᱮ ᱫᱚ᱾ ᱜᱟᱹᱭ ᱰᱟᱝᱨᱟ ᱚᱱᱟ ᱠᱚ ᱤᱭᱟᱹᱭᱟ᱾ ᱟᱫᱚ ᱩᱱ ᱡᱚᱠᱷᱟᱱ ᱩᱱᱠᱩ ᱡᱮ ᱟᱨ ᱫᱮᱵᱟᱞᱳᱠ ᱠᱚ ᱦᱩᱫᱤᱥ ᱧᱟᱢ ᱠᱮᱫᱟ᱾ ᱟᱫᱚ ᱠᱚ ᱦᱩᱫᱤᱥ ᱠᱮᱫᱟ, ᱥᱮᱭ ᱛᱚ ᱱᱩᱠᱩ ᱜᱟᱹᱭ ᱰᱟᱝᱨᱟ ᱡᱩᱫᱤ ᱪᱟᱥ ᱟᱵᱟᱫ ᱠᱟᱹᱢᱤ ᱥᱮ ᱜᱟᱹᱰᱤ ᱚᱨ ᱠᱟᱹᱢᱤ ᱠᱚ ᱵᱟᱠᱚ ᱠᱚᱨᱟᱣᱟ, ᱛᱟᱦᱞᱮ ᱱᱩᱠᱩ ᱪᱤᱠᱟᱹᱛᱮ ᱢᱟᱱᱣᱟᱣᱟᱜ ᱡᱚᱢ ᱫᱚ ᱥᱤᱨᱡᱟᱹᱜᱼᱟ? ᱟᱫᱚ ᱛᱟᱦᱞᱮ ᱱᱩᱠᱩ ᱢᱟᱱᱣᱟ ᱢᱟ ᱡᱚᱛᱚ ᱜᱮ ᱢᱚᱦᱚᱨ ᱢᱮᱴᱟᱣ ᱪᱟᱵᱟᱜ ᱠᱚ ᱵᱮᱜᱚᱨ ᱡᱚᱢ ᱠᱟᱛᱮ᱾ ᱛᱟᱦᱞᱮ ᱩᱱᱠᱩ ᱠᱚᱣᱟᱜ ᱢᱟᱹᱱᱢᱤ ᱥᱤᱨᱡᱚᱱ ᱨᱮᱭᱟᱜ ᱚᱠᱟ ᱡᱚᱛᱷᱟᱛ ᱠᱟᱹᱢᱤ ᱠᱚᱫᱚ ᱛᱟᱦᱞᱮ ᱱᱟᱥᱟᱣ ᱪᱟᱵᱟᱜ ᱛᱟᱠᱚᱣᱟ᱾ ᱚᱠᱟ ᱠᱚ ᱜᱚᱴᱟ ᱠᱮᱴᱮᱡ ᱠᱟᱜ, ᱩᱱᱠᱩ ᱫᱮᱣᱟ ᱥᱟ, ᱩᱱᱠᱩ ᱵᱚᱸᱜᱟ ᱵᱩᱨᱩ ᱧᱩᱛᱩᱢ ᱠᱟᱛᱮ ᱦᱟᱞᱟᱝ ᱠᱟᱛᱮ ᱫᱮᱣᱟ ᱥᱟ᱾ ᱢᱮᱱᱠᱷᱟᱱ ᱠᱟᱨᱚᱱ ᱡᱚᱛᱚ ᱢᱮᱴᱟᱣ ᱪᱟᱵᱟᱜ ᱛᱟᱠᱚᱣᱟ᱾ ᱩᱱᱠᱩ ᱜᱟᱹᱭ ᱰᱟᱝᱨᱟ ᱠᱚ ᱴᱷᱮᱱ ᱡᱮᱛᱮ ᱠᱚ ᱪᱟᱞᱟᱣ ᱠᱟᱛᱮ ᱩᱱᱠᱩ ᱵᱚᱸᱜᱟ ᱵᱩᱨᱩ ᱫᱟᱭ ᱫᱚ ᱢᱮᱛᱟᱜ ᱠᱚᱣᱟ ᱡᱮ ᱛᱮᱦᱮᱧ ᱠᱷᱚᱱ ᱢᱟᱹᱱᱢᱤ ᱦᱚᱯᱚᱱ ᱡᱟᱦᱟᱱ ᱵᱚᱸᱜᱟ ᱵᱩᱨᱩ ᱭᱟᱠᱚ, ᱵᱚᱸᱜᱟ ᱵᱩᱨᱩ ᱞᱟᱦᱟᱨᱮ ᱟᱯᱮ ᱠᱚᱣᱟᱜ ᱤᱡ ᱛᱮᱠᱚ ᱜᱩᱨᱤᱡᱟ᱾ ᱜᱩᱨᱤᱡ ᱠᱟᱛᱮ ᱠᱚ ᱥᱩᱫᱽᱫᱷᱚᱭᱟ᱾ ᱥᱩᱫᱽᱫᱷᱚ ᱞᱮᱠᱷᱟᱱ ᱠᱚ ᱟᱨ ᱛᱚᱵᱮ ᱟᱱᱮ ᱚᱸᱰᱮ ᱟᱞᱮ ᱫᱚ ᱯᱩᱡᱟᱹ ᱯᱟᱴ ᱞᱮ ᱟᱛᱟᱝ ᱛᱟᱠᱚᱣᱟ, ᱵᱟᱠᱷᱟᱱ ᱫᱚ ᱵᱟᱝ᱾ ᱟᱯᱮᱭᱟᱜ ᱤᱡ ᱜᱩᱨᱤᱡ ᱪᱮᱛᱟᱱ ᱨᱮ ᱟᱞᱮ ᱞᱮ ᱡᱚᱢᱟ, ᱯᱩᱡᱟᱹ ᱞᱮ ᱦᱟᱛᱟᱣᱟ᱾ ᱱᱚᱣᱟ ᱠᱟᱱ ᱜᱮᱭᱟ, ᱟᱯᱮ ᱪᱮᱫ ᱯᱮ ᱪᱟᱞᱟᱜ ᱯᱮ ᱟᱨᱦᱚᱸ ᱪᱟᱞᱟᱜ ᱯᱮ ᱵᱟᱲᱮ, ᱵᱟᱠᱷᱟᱱ ᱟᱞᱮᱭᱟᱜ ᱥᱤᱨᱡᱟᱹᱣ ᱫᱚ ᱵᱟᱹᱲᱤᱡ᱾ ᱚᱱᱠᱟ ᱫᱚ ᱵᱟᱠᱚ ᱢᱮᱱᱫᱟ, ᱵᱟᱠᱷᱟᱱ ᱩᱱᱠᱩ ᱠᱚ ᱢᱮᱱᱫᱟ, ᱛᱟᱦᱞᱮ ᱟᱯᱮ ᱵᱟᱯᱮ ᱪᱟᱞᱟᱣ ᱞᱮᱱᱠᱷᱟᱱ ᱟᱹᱰᱤ ᱵᱟᱹᱲᱤᱡ ᱠᱟᱹᱢᱤ ᱦᱩᱭᱩᱜᱼᱟ᱾ ᱟᱨ ᱢᱟᱹᱱᱢᱤ ᱠᱚ ᱛᱟᱞᱟᱨᱮ ᱚᱱᱟ ᱟᱫᱚ ᱟᱨ ᱠᱚ ᱢᱮᱱ ᱠᱮᱫᱟ ᱡᱮ ᱢᱟᱹᱱᱢᱤ ᱠᱚ ᱛᱟᱞᱟᱨᱮ ᱟᱯᱮ ᱠᱚ ᱥᱟᱨᱦᱟᱣ ᱯᱮᱭᱟ᱾ ᱥᱟᱨᱦᱟᱣ ᱫᱚ ᱪᱤᱠᱟᱹ ᱠᱚ ᱥᱟᱨᱦᱟᱣ ᱯᱮᱭᱟ? ᱥᱚᱦᱨᱟᱭ ᱯᱚᱨᱚᱵᱽ ᱫᱚ ᱟᱯᱮ ᱜᱮᱠᱚ ᱥᱟᱨᱦᱟᱣ ᱯᱮᱭᱟ᱾ ᱚᱱᱟ ᱥᱚᱦᱨᱟᱭ ᱯᱚᱨᱚᱵᱽ ᱨᱮᱫᱚ ᱩᱢ ᱦᱤᱞᱳᱜ ᱜᱚᱴ ᱴᱟᱺᱰᱤ ᱠᱷᱚᱱ ᱮᱦᱚᱵ ᱠᱟᱛᱮ ᱮᱠᱵᱟᱨᱮ ᱠᱷᱩᱱᱴᱟᱹᱣ ᱦᱟᱹᱵᱤᱡ ᱯᱚᱨᱡᱚᱱᱛᱚ ᱜᱟᱹᱭ ᱰᱟᱝᱨᱟ ᱫᱚᱵᱚᱱ ᱥᱟᱨᱦᱟᱣ ᱠᱚᱣᱟ᱾ ᱩᱱ ᱜᱚᱴ ᱴᱟᱺᱰᱤ ᱨᱮᱫᱚ ᱚᱱᱮ ᱵᱤᱞᱤ ᱫᱚᱦᱚ ᱠᱟᱛᱮ ᱚᱠᱚᱭ ᱨᱮᱱ ᱜᱟᱹᱭ ᱰᱟᱝᱨᱟᱭ ᱞᱮᱵᱮᱫᱟ, ᱩᱱᱤ ᱫᱚ ᱠᱟᱛᱮ ᱟᱹᱰᱤ ᱠᱚᱯᱟᱞ ᱵᱷᱟᱹᱜᱟᱱ ᱢᱚᱞᱚᱝ ᱞᱮᱠᱷᱟᱱ ᱥᱚᱡᱷᱮ ᱜᱮᱛᱟᱭᱟ᱾ ᱩᱱᱤ ᱜᱮ ᱟᱫᱚ 3 ᱵᱚᱪᱷᱚᱨᱮ ᱞᱮᱵᱮᱫ ᱠᱩᱞ ᱞᱮᱠᱷᱟᱱ ᱩᱱᱤ ᱫᱚᱠᱚ ᱞᱩᱜᱽᱲᱤᱡ ᱥᱮ ᱠᱤᱪᱨᱤᱡ ᱠᱚ ᱮᱢᱟᱭᱟ, ᱩᱱᱤ ᱚᱠᱚᱭ ᱨᱮᱱ ᱚᱲᱟᱜ ᱨᱮᱱ᱾ ᱟᱨ ᱩᱱᱤ ᱫᱚ ᱢᱤᱫ ᱦᱟᱺᱰᱤ ᱦᱚᱸ ᱞᱟᱜᱟᱣ ᱟᱭᱟ᱾ ᱟᱨ ᱤᱱᱟᱹ ᱩᱢ ᱦᱤᱞᱳᱜ ᱠᱷᱚᱱ ᱠᱷᱩᱱᱴᱟᱹᱣ ᱦᱤᱞᱳᱜ ᱩᱱᱟᱹᱜ ᱯᱮ ᱫᱤᱱ ᱫᱚ ᱥᱮᱛᱟᱜ ᱟᱨ ᱫᱤᱱ ᱦᱤᱞᱳᱜ ᱫᱚ ᱮᱠᱵᱟᱨᱮ ᱥᱮᱛᱟᱜ ᱨᱮᱠᱚ ᱜᱟᱹᱭ ᱰᱟᱝᱨᱟ ᱠᱚ ᱡᱟᱜᱟᱣ ᱠᱚᱣᱟ᱾ ᱟᱫᱚ ᱜᱟᱹᱭ ᱰᱟᱝᱨᱟ ᱡᱟᱜᱟᱣ ᱨᱮᱱᱟᱜ ᱢᱤᱫᱴᱮᱡ ᱥᱮᱨᱮᱧ ᱫᱚᱧ ᱥᱮᱨᱮᱧ ᱠᱟᱜ ᱞᱮᱜᱮ, ᱥᱚᱸᱜᱮ ᱨᱮᱫᱚ ᱢᱮᱱᱟᱜᱼᱟ ᱡᱚᱠᱷᱚᱱ᱾ ᱠᱟᱹᱴᱷᱤ ᱪᱟᱨᱟᱭ ᱵᱟᱹᱵᱩ, ᱠᱟᱹᱴᱷᱤ ᱢᱟ ᱴᱟᱺᱰᱤ ᱦᱳ, ᱵᱚᱭᱥᱱᱤ ᱪᱟᱨᱟᱭ ᱜᱟᱸᱜᱟ ᱯᱟᱨᱟ ᱡᱚᱭᱚ ᱨᱮ, ᱵᱚᱭᱥᱱᱤ ᱪᱟᱨᱟᱭ ᱜᱟᱸᱜᱟ ᱯᱟᱨᱟ ᱡᱚᱭᱚ᱾ ᱠᱟᱹᱛᱤᱱᱤ ᱡᱟᱭᱟᱛᱮ, ᱠᱟᱹᱛᱤᱱᱤ ᱭᱟᱣᱟᱭᱟᱛᱮ, ᱠᱟᱸᱫᱷᱟ ᱡᱚ ᱢᱩᱸᱫᱩᱨᱤᱭᱟᱹ ᱜᱟᱹᱭᱟ ᱡᱚᱭᱚ ᱨᱮ, ᱦᱟᱭ ᱦᱟᱭ ᱜᱟᱹᱭᱟᱹ, ᱵᱤᱨᱤ ᱢᱟ ᱰᱩᱵᱤ ᱜᱮᱞ, ᱫᱩᱭ ᱥᱤᱝ ᱢᱟ ᱠᱷᱟᱵᱚ ᱛᱮᱞ, ᱟᱡᱚ ᱦᱤ᱾ ᱚᱱᱟ ᱥᱮᱨᱮᱧ ᱠᱟᱛᱮ ᱵᱚᱱ ᱱᱚᱣᱟ ᱫᱚᱵᱚᱱ ᱜᱟᱹᱭ ᱠᱚᱫᱚ ᱵᱚᱱ ᱥᱩᱢᱟᱹ ᱵᱟᱲᱟ ᱠᱚᱣᱟ ᱵᱚᱱ, ᱡᱟᱜᱟᱣ ᱠᱚᱣᱟ᱾ ᱟᱨ ᱜᱚᱜᱚ ᱦᱚᱸ ᱠᱚ ᱦᱚᱸ ᱩᱱᱠᱩ ᱜᱟᱹᱭ ᱰᱟᱝᱨᱟ ᱠᱚ ᱫᱩᱵᱤ ᱜᱷᱟᱥ ᱟᱫᱣᱟ ᱪᱟᱣᱞᱮ ᱛᱮᱠᱚ ᱪᱩᱢᱟᱹᱲᱟ ᱠᱚᱣᱟ ᱥᱮᱛᱟᱜ ᱵᱮᱞᱟ, ᱥᱮᱛᱟᱜ ᱢᱟᱱᱮ ᱚᱱᱟ ᱚᱱᱮ ᱥᱚᱦᱨᱟᱭ ᱯᱚᱨᱚᱵᱽ ᱨᱮᱱᱟᱜ ᱩᱱ ᱠᱷᱚᱱ ᱟᱨᱦᱚᱸ ᱠᱷᱩᱱᱴᱟᱹᱣ ᱦᱤᱞᱳᱜ ᱢᱟᱵᱚᱱ ᱠᱷᱩᱱᱴᱟᱹᱣ ᱠᱚ ᱦᱚᱴᱚᱜ ᱨᱮ ᱚᱱᱟ ᱦᱩᱲᱩ ᱜᱮᱞᱮ ᱥᱚᱸᱜᱮ ᱛᱮ ᱯᱤᱴᱷᱟᱹ ᱵᱚᱱ ᱛᱚᱞ ᱟᱠᱚᱣᱟ ᱟᱨ ᱵᱚᱱ ᱠᱷᱩᱱᱴᱟᱹᱣ ᱠᱚᱣᱟ᱾ ᱟᱫᱚ ᱚᱱᱟ ᱨᱮᱱᱟᱜ ᱥᱮᱨᱮᱧ ᱦᱚᱸ ᱢᱮᱱᱟᱜ ᱛᱟᱵᱚᱱᱟ᱾ ᱟᱫᱚ ᱩᱱᱟᱹᱜ ᱥᱮᱨᱮᱧ ᱫᱚ ᱵᱟᱹᱧ ᱥᱮᱨᱮᱧ ᱫᱟ, ᱵᱟᱠᱷᱟᱡ ᱥᱮᱨᱮᱧ ᱞᱮᱠᱷᱟᱡ ᱫᱚ ᱴᱷᱤᱠ ᱠᱚᱜᱼᱟ᱾ ᱟᱫᱚ ᱡᱟᱠ, ᱟᱫᱚ ᱩᱱᱟᱹᱜ ᱱᱩᱠᱩ ᱜᱟᱹᱭ ᱰᱟᱝᱨᱟ ᱵᱚᱱ ᱪᱩᱢᱟᱹᱲᱟ᱾ ᱩᱱ ᱠᱷᱚᱱ ᱜᱮ ᱟᱨ ᱱᱚᱜᱼᱚᱭ ᱜᱟᱹᱭ ᱰᱟᱝᱨᱟ ᱡᱚᱠᱷᱚᱱ ᱵᱚᱱ ᱠᱤᱨᱤᱧ ᱟᱹᱜᱩ ᱠᱚᱣᱟ, ᱱᱟᱣᱟ ᱰᱟᱝᱨᱟ ᱜᱟᱹᱭ ᱛᱮ ᱠᱟᱰᱟ ᱰᱟᱝᱨᱟ ᱠᱟᱰᱟ ᱫᱚ ᱠᱟᱰᱟ ᱵᱚᱱ ᱟᱹᱨᱩᱵ ᱠᱚᱣᱟ, ᱥᱩᱱᱩᱢ ᱥᱤᱸᱫᱩᱨ ᱵᱚᱱ ᱚᱡᱚᱜ ᱠᱚᱣᱟ᱾ ᱡᱚᱠᱷᱚᱱ ᱵᱚᱱ ᱦᱩᱲᱩ ᱨᱚᱦᱚᱭ ᱜᱚᱥᱚᱲ ᱠᱚᱱᱟ ᱵᱚᱱ ᱠᱷᱮᱛ ᱨᱮ, ᱛᱚᱠᱷᱚᱱ ᱦᱚᱸ ᱯᱨᱚᱛᱷᱚᱢ ᱟᱹᱴᱤ ᱫᱚ ᱜᱟᱹᱭ ᱰᱟᱝᱨᱟ ᱠᱚ ᱵᱚᱱ ᱡᱚᱜ ᱡᱚᱜᱟᱲ ᱵᱚᱱ ᱫᱚᱦᱚᱭᱟ᱾ ᱩᱱᱟᱹᱜ ᱢᱟᱨᱟᱝ ᱟᱵᱚᱣᱟᱜ ᱱᱤᱭᱚᱢ ᱱᱮᱢᱟᱪᱟᱨ᱾ ᱵᱨᱟᱦᱢᱚᱱ ᱠᱚ ᱢᱮᱱᱟ, ᱟᱞᱮ ᱫᱚ ᱠᱟᱛᱷᱟ ᱟᱹᱰᱤ ᱢᱟᱨᱟᱝ ᱥᱚᱨᱚᱥ ᱟᱪᱚᱨᱚᱠ ᱦᱚᱲ ᱠᱟᱱᱟᱞᱮ, ᱟᱞᱮ ᱫᱚ ᱜᱳ ᱵᱷᱚᱠᱛᱚ ᱵᱨᱟᱦᱢᱚᱱ ᱠᱟᱱᱟᱞᱮ᱾ ᱟᱨᱮ, ᱩᱱᱠᱩᱣᱟᱜ ᱫᱚ ᱨᱚᱲ ᱛᱮᱜᱮ ᱪᱮᱫ ᱦᱚᱸ ᱵᱟᱹᱱᱩᱜ ᱛᱟᱠᱚᱣᱟ᱾ ᱟᱵᱚ ᱠᱷᱮᱨᱣᱟᱞ ᱥᱟᱱᱛᱟᱲ ᱦᱚᱯᱚᱱᱟᱜ ᱡᱮ ᱱᱩᱱᱟᱹᱜ ᱱᱟᱯᱟᱭ ᱜᱟᱹᱭ ᱰᱟᱝᱨᱟ ᱵᱚᱱ ᱤᱭᱟᱹ ᱠᱚᱣᱟ ᱵᱚᱱ, ᱟᱵᱚ ᱵᱚᱱ ᱩᱱᱠᱩ ᱪᱩᱢᱟᱹᱲᱟ ᱠᱚᱵᱚᱱ, ᱡᱟᱜᱟᱣ ᱠᱚᱣᱟ ᱵᱚᱱ᱾ ᱮᱱᱛᱮ ᱜᱟᱹᱭ ᱰᱟᱝᱨᱟ ᱠᱟᱱ ᱠᱚ ᱟᱵᱚᱨᱮᱱ ᱫᱟᱲᱮ ᱨᱮᱱ ᱫᱟᱲᱮ, ᱵᱟᱵᱟ ᱨᱮᱱ ᱵᱟᱵᱟ ᱦᱚᱲ ᱨᱮᱱ ᱜᱟᱹᱭ ᱰᱟᱝᱨᱟ ᱠᱟᱱᱟ᱾ ᱱᱤᱛᱚᱜ ᱱᱚᱣᱟ ᱥᱚᱢᱟᱡᱽ ᱥᱚᱵᱷᱚᱛᱟ ᱱᱤᱛᱚᱜ ᱱᱚᱰᱮ ᱦᱮᱡ ᱠᱟᱱᱟ᱾ ᱱᱚᱣᱟ ᱥᱚᱢᱟᱡᱽ ᱟᱨ ᱥᱚᱵᱷᱚᱛᱟ ᱫᱚ ᱚᱠᱚᱭ ᱫᱮᱡ ᱟᱹᱜᱩ ᱟᱠᱟᱫᱟ? ᱥᱮ ᱟᱹᱫᱤᱢ ᱡᱩᱜᱽ ᱠᱷᱚᱱ ᱩᱱ ᱡᱚᱠᱷᱟᱡ ᱡᱮ ᱨᱮᱸᱜᱮᱡ ᱛᱮ ᱡᱩᱫᱤ ᱦᱚᱲ ᱠᱚ ᱜᱚᱡ ᱪᱟᱵᱟ ᱞᱮᱱᱠᱷᱟᱡ, ᱪᱟᱥ ᱟᱵᱟᱫ ᱵᱟᱠᱚ, ᱜᱟᱹᱭ ᱰᱟᱝᱨᱟ ᱵᱟᱠᱚ ᱪᱟᱥ ᱟᱵᱟᱫ ᱫᱟᱲᱮ, ᱩᱱᱠᱩ ᱛᱮ ᱵᱟᱵᱚᱱ ᱪᱟᱥ ᱟᱵᱟᱫ ᱫᱟᱲᱮ ᱞᱮᱠᱷᱟᱱ, ᱛᱟᱦᱞᱮ ᱩᱱᱠᱩ ᱫᱷᱟᱹᱨᱛᱤ ᱢᱟᱱᱣᱟ ᱡᱚᱢ ᱠᱟᱛᱮ ᱵᱟᱠᱚ ᱵᱟᱧᱪᱟᱣ ᱠᱚᱜᱼᱟ᱾ ᱟᱨ ᱵᱟᱠᱚ ᱵᱟᱧᱪᱟᱣ ᱞᱮᱱᱠᱷᱟᱱ ᱛᱮᱦᱮᱧ ᱫᱚ ᱱᱚᱣᱟ ᱥᱚᱵᱷᱚᱛᱟ ᱫᱚ ᱵᱟᱝ ᱛᱟᱦᱮᱸ ᱠᱚᱜᱼᱟ᱾ ᱛᱟᱦᱞᱮ ᱩᱱᱠᱩᱣᱟᱜ ᱜᱟᱹᱰᱤ ᱛᱮᱜᱮ ᱱᱚᱣᱟ ᱥᱚᱵᱷᱚᱛᱟ ᱫᱚ ᱱᱚᱰᱮ ᱦᱟᱹᱵᱤᱡ ᱦᱮᱡ᱾ ᱱᱤᱛᱚᱜ ᱩᱱᱱᱚᱛᱚ ᱥᱚᱵᱷᱚᱛᱟ, ᱱᱤᱛᱚᱜ ᱫᱚ ᱦᱩᱭᱩᱜ ᱠᱟᱱᱟ ᱴᱮᱠᱱᱳᱞᱚᱡᱤ ᱨᱮᱱᱟᱜ ᱥᱚᱵᱷᱚᱛᱟ ᱠᱟᱱᱟ᱾ ᱱᱤᱛᱚᱜ ᱫᱚ ᱩᱱᱱᱚᱛᱚ ᱯᱨᱚᱡᱩᱠᱛᱤ ᱨᱮᱱᱟᱜ ᱥᱚᱵᱷᱚᱛᱟ ᱠᱟᱱᱟ, ᱚᱱᱟᱛᱮ ᱵᱤᱵᱷᱤᱱᱱᱚ ᱠᱟᱱᱟ ᱴᱨᱟᱠᱴᱟᱨ, ᱦᱟᱨᱵᱷᱮᱥᱴᱟᱨ ᱵᱚᱱ ᱟᱵᱟᱫᱮᱫ ᱠᱚ, ᱚᱱᱟᱛᱮ ᱵᱚᱱ ᱢᱮᱱᱫᱟ ᱱᱤᱛᱚᱜ ᱫᱚ, ᱦᱮᱸ, ᱭᱟ, ᱤᱧ ᱢᱟ ᱟᱹᱰᱤ ᱢᱟᱨᱮ ᱠᱟᱱᱟ, ᱦᱮᱸᱫᱟ, ᱟᱢᱟᱜ ᱨᱮᱱᱟᱜ ᱜᱚᱲ ᱫᱚ, ᱱᱚᱣᱟ ᱚᱲᱟᱜ ᱨᱮᱱᱟᱜ ᱜᱚᱲ ᱫᱚ ᱞᱟᱛᱟᱨ ᱠᱟᱱ ᱜᱮᱭᱟ᱾ ᱟᱢᱟᱜ ᱠᱟᱹᱴᱤᱡ ᱡᱩᱫᱤ ᱵᱟᱝ ᱵᱟᱧᱪᱟᱣ ᱵᱟᱝ ᱛᱟᱦᱮᱱᱟ ᱠᱟᱹᱴᱤᱡ ᱨᱮ, ᱛᱟᱦᱞᱮ ᱟᱢᱟᱜ ᱜᱚᱡ ᱞᱟᱹᱴᱤᱡ ᱠᱚ, ᱠᱟᱹᱴᱤᱡ ᱟᱜ ᱫᱚ ᱟᱢᱟᱜ ᱢᱤᱫᱴᱮᱡ ᱥᱚᱢᱚᱭ ᱛᱟᱦᱮᱱᱟ, ᱡᱮ ᱥᱚᱭᱥᱚᱵ ᱠᱟᱞ, ᱚᱱᱟ ᱠᱟᱹᱴᱤᱡ ᱦᱚᱯᱚᱱ, ᱠᱟᱹᱴᱤᱡ ᱵᱤᱫᱟᱹᱞ, ᱡᱚᱠᱷᱚᱱ ᱠᱟᱹᱴᱤᱡ ᱮᱢ ᱛᱟᱦᱮᱱᱟ, ᱚᱱᱟ ᱥᱚᱢᱚᱭ ᱫᱚ ᱱᱤᱥᱪᱚᱭ ᱟᱞᱟᱫᱟ ᱜᱮᱢ ᱛᱟᱦᱮᱱᱟ᱾ ᱱᱤᱛᱚᱜ ᱦᱚᱸ ᱱᱚᱣᱟ ᱥᱚᱢᱟᱡᱽ ᱥᱚᱵᱷᱚᱛᱟ ᱨᱮᱱᱟᱜ ᱡᱩᱫᱤ ᱞᱟᱦᱟᱱᱟᱜ ᱵᱚᱱ ᱪᱤᱱᱛᱟᱹ ᱞᱮᱠᱷᱟᱱ, ᱛᱟᱦᱞᱮ ᱚᱱᱟ ᱨᱮᱱ ᱫᱚᱵᱚᱱ ᱟᱵᱚ ᱠᱟᱱ ᱜᱮᱭᱟ ᱫᱷᱟᱨᱚᱠ ᱟᱨ ᱵᱟᱦᱚᱠ ᱫᱚ᱾ ᱟᱨ ᱩᱱᱠᱩ ᱜᱟᱹᱭ ᱰᱟᱝᱨᱟ ᱠᱟᱱᱟ ᱠᱚ, ᱩᱱᱠᱩ ᱟᱵᱚ ᱨᱮᱱ ᱦᱚᱲ᱾ ᱩᱱᱠᱩ ᱫᱟᱨᱟᱭ ᱛᱮᱜᱮ ᱟᱵᱚ ᱫᱚᱵᱚᱱ ᱱᱩᱱᱟᱹᱜ ᱢᱟᱨᱟᱝ ᱵᱚᱱ ᱥᱚᱢᱟᱡᱽ ᱥᱚᱵᱷᱚᱛᱟ ᱵᱚᱱ ᱥᱟᱜᱟᱲ ᱟᱹᱜᱩ ᱠᱟᱫᱟ ᱱᱤᱛᱚᱜ᱾ ᱢᱮᱱᱠᱷᱟᱱ ᱱᱤᱛᱚᱜ ᱫᱚ ᱟᱵᱚ ᱜᱮᱵᱚᱱ ᱛᱟᱭᱱᱚᱢ ᱠᱟᱱᱟ᱾ ᱟᱵᱚᱣᱟᱜ ᱪᱟᱥ ᱟᱵᱟᱫᱟ ᱡᱚᱢ ᱧᱩ ᱠᱟᱛᱮ, ᱚᱞᱚᱜ ᱯᱟᱲᱦᱟᱜ ᱪᱮᱫ ᱠᱟᱛᱮ, ᱱᱩᱠᱩ ᱫᱤᱠᱩ ᱦᱚᱯᱚᱱ ᱫᱚ ᱱᱚᱣᱟ ᱫᱚ ᱟᱵᱚ ᱵᱚᱱ ᱤᱛᱤᱦᱟᱥ ᱵᱚᱱ ᱯᱟᱲᱦᱟᱣ ᱠᱟᱫᱟ, ᱱᱩᱠᱩ ᱫᱚ ᱵᱤᱫᱮᱥ ᱠᱷᱚᱱ ᱦᱚᱲ᱾ ᱵᱷᱟᱨᱚᱛ ᱨᱮ ᱡᱩᱫᱤ ᱮᱠᱢᱟᱛᱨᱚ ᱫᱷᱚᱨᱢᱚᱢ ᱢᱮᱱ ᱠᱷᱟᱡ ᱫᱚ ᱚᱠᱟᱴᱟᱜ ᱫᱷᱚᱨᱢᱚ ᱠᱟᱱᱟ ᱯᱟᱹᱦᱤᱞ ᱛᱮᱱᱟᱜ? ᱯᱟᱹᱦᱤᱞᱟᱜ ᱫᱷᱚᱨᱢᱚ ᱫᱚ ᱠᱟᱱᱟ ᱟᱵᱚᱣᱟᱜ ᱠᱟᱱᱟ᱾ ᱱᱚᱣᱟ ᱥᱟᱹᱨᱤ ᱫᱷᱚᱨᱚᱢ, ᱥᱟᱹᱨᱤ ᱢᱟᱱᱮ ᱥᱚᱛᱚ, ᱥᱟᱹᱨᱤ ᱠᱟᱛᱷᱟ ᱨᱚᱲ ᱢᱮ, ᱚᱱᱮ ᱥᱟᱹᱨᱤ ᱠᱟᱛᱷᱟ ᱨᱚᱲ ᱢᱮ, ᱥᱟᱹᱨᱤ ᱚᱞ ᱢᱮ, ᱥᱟᱹᱨᱤ ᱜᱮ᱾ ᱚᱱᱟᱛᱮ ᱦᱚᱲ ᱦᱚᱯᱚᱱ ᱫᱚ ᱵᱟᱵᱚᱱ ᱮᱲᱮ ᱠᱟᱛᱷᱟ ᱵᱟᱵᱚᱱ ᱨᱚᱲ ᱫᱟᱲᱮᱭᱟᱜᱼᱟ᱾ ᱮᱱᱛᱮ ᱟᱵᱚ ᱫᱚ ᱚᱠᱚᱭ ᱞᱮᱠᱟ ᱵᱚᱱ ᱩᱱᱤ ᱥᱟᱹᱨᱤ ᱥᱟᱨᱡᱚᱢ ᱫᱚ ᱚᱠᱚᱭ ᱵᱟᱦᱟᱭᱟ? ᱡᱟᱦᱮᱨ ᱮᱨᱟᱭ ᱵᱟᱦᱟᱭᱟ᱾ ᱢᱟᱨᱟᱝ ᱵᱩᱨᱩ ᱪᱮᱯᱮᱡᱟ ᱥᱟᱨᱡᱚᱢ, ᱢᱟᱛᱠᱚᱢ ᱨᱟᱥᱟ, ᱟᱨ ᱡᱟᱦᱮᱨ ᱮᱨᱟ ᱫᱚᱭ ᱵᱟᱦᱟᱭᱟ ᱥᱟᱹᱨᱤ ᱥᱟᱨᱡᱚᱢ᱾ ᱥᱟᱹᱨᱤ ᱢᱟᱱᱮ ᱥᱚᱛᱚ᱾ ᱟᱫᱚ ᱥᱟᱹᱨᱤ ᱨᱮᱱ ᱯᱩᱡᱟᱹᱨᱤ ᱠᱟᱱᱟᱭ᱾ ᱟᱫᱚ ᱟᱵᱚᱨᱮᱱ ᱩᱫᱩᱜ ᱦᱚᱲ, ᱟᱵᱚ ᱡᱮ ᱚᱠᱚᱭ ᱤᱭᱟᱹ ᱵᱚᱱᱟ, ᱟᱵᱚ ᱚᱠᱚᱭ ᱢᱟᱱᱮ ᱚᱠᱚᱭ ᱵᱚᱭ ᱛᱤᱭᱟᱹᱜ ᱞᱟᱦᱟᱭᱮᱫ ᱵᱚᱱᱟ, ᱤᱫᱤᱭᱮᱫ ᱵᱚᱱᱟ, ᱩᱱᱤ ᱠᱟᱱᱟᱭ ᱡᱟᱦᱮᱨ ᱮᱨᱟ᱾ ᱩᱱᱤ ᱫᱚ ᱥᱟᱹᱨᱤ ᱨᱮᱱ ᱯᱩᱡᱟᱹᱨᱤ᱾ ᱟᱫᱚ ᱥᱟᱹᱨᱤ ᱦᱚᱲ ᱠᱟᱱᱟ ᱵᱚᱱ ᱟᱵᱚ ᱫᱚ, ᱥᱟᱹᱨᱤ ᱥᱟᱨᱡᱚᱢ ᱵᱩᱴᱟᱹ᱾ ᱥᱟᱨᱱᱟ ᱫᱚᱵᱚᱱ ᱵᱟᱝ ᱠᱟᱱᱟ, ᱥᱟᱨᱱᱟ, ᱥᱟᱨ ᱢᱟᱱᱮ ᱵᱟᱹᱱᱩᱜᱼᱟ, ᱥᱟᱨ ᱢᱟᱱᱮ ᱥᱟᱦᱟᱨ ᱵᱟᱹᱱᱩᱜᱼᱟ, ᱱᱟ ᱢᱟᱱᱮ ᱱᱟᱭ᱾ ᱟᱫᱚ ᱟᱵᱚ ᱫᱚ ᱥᱟᱨᱱᱟ ᱨᱮᱱ ᱫᱚᱵᱚᱱ ᱵᱟᱝ ᱠᱟᱱᱟ, ᱟᱵᱚ ᱥᱟᱹᱨᱤ ᱨᱮᱱ ᱠᱟᱱᱟ ᱵᱚᱱ᱾ ᱥᱮᱫᱟᱭ ᱠᱷᱚᱱ ᱥᱟᱹᱨᱤ, ᱟᱨ ᱱᱚᱣᱟ ᱛᱮᱜᱮ ᱥᱟᱹᱨᱤ ᱵᱚᱱ ᱨᱚᱲᱟ, ᱚᱱᱟᱛᱮ ᱥᱟᱹᱨᱤ ᱠᱟᱛᱷᱟᱢ ᱨᱚᱲᱟ, ᱥᱟᱹᱨᱤ ᱜᱮᱢ ᱚᱞᱟ, ᱟᱨ ᱥᱟᱹᱨᱤ ᱜᱮᱢ ᱡᱚᱛᱚ ᱜᱮ ᱪᱤᱱᱛᱟᱹ ᱛᱟᱢ᱾ ᱟᱫᱚ ᱟᱵᱚ ᱴᱷᱮᱡ ᱜᱮ ᱡᱚᱛᱚ ᱠᱚ ᱪᱮᱫ ᱠᱟᱫᱟ ᱫᱤᱠᱩ ᱠᱚᱫᱚ᱾ ᱵᱩᱫᱽᱫᱷᱚ ᱫᱮᱵ ᱢᱟᱱᱮ ᱥᱩᱨ ᱨᱮᱱᱮ ᱩᱱᱤ ᱜᱳᱛᱚᱢ ᱵᱩᱫᱽᱫᱷᱚ ᱢᱟ ᱡᱟᱱᱟᱢ ᱠᱟᱱ᱾ ᱟᱨ ᱦᱤᱱᱫᱩ ᱱᱚᱣᱟ ᱵᱷᱟᱨᱚᱛ ᱫᱤᱥᱚᱢ ᱨᱮᱱᱟᱜ ᱮᱠᱢᱟᱛᱨᱚ ᱫᱷᱚᱨᱢᱚ ᱠᱟᱱᱟ ᱟᱵᱚᱣᱟᱜ᱾ ᱤᱥᱟᱹᱭ ᱫᱷᱚᱨᱢᱚ ᱵᱤᱫᱮᱥᱤ ᱫᱷᱚᱨᱢᱚ ᱠᱟᱱᱟ, ᱢᱟᱱᱮ ᱤᱴᱟᱞᱤ ᱨᱳᱢ ᱨᱮᱱᱟᱜ ᱫᱷᱚᱨᱢᱚ ᱠᱟᱱᱟ᱾ ᱱᱚᱛᱮ ᱱᱚᱣᱟ ᱦᱤᱱᱫᱩ ᱫᱷᱚᱨᱢᱚ ᱱᱚᱝᱠᱟ ᱟᱨᱡᱚ ᱢᱟ ᱱᱚᱰᱮᱱ ᱠᱚ ᱵᱟᱝ ᱠᱟᱱ, ᱤᱭᱩᱨᱳᱯᱤᱭᱟᱱ ᱠᱚ ᱵᱤᱫᱮᱥᱤ᱾ ᱟᱪᱪᱷᱟ, ᱠᱚ ᱢᱩᱥᱞᱟᱹ ᱦᱚᱯᱚᱱ, ᱢᱩᱥᱞᱟᱹ ᱦᱚᱯᱚᱱ ᱫᱚ ᱱᱚᱰᱮᱱ ᱠᱚ ᱵᱟᱝ ᱠᱟᱱᱟ ᱠᱚ, ᱩᱱᱠᱩ ᱫᱚ ᱦᱟᱱᱟ ᱟᱨᱚᱵ ᱢᱤᱥᱚᱨ ᱨᱮᱱ ᱠᱟᱱᱟ ᱠᱚ᱾ ᱟᱫᱚ ᱛᱟᱦᱞᱮ ᱵᱷᱟᱨᱚᱛ ᱨᱮᱱᱟᱜ ᱟᱹᱫᱤ ᱫᱷᱚᱨᱢᱚ ᱫᱚ ᱟᱵᱚ ᱦᱚᱲᱟᱜ ᱫᱷᱚᱨᱢᱚ ᱠᱟᱱᱟ, ᱟᱵᱚ ᱥᱮᱫᱟᱭ ᱠᱷᱮᱨᱣᱟᱞ ᱦᱚᱯᱚᱱᱟᱜ ᱫᱷᱚᱨᱢᱚ᱾ ᱟᱫᱚ ᱛᱟᱦᱞᱮ ᱱᱚᱣᱟ ᱫᱷᱚᱨᱢᱚ ᱱᱤᱛᱚᱜ ᱢᱟᱞᱚᱴᱚᱜ ᱠᱟᱱᱟ᱾ ᱛᱚᱵᱮ ᱱᱚᱣᱟ ᱪᱤᱠᱟ ᱛᱮᱵᱚᱱ ᱪᱤᱱᱦᱟᱹᱣ, ᱪᱤᱠᱟ ᱛᱮᱵᱚᱱ ᱪᱤᱱᱦᱟᱹᱣ? ᱟᱫᱚ ᱱᱚᱣᱟ ᱜᱮ ᱢᱤᱫᱴᱮᱡ ᱜᱟᱯᱟᱞᱢᱟᱨᱟᱣ ᱛᱷᱚᱲᱟ ᱜᱟᱱ ᱵᱟᱹᱧ ᱨᱚᱲ ᱞᱮᱠᱷᱟᱱ ᱵᱟᱝ ᱦᱩᱭᱩᱜᱼᱟ᱾ ᱥᱤᱫᱚᱢ ᱟᱨ ᱥᱩᱫᱚᱢ ᱩᱱᱠᱤᱱ ᱵᱟᱨᱭᱟ ᱠᱤᱱ ᱯᱷᱮᱨᱤᱣᱟᱞᱟ᱾ ᱟᱫᱚ ᱢᱤᱫᱴᱮᱡ ᱟᱛᱳ ᱨᱮᱠᱤᱱ ᱤᱭᱟᱹ ᱠᱟᱱᱟ, ᱥᱤᱫᱚᱢ ᱫᱚ ᱦᱩᱭᱩᱜ ᱠᱟᱱᱟ ᱵᱷᱚᱜᱚᱵᱟᱱ ᱪᱟᱸᱫᱳ ᱵᱚᱸᱜᱟ ᱟᱨ ᱥᱩᱫᱚᱢ ᱫᱚ ᱦᱩᱭᱩᱜ ᱠᱟᱱᱟ ᱩᱱᱤ ᱫᱚ ᱛᱷᱚᱲᱟ ᱴᱷᱚᱠ ᱵᱟᱡᱽ᱾ ᱟᱫᱚ ᱢᱤᱫᱴᱮᱡ ᱟᱛᱳ ᱨᱮᱠᱤᱱ ᱟᱫᱚ ᱚᱸᱰᱮ ᱠᱤᱱ, ᱟᱫᱚ ᱩᱱᱠᱤᱱ ᱫᱚᱠᱤᱱ ᱯᱷᱤᱨᱤᱭᱮᱫᱟ᱾ ᱟᱫᱚ ᱱᱩᱭ ᱫᱚ ᱡᱚᱡᱚᱢ ᱥᱮᱫ ᱞᱮᱠᱟᱛᱮ ᱟᱹᱪᱩᱨ ᱠᱟᱱᱟ, ᱥᱤᱫᱚᱢ ᱫᱚ ᱡᱚᱡᱚᱢ ᱥᱮᱫ ᱞᱮᱠᱟᱛᱮ, ᱟᱨ ᱱᱩᱭ ᱫᱚ ᱞᱮᱸᱜᱟ ᱥᱮᱫ ᱞᱮᱠᱟᱛᱮ ᱟᱹᱪᱩᱨ ᱠᱟᱱᱟ ᱥᱩᱫᱚᱢ ᱫᱚ᱾ ᱟᱫᱚ ᱥᱩᱫᱚᱢ ᱜᱮ ᱞᱟᱦᱟ ᱫᱚ ᱩᱱᱟᱹᱜ ᱢᱤᱫᱴᱮᱡ ᱚᱲᱟᱜ ᱨᱮ ᱚᱱᱠᱟᱛᱮ ᱯᱷᱤᱨᱤ ᱦᱚᱦᱚ ᱟᱹᱜᱩᱭᱮᱫᱟ, ᱦᱚᱲ ᱜᱮ ᱱᱚᱣᱟ ᱵᱚᱫᱚᱞ ᱦᱟᱱᱟ ᱵᱚᱫᱚᱞ, ᱦᱮᱸ, ᱢᱟᱱᱮ ᱩᱱᱠᱩ ᱡᱚᱢ ᱧᱩ ᱵᱟᱝ ᱛᱟᱦᱮᱱ, ᱚᱱᱮ ᱡᱚᱢᱟᱜ ᱛᱟᱦᱮᱱ ᱛᱟᱠᱚ, ᱚᱱᱮ ᱟᱪᱟᱨ ᱢᱟᱪᱟᱨ, ᱞᱚᱡᱮᱱᱥ ᱯᱷᱚᱡᱮᱱᱥ, ᱚᱱᱟ ᱠᱚ ᱟᱹᱜᱩ ᱠᱟᱜᱼᱟᱭ᱾ ᱟᱫᱚᱭ ᱢᱟᱱᱮ ᱮᱭ ᱵᱚᱫᱚᱞ, ᱮᱴᱟ ᱵᱚᱫᱚᱞ, ᱞᱳᱦᱟ ᱵᱚᱫᱚᱞ, ᱯᱞᱟᱥᱴᱤᱠ ᱵᱚᱫᱚᱞ, ᱱᱚᱣᱟ ᱵᱚᱫᱚᱞ ᱱᱚᱣᱟ ᱯᱮ ᱧᱟᱢᱟ᱾ ᱟᱫᱚ ᱦᱚᱦᱚ ᱤᱫᱤ ᱫᱟᱠᱚ, ᱢᱤᱫᱴᱮᱡ ᱚᱲᱟᱜ ᱢᱤᱫᱴᱮᱡ ᱠᱷᱩᱵ ᱨᱮᱸᱜᱮᱡ ᱜᱚᱜᱚ, ᱩᱱᱤ ᱟᱹᱰᱤ ᱱᱟᱪᱟᱨ, ᱚᱲᱟᱜ ᱠᱚ ᱨᱟᱹᱯᱩᱫ ᱠᱟᱱ ᱛᱟᱠᱚᱣᱟ᱾ ᱩᱱᱤ ᱦᱚᱯᱚᱱ ᱛᱮᱫ ᱟᱨ ᱠᱟᱹᱢᱤ ᱛᱮᱫ ᱫᱚ ᱠᱟᱹᱢᱤ ᱠᱤᱱ ᱪᱟᱞᱟᱣ ᱠᱟᱱᱟ ᱱᱟᱞᱦᱟ ᱛᱩᱢᱟᱹᱞ᱾ ᱟᱨ ᱚᱲᱟᱜ ᱦᱚᱲ ᱠᱚ ᱢᱮᱛᱟ ᱠᱚᱣᱟ ᱢᱤᱫᱴᱮᱡ ᱜᱮᱛᱚ ᱚᱲᱟᱜ, ᱟᱨ ᱢᱤᱫᱴᱮᱡ ᱜᱚᱲᱚᱢ ᱪᱮᱫ ᱠᱩᱲᱤ ᱜᱤᱫᱽᱨᱟᱹ᱾ ᱟᱫᱚ ᱚᱱᱟ ᱚᱲᱟᱜ ᱨᱮ ᱪᱟᱞᱟᱜ, ᱚᱱᱠᱟᱛᱮ ᱪᱟᱞᱟᱜ ᱠᱟᱱ ᱛᱟᱦᱮᱸᱫ ᱩᱱᱤ ᱥᱩᱫᱟᱢ ᱫᱚ ᱛᱚ, ᱟᱫᱚ ᱪᱟᱞᱟᱜ ᱠᱟᱱ ᱛᱟᱦᱮᱸᱫ, ᱟᱫᱚ ᱚᱱᱟ ᱚᱲᱟᱜ ᱩᱱᱤ ᱜᱤᱫᱽᱨᱟᱹᱭ ᱟᱸᱡᱚᱢ ᱠᱮᱫᱟ, ᱚᱱᱟ ᱯᱷᱤᱨᱤ ᱦᱚᱲ ᱦᱚᱦᱚᱣᱟᱜ ᱠᱟᱛᱷᱟᱭ ᱟᱸᱡᱚᱢ ᱠᱮᱫ ᱠᱷᱟᱱ, ᱟᱫᱚᱭ ᱢᱮᱱᱫᱟ, "ᱜᱚᱲᱚᱢ ᱵᱩᱰᱷᱤ, ᱜᱚᱲᱚᱢ ᱵᱩᱰᱷᱤ, ᱢᱟ ᱚᱱᱟᱭ ᱠᱤᱨᱤᱧ ᱢᱮ, ᱚᱱᱟ ᱪᱚᱠᱞᱮᱴ ᱫᱚ ᱠᱤᱨᱤᱧᱟᱹᱧ ᱢᱮ, ᱦᱮᱸ, ᱥᱮ ᱟᱪᱟᱨ ᱪᱚᱠᱞᱮᱴ ᱚᱱᱟ ᱠᱤᱨᱤᱧᱟᱹᱧ ᱢᱮ᱾" ᱟᱫᱚ ᱩᱱᱤ ᱜᱚᱲᱚᱢ ᱛᱮ ᱵᱩᱰᱷᱤ ᱢᱮᱱᱫᱟ, ᱜᱚᱲᱚᱢ ᱛᱮ ᱵᱩᱰᱷᱤ ᱫᱚᱭ ᱤᱱᱟᱹ ᱚᱲᱟᱜ ᱮ ᱵᱚᱞᱚᱭᱮᱱᱟ, ᱵᱚᱞᱚ ᱠᱟᱛᱮ ᱧᱮᱞ ᱵᱟᱲᱟᱭ ᱪᱮᱫ ᱦᱚᱸ ᱪᱚ ᱵᱟᱹᱱᱩᱜᱼᱟ, ᱚᱠᱟᱴᱟᱜ ᱦᱚᱸ ᱵᱟᱭ ᱧᱮᱞ ᱧᱟᱢ ᱮᱫᱟ, ᱪᱮᱫ ᱮ ᱪᱤᱠᱟᱹᱭᱟ, ᱯᱟᱭᱥᱟ ᱦᱚᱸ ᱵᱟᱹᱱᱩᱜᱼᱟ, ᱪᱟᱣᱞᱮ ᱪᱮᱫ ᱟᱫᱚ ᱩᱱᱤ ᱜᱤᱫᱽᱨᱟᱹᱭ ᱡᱚᱢ ᱦᱚᱪᱚᱭᱟ, ᱠᱟᱹᱴᱤᱡ ᱜᱤᱫᱽᱨᱟᱹ ᱠᱟᱱᱟᱭ, ᱪᱮᱫ ᱮ ᱠᱤᱨᱤᱧᱟᱭᱟ? ᱟᱫᱚ ᱩᱱᱤ ᱫᱚ ᱮᱠᱮᱵᱟᱨᱮ ᱨᱟᱜ ᱮ ᱫᱷᱩᱨᱟᱹᱣ ᱩᱨᱩ ᱠᱩᱸᱰᱟᱹᱨ ᱩᱱᱤ ᱜᱤᱫᱽᱨᱟᱹ ᱫᱚ᱾ ᱟᱨ ᱩᱱᱤ ᱜᱚᱲᱚᱢ ᱛᱮ ᱵᱩᱰᱷᱤ ᱫᱚ ᱜᱚᱲᱚᱢ ᱛᱮ ᱠᱩᱲᱤ, ᱛᱟᱦᱞᱮ ᱩᱱᱤᱭᱟᱜ ᱢᱚᱱ ᱫᱚ ᱜᱚᱲᱚᱢ ᱛᱮ ᱠᱩᱲᱤ ᱵᱟᱭ ᱛᱷᱤᱨ ᱞᱮᱠᱷᱟᱱ ᱫᱚ ᱪᱮᱫ ᱞᱮᱠᱟ ᱢᱚᱡᱽ ᱫᱚ ᱛᱷᱤᱨ ᱛᱟᱭᱟ? ᱟᱫᱚ ᱪᱮᱫ ᱦᱚᱸ ᱵᱟᱭ ᱧᱟᱢ ᱮᱫᱟ᱾ ᱟᱫᱚ ᱥᱮᱥ ᱢᱮᱥ ᱪᱮᱫ ᱥᱮᱸᱫᱽᱨᱟ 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 ᱛᱮ ᱪᱮᱫ ᱮ ᱧᱟᱢ ᱠᱮᱫᱟ? ᱢᱤᱫᱴᱮᱡ ᱱᱤᱢ ᱢᱟᱨᱟᱝ, ᱢᱤᱫᱴᱮᱡ ᱱᱤᱢ ᱢᱟᱨᱟᱝ ᱢᱤᱫᱴᱮᱡ ᱯᱟᱹᱭᱞᱟᱹᱭ ᱧᱟᱢ ᱠᱮᱫᱟ, ᱱᱤᱢ ᱢᱟᱨᱟᱝ ᱢᱤᱫᱴᱮᱡ ᱯᱟᱹᱭᱞᱟᱹ᱾ ᱯᱟᱹᱭᱞᱟᱹᱭ ᱧᱟᱢ ᱠᱮᱫ ᱠᱷᱟᱡ ᱫᱚ ᱚᱱᱟ ᱯᱟᱹᱭᱞᱟᱹ ᱫᱚ ᱟᱫᱚ ᱤᱫᱤ ᱠᱟᱱᱟ ᱢᱟᱨᱮ ᱡᱚᱢ ᱫᱷᱚᱨᱟ ᱪᱮᱫ ᱮᱠᱟᱞ ᱦᱮᱸᱫᱮ ᱜᱮ ᱪᱟᱵᱟᱜ ᱠᱟᱱᱟ᱾ ᱟᱫᱚ ᱦᱟᱢᱟᱞ ᱫᱚ ᱟᱹᱰᱤ ᱠᱩᱥᱤ ᱦᱟᱢᱟᱞ ᱠᱟᱱᱟ, ᱢᱮᱱᱠᱷᱟᱱ ᱱᱚᱝᱠᱟ ᱡᱚᱢ ᱫᱷᱚᱨᱟ ᱯᱟᱹᱭᱞᱟᱹ᱾ ᱟᱫᱚ ᱡᱚᱢ ᱫᱷᱚᱨᱟ ᱯᱟᱹᱭᱞᱟᱹ ᱫᱚ ᱟᱫᱚ ᱩᱱᱤ ᱫᱚᱭ ᱤᱭᱟᱹ ᱠᱮᱫᱟ, ᱩᱱᱤ ᱴᱷᱮᱡ ᱤᱫᱤ ᱠᱮᱫᱮᱭᱟ᱾ ᱟᱫᱚᱭ ᱢᱮᱛᱟ ᱠᱮᱫᱟ, "ᱱᱚᱜᱼᱚᱭ ᱵᱟᱹᱵᱩ, ᱱᱚᱣᱟ ᱵᱚᱫᱚᱞ ᱛᱮ ᱵᱚᱞᱮ ᱪᱮᱫ ᱮᱢ ᱤᱢᱟᱹᱧᱟ, ᱫᱮ ᱤᱢᱟᱹᱧ ᱢᱮ, ᱜᱤᱫᱽᱨᱟᱹᱧ ᱛᱷᱤᱨᱮᱭᱟ᱾" ᱟᱫᱚ ᱱᱤᱛᱚᱜ ᱩᱱᱤ ᱫᱚ, ᱥᱩᱫᱟᱢ ᱫᱚ ᱤᱭᱟᱹ ᱜᱮᱭᱟᱭ, ᱩᱱᱤ ᱢᱟ ᱴᱷᱚᱠ ᱠᱟᱱ᱾ ᱟᱫᱚ ᱩᱱᱤ ᱫᱚ ᱵᱟᱰᱟᱭ, ᱩᱱᱠᱩ ᱠᱚ ᱵᱮᱵᱚᱥᱟ, ᱩᱱᱠᱩ ᱫᱚᱠᱚ ᱵᱟᱰᱟᱭᱟ ᱪᱮᱫ ᱡᱤᱱᱤᱥ ᱠᱟᱱᱟ, ᱩᱱᱠᱩᱣᱟᱜ ᱢᱤᱫᱴᱮᱡ ᱡᱚᱱ ᱤᱭᱟᱹ ᱢᱮᱱᱟᱜ ᱛᱟᱠᱚᱣᱟ, ᱢᱟᱱᱮ ᱡᱟᱪᱟᱭ ᱢᱮᱱᱟᱜᱼᱟ᱾ ᱟᱫᱚ ᱩᱱᱤ ᱫᱚᱭ ᱡᱟᱪᱟᱭ ᱠᱮᱫᱟ, ᱡᱟᱪᱟᱭ ᱠᱮᱫᱮᱭᱟ ᱠᱩᱲᱤ ᱫᱚ, ᱪᱮᱫ ᱨᱮ ᱥᱚᱱᱟ ᱢᱮᱱᱟᱜᱼᱟ᱾ ᱟᱫᱚ ᱥᱚᱱᱟ ᱢᱮᱱᱟᱜ ᱠᱷᱟᱡ ᱫᱚ ᱞᱳᱵᱷ ᱨᱮᱱᱟᱜ ᱥᱮᱥ ᱵᱟᱹᱱᱩᱜ ᱛᱟᱭᱟ ᱩᱱᱤ ᱫᱚ᱾ ᱟᱫᱚ ᱢᱮᱛᱟᱭ ᱠᱟᱱᱟ, "ᱦᱮᱸ, ᱱᱚᱣᱟ ᱵᱩᱲᱦᱤ, ᱮ ᱵᱩᱲᱦᱤ, ᱮᱴᱟᱜ ᱫᱚ ᱠᱤᱪᱷᱩᱭ ᱵᱟᱝ ᱠᱟᱱᱟ, ᱪᱮᱫ ᱦᱚᱸ ᱵᱟᱢ ᱧᱟᱢᱟ, ᱱᱚᱣᱟ ᱫᱚ ᱪᱮᱫ ᱦᱚᱸ ᱵᱟᱝ ᱠᱟᱱᱟ, ᱱᱚᱣᱟ ᱴᱤᱱ ᱫᱚ ᱵᱟᱝ ᱠᱟᱱᱟ, ᱪᱮᱫ ᱡᱤᱱᱤᱥ ᱠᱟᱱ ᱛᱟᱢᱟ, ᱱᱚᱣᱟ ᱫᱚ ᱵᱟᱝ ᱠᱟᱱᱟ, ᱪᱮᱫ ᱦᱚᱸ ᱵᱟᱢ ᱧᱟᱢᱟ᱾" ᱟᱫᱚ ᱪᱮᱫ ᱪᱤᱠᱟᱹ ᱩᱱᱤ ᱵᱩᱲᱦᱤ ᱫᱚ, "ᱵᱟᱹᱧ ᱧᱟᱢᱟ, ᱛᱟᱦᱞᱮ ᱪᱮᱫ ᱦᱚᱸ ᱵᱟᱢ ᱧᱟᱢᱟ, ᱫᱮ ᱛᱚᱵᱮ ᱮᱢ ᱠᱟᱹᱛᱤᱧ ᱢᱮ᱾" ᱟᱫᱚ ᱩᱱᱤ ᱴᱷᱚᱠ, ᱥᱩᱫᱟᱢᱟᱜ ᱴᱷᱚᱠ ᱨᱮᱱᱟᱜ ᱤᱭᱟᱹ, ᱡᱮ ᱩᱱᱤ ᱫᱚ ᱚᱱᱟ ᱵᱮᱜᱚᱨ ᱯᱚᱭᱥᱟ ᱛᱮ ᱨᱮᱡᱮᱭᱟ, ᱵᱩᱫᱽᱫᱷᱤ ᱠᱟᱜᱼᱟ᱾ ᱟᱫᱚ ᱵᱟᱭ ᱮᱢᱟᱫᱮ ᱠᱷᱟᱡ ᱵᱚᱫᱚᱞ ᱵᱟᱝ ᱦᱩᱭᱩᱜ ᱠᱟᱱᱟ, ᱟᱫᱚ ᱩᱱᱤ ᱚᱲᱟᱜ ᱨᱮ ᱫᱚᱦᱚ ᱠᱟᱫᱟ᱾ ᱟᱫᱚ ᱩᱱᱤ ᱫᱚ ᱚᱱᱠᱟᱛᱮ ᱞᱮᱸᱜᱟ ᱥᱮᱫ ᱛᱮ ᱟᱹᱪᱩᱨ ᱠᱟᱛᱮ ᱪᱟᱞᱟᱣᱱᱟ, ᱟᱨ ᱚᱱᱮ ᱨᱩᱣᱟᱹᱲ ᱦᱤᱡᱩᱜᱼᱟ᱾ ᱢᱮᱱᱠᱷᱟᱱ ᱤᱱᱟᱹ ᱛᱟᱭᱚᱢ ᱛᱮᱜᱮ ᱛᱷᱚᱲᱟ ᱢᱤᱫᱴᱮᱡ ᱚᱲᱟᱜ ᱠᱤᱱ, ᱢᱤᱫᱴᱮᱱ ᱦᱟᱱᱠᱟ ᱛᱮ ᱵᱚᱞᱚᱭᱮᱱᱟ ᱟᱨ ᱢᱤᱫᱴᱮᱱ ᱦᱟᱱᱠᱟ ᱛᱮ ᱮᱱᱟ᱾ ᱟᱫᱚ ᱢᱤᱫᱴᱮᱱ ᱰᱮᱰ ᱯᱟᱴᱱᱟ ᱥᱤᱫᱟᱢ ᱛᱟᱹᱠᱤᱱ ᱫᱚ, ᱥᱤᱫᱟᱢ ᱦᱚᱸ ᱱᱟᱝᱠᱟ ᱛᱮ ᱡᱚᱡᱚᱢ ᱥᱮᱫ ᱛᱮ ᱤᱭᱟᱹ ᱠᱟᱛᱮ, ᱢᱤᱫᱴᱮᱡ ᱚᱲᱟᱜ ᱨᱮ ᱛᱷᱚᱲᱟ ᱠᱤᱱ ᱢᱤᱫᱴᱮᱡ ᱛᱷᱚᱲᱟ ᱱᱟᱛᱮ ᱟᱹᱪᱩᱨ ᱮᱱᱟ ᱟᱨ ᱢᱤᱫᱴᱮᱡ ᱫᱚ ᱦᱟᱱᱟ ᱛᱷᱚᱲᱟ ᱡᱷᱟᱹᱞ ᱥᱮᱫ ᱛᱮ ᱟᱹᱪᱩᱨ ᱮᱱᱛᱮ ᱟᱫᱚ ᱚᱱᱟ ᱟᱫᱚ ᱠᱤᱱ ᱵᱟᱹᱠᱤᱱ ᱧᱟᱯᱟᱢ ᱮᱱᱟ᱾ ᱟᱫᱚ ᱩᱱᱤ ᱥᱤᱫᱟᱢ ᱫᱚ ᱩᱱᱤ ᱟᱨᱦᱚᱸ ᱩᱱᱤ ᱦᱚᱸ ᱯᱷᱤᱨᱤ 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 ᱠᱟᱛᱮ ᱩᱱᱠᱤᱱ ᱵᱟᱹᱠᱤᱱ ᱧᱟᱯᱟᱢ ᱮᱱᱛᱮ ᱵᱟᱭ ᱵᱟᱰᱟᱭ ᱠᱟᱱᱟ ᱱᱚᱛᱮ ᱦᱮᱡ ᱠᱟᱱᱟ᱾ ᱮᱭ ᱛᱚ ᱛᱟᱦᱚᱞᱮ ᱟᱫᱚ ᱥᱤᱫᱟᱢ ᱫᱚ ᱟᱨᱦᱚᱸ ᱪᱟᱞᱟᱣ ᱩᱱᱤ ᱵᱩᱰᱷᱤ ᱴᱷᱮᱡ ᱮ ᱚᱸᱰᱮ ᱟᱨᱦᱚᱸ ᱦᱚᱦᱚᱭ ᱠᱟᱱᱟ᱾ ᱚᱱᱠᱟᱛᱮ ᱪᱟᱞᱟᱜ ᱠᱟᱱᱟ ᱠᱚ ᱦᱚᱦᱚᱭᱮᱫᱟ᱾ ᱤᱱᱟᱹ ᱠᱷᱟᱱ ᱟᱨᱦᱚᱸ ᱩᱱᱤ ᱠᱩᱲᱤ ᱜᱤᱫᱽᱨᱟᱹ ᱫᱚ ᱩᱱᱤ ᱜᱚᱲᱚᱢ ᱛᱮᱫ ᱠᱩᱲᱤ ᱜᱤᱫᱽᱨᱟᱹ ᱮᱛᱚ ᱨᱟᱜ ᱮ ᱫᱷᱩᱨᱟᱹᱣ ᱮᱱᱟ, ᱱᱩᱱᱟᱹᱜ ᱨᱟᱜ, ᱱᱩᱱᱟᱹᱜ ᱨᱟᱜ᱾ ᱟᱫᱚ ᱪᱮᱫ ᱮ ᱪᱤᱠᱟᱹ, ᱵᱩᱰᱷᱤ ᱢᱟᱭ ᱢᱮᱱ ᱠᱮᱫ, ᱚᱱᱟ ᱢᱟ ᱵᱟᱝ ᱪᱮᱫ ᱦᱚᱸ ᱵᱟᱝ ᱫᱟᱢ ᱡᱤᱱᱤᱥ ᱵᱟᱝ ᱠᱟᱱ, ᱪᱮᱫ ᱤᱭᱟᱹ, ᱟᱹᱰᱤ ᱩᱱᱤ ᱫᱚ ᱨᱟᱜ ᱮ ᱫᱷᱩᱨᱟᱹᱣ ᱮᱱᱟ, ᱟᱨᱮ ᱵᱟᱵᱟ, ᱟᱨ ᱡᱟ ᱧᱩᱢ ᱦᱟᱞᱟᱝ ᱠᱟᱛᱮ ᱨᱟᱜ ᱮᱫᱟ, ᱪᱚᱱᱫᱚ ᱢᱩᱫᱟ ᱧᱩᱢ ᱦᱟᱞᱟᱝ ᱠᱟᱛᱮ ᱨᱟᱜ ᱮᱫᱟ᱾ ᱜᱚᱲᱚᱢ ᱛᱮᱫ ᱠᱩᱲᱤ ᱜᱤᱫᱽᱨᱟᱹ ᱪᱮᱫ ᱦᱚᱸ ᱵᱟᱭ ᱮᱢ ᱫᱟᱲᱮᱭᱟᱭ ᱠᱟᱱᱟ ᱛᱚ, ᱵᱟᱭ ᱠᱤᱨᱤᱧ ᱫᱟᱲᱮᱭᱟᱭ ᱠᱟᱱᱟ᱾ ᱟᱫᱚ ᱢᱮᱱᱫᱟ, "ᱪᱮᱫᱟᱜ ᱜᱚᱲᱚᱢ ᱵᱩᱰᱷᱤᱢ ᱨᱟᱜ ᱮᱫᱟ?" ᱟᱨᱮ ᱪᱮᱫ ᱤᱧ ᱢᱮᱱᱟᱭᱟ, ᱟᱹᱰᱤ ᱢᱩᱥᱠᱤᱞ, ᱩᱱᱤ ᱜᱚᱲᱚᱢ ᱠᱩᱲᱤ ᱜᱤᱫᱽᱨᱟᱹ ᱪᱮᱫ ᱦᱚᱸ ᱵᱟᱹᱧ ᱠᱤᱨᱤᱧ ᱫᱟᱲᱮᱭᱟᱭ ᱠᱟᱱᱟ, ᱟᱹᱰᱤ ᱢᱩᱥᱠᱤᱞ, ᱪᱮᱫ ᱦᱚᱸ ᱵᱟᱹᱱᱩᱜ ᱛᱤᱧᱟᱹ᱾ ᱢᱤᱫᱴᱮᱱ ᱤᱭᱟᱹ ᱪᱮᱫ ᱦᱚᱸ ᱵᱟᱹᱱᱩᱜ ᱛᱟᱢᱟ, ᱢᱤᱫᱴᱮᱱ ᱢᱮᱱᱟᱜ ᱛᱤᱧᱟᱹ, ᱱᱚᱜᱼᱚᱭ ᱢᱤᱫᱴᱮᱱ, ᱚᱱᱟ ᱪᱮᱫ ᱯᱟᱹᱭᱞᱟᱹ ᱠᱟᱱᱟ, ᱯᱟᱹᱭᱞᱟᱹ ᱵᱚᱞᱮ ᱢᱤᱫ ᱦᱚᱲᱤᱧ ᱮᱢᱟᱣᱟᱫᱮ ᱛᱟᱦᱮᱸᱜᱼᱟ᱾ ᱟᱨ ᱤᱱᱟᱹ ᱛᱮᱜᱮ ᱵᱩᱡᱷᱟᱹᱣ ᱧᱟᱢ ᱠᱮᱫᱟ ᱩᱱᱤ ᱫᱚ, ᱤᱭᱟᱹ 10 ᱴᱟᱠᱟ ᱵᱷᱚᱵᱤᱥᱥᱚᱛ ᱧᱮᱞ ᱧᱟᱢ ᱦᱚᱲ ᱠᱟᱱᱟᱭ, ᱡᱚᱛᱚᱭ ᱵᱟᱰᱟᱭ ᱧᱟᱢ ᱠᱮᱫᱟ ᱩᱱᱤ ᱥᱤᱫᱟᱢ ᱫᱚ᱾ ᱪᱟᱸᱫᱚ ᱵᱚᱸᱜᱟ ᱦᱚᱲ ᱠᱟᱱᱟᱭ᱾ ᱟᱫᱚ ᱮᱲᱮ ᱫᱚ, ᱟᱫᱚᱭ ᱢᱮᱛᱟᱭ ᱠᱟᱱᱟ, "ᱫᱮᱱ ᱟᱹᱜᱩᱭ ᱢᱮ᱾" ᱟᱫᱚ ᱩᱱᱤ ᱦᱚᱸᱭ ᱧᱮᱞ ᱠᱟᱛᱮ ᱤᱭᱟᱹ ᱠᱮᱫᱟ, ᱜᱟᱥᱟᱣ ᱠᱮᱫᱟ, ᱧᱮᱞ, ᱩᱨᱤ ᱵᱟᱵᱟ, ᱟᱫᱚ ᱚᱱᱟ ᱠᱟᱱ ᱠᱷᱟᱡ ᱫᱚ, ᱟᱫᱚᱭ ᱢᱮᱱᱫᱟ, "ᱮᱫᱟ ᱜᱚᱲᱚᱢ ᱵᱩᱰᱷᱤ, ᱱᱚᱣᱟ ᱢᱟ ᱩᱛᱟᱹᱨ ᱫᱟᱹᱢᱤ ᱡᱤᱱᱤᱥ ᱠᱟᱱᱟ, ᱱᱚᱣᱟ ᱫᱚ ᱤᱧ ᱫᱚ ᱵᱟᱹᱧ ᱦᱟᱛᱟᱣ ᱫᱟᱲᱮᱭᱟᱜ ᱠᱟᱱᱟ, ᱵᱤᱱᱟᱹ ᱯᱚᱭᱥᱟ ᱛᱮ ᱮᱢᱟᱢ ᱠᱟᱱᱟ, ᱩᱱᱤ ᱜᱤᱫᱽᱨᱟᱹ ᱵᱚᱞᱮ ᱡᱚᱢ ᱤᱭᱟᱹ ᱦᱚᱪᱚᱭᱮᱭᱟᱢ, ᱟᱨ ᱟᱢ ᱫᱚ ᱱᱚᱜᱼᱚᱭ ᱮᱢᱟᱭ ᱢᱮ, ᱱᱚᱣᱟ ᱛᱮ ᱡᱚᱢ ᱛᱷᱤᱨ ᱦᱚᱪᱚᱭᱮᱢ, ᱟᱨ ᱱᱚᱣᱟ ᱫᱚ ᱚᱱᱟ ᱫᱟᱢ ᱛᱮᱯᱮ ᱟᱹᱠᱷᱨᱤᱧᱟ᱾" ᱢᱮᱱᱫᱟ, "ᱵᱟᱝ ᱵᱟᱹᱵᱩ, ᱦᱚᱲ ᱦᱚᱯᱚᱱ ᱠᱟᱱᱟᱭ ᱛᱚ ᱩᱱᱤ ᱫᱚ, ᱵᱟᱝ ᱵᱟᱹᱵᱩ, ᱟᱢ ᱫᱚ ᱱᱚᱣᱟ ᱦᱟᱛᱟᱣ ᱦᱩᱭᱩᱜ ᱛᱟᱢᱟ᱾" "ᱵᱟᱝ ᱜᱚᱲᱚᱢ ᱵᱩᱰᱷᱤ, ᱤᱧ ᱫᱚ ᱵᱟᱹᱧ ᱦᱟᱛᱟᱣᱟ᱾ ᱮᱱᱛᱮ ᱱᱚᱣᱟ ᱨᱮᱱᱟᱜ ᱫᱟᱢ ᱫᱚ ᱤᱧ ᱴᱷᱮᱱ ᱛᱤᱱᱟᱹᱜ ᱴᱟᱠᱟ ᱢᱮᱱᱟᱜ ᱛᱤᱧ, ᱟᱨ ᱱᱚᱜᱼᱚᱭ ᱡᱮ ᱚᱠᱟ ᱠᱚᱧ ᱠᱤᱨᱤᱧ ᱟᱹᱜᱩ ᱟᱠᱟᱫ, ᱱᱚᱣᱟ ᱠᱚ ᱡᱚᱛᱚ ᱡᱩᱫᱤᱧ ᱮᱢᱟᱢ ᱨᱮᱦᱚᱸ, ᱱᱚᱣᱟ ᱨᱮᱱᱟᱜ ᱥᱚᱫ ᱫᱚ ᱵᱟᱝ ᱦᱩᱭᱩᱜᱼᱟ, ᱱᱩᱱᱟᱹᱜ ᱫᱟᱢᱤ ᱡᱤᱱᱤᱥ ᱠᱟᱱ ᱛᱟᱯᱮᱭᱟ ᱱᱚᱣᱟ ᱛᱟᱢᱟ ᱟᱢᱟᱜ ᱫᱚ᱾" ᱟᱫᱚ, "ᱵᱟᱝ ᱵᱟᱹᱵᱩ, ᱵᱟᱝ, ᱠᱟᱛᱷᱟᱧ ᱮᱢ ᱠᱟᱫᱟ, ᱩᱱᱤ ᱢᱟ ᱵᱤᱱᱟᱹ ᱪᱮᱫ ᱦᱚᱸ ᱵᱟᱭ ᱯᱚᱭᱥᱟ, ᱟᱨ ᱢᱤᱫ ᱦᱚᱲᱮ ᱦᱮᱡ ᱞᱮᱱᱟ, ᱩᱱᱤ ᱢᱟ ᱪᱮᱫ ᱯᱚᱭᱥᱟ ᱦᱚᱸ ᱵᱟᱭ ᱢᱮᱛᱟᱜ ᱠᱟᱱ ᱛᱟᱭᱟ, ᱟᱨ ᱟᱢ ᱢᱟ ᱢᱮᱛᱟᱜ ᱠᱟᱱ ᱵᱟᱹᱵᱩ, ᱟᱢ ᱫᱚ ᱤᱫᱤᱭ ᱢᱮ᱾" "ᱵᱟᱝ ᱜᱚᱲᱚᱢ ᱵᱩᱰᱷᱤ, ᱵᱟᱝ᱾" ᱟᱫᱚ ᱪᱤᱠᱟᱹᱭᱟᱢ, ᱵᱚᱭᱚᱥ ᱦᱚᱲᱟᱜ ᱠᱟᱛᱷᱟ, ᱵᱚᱭᱚᱥᱠᱚ ᱦᱚᱲᱟᱜ ᱠᱟᱛᱷᱟ, ᱟᱫᱚ ᱚᱱᱟ ᱟᱸᱡᱚᱢ ᱠᱮᱫ ᱛᱮ, ᱟᱫᱚ ᱩᱱᱤ ᱟᱫᱚᱭ ᱦᱟᱛᱟᱣ ᱠᱮᱫ ᱛᱮ, ᱟᱨ ᱡᱚᱛᱚᱭ ᱜᱮ ᱮᱢᱟᱣᱟᱫᱮᱭᱟ᱾ ᱩᱱᱤᱭᱟᱜ, ᱩᱱᱤ ᱥᱤᱫᱟᱢᱟᱜ ᱯᱚᱠᱮᱴ ᱨᱮ ᱛᱤᱱᱟᱹᱜ ᱴᱟᱠᱟᱭ ᱛᱟᱦᱮᱸ ᱞᱮᱱᱟ ᱟᱭᱟᱜ, ᱟᱨ ᱚᱱᱟ ᱛᱤᱱᱟᱹᱜ ᱪᱚᱠᱚ ᱯᱷᱤᱨᱤ ᱠᱚ ᱟᱹᱜᱩ ᱞᱮᱫ, ᱪᱚᱠᱞᱮᱴ ᱠᱚ, ᱞᱚᱡᱮᱱᱥ ᱠᱚ, ᱟᱨ ᱤᱭᱟᱹ ᱠᱚ, ᱱᱚᱣᱟ᱾ ᱛᱚ ᱤᱭᱟᱹᱛᱮ ᱱᱚᱣᱟ ᱤᱭᱟᱹ ᱟᱪᱟᱨ ᱠᱚ ᱡᱚᱛᱚ ᱟᱫᱚ ᱮᱢ ᱠᱮᱫᱮᱭᱟ᱾ ᱟᱫᱚ ᱢᱚᱰᱷᱟᱭᱮᱱᱟ ᱥᱩᱡᱤ ᱛᱮ ᱚᱱᱟ ᱠᱚ ᱴᱟᱢᱟᱞ ᱴᱚᱯᱚᱞ ᱱᱤᱭᱮ ᱫᱚ ᱩᱱᱤ ᱫᱚ ᱥᱚᱡᱟᱭᱮᱱᱟ ᱠᱟᱛᱮ ᱥᱚᱡ ᱥᱮᱫ ᱠᱟᱛᱮ ᱢᱚᱰᱷᱟᱭᱮᱱᱟ᱾ ᱩᱱᱤ ᱠᱟᱛᱮ ᱟᱹᱪᱩᱨᱱᱟ ᱡᱚᱡᱚᱢ ᱥᱮᱫ ᱠᱟᱛᱮ᱾ ᱟᱪᱪᱷᱟ, ᱦᱟᱹᱱᱤ ᱡᱮ ᱦᱟᱹᱱᱤ ᱥᱩᱫᱟᱢ, ᱩᱱᱤ ᱫᱚ ᱟᱨᱦᱚᱸ ᱚᱱᱠᱟ ᱞᱮᱸᱜᱟ ᱛᱮ ᱪᱮᱫ ᱮᱠᱵᱟᱨᱮ ᱟᱹᱪᱩᱨ, ᱟᱨᱦᱚᱸ ᱛᱟᱲᱟᱛᱟᱲᱤ ᱮᱠᱟᱞ ᱫᱷᱟᱲᱯᱟᱲ ᱫᱷᱟᱲᱯᱟᱲᱮ ᱫᱟᱹᱲ ᱦᱤᱡᱩᱜ ᱠᱟᱱᱟ᱾ ᱦᱟᱱᱟ ᱡᱤᱱᱤᱥ᱾ ᱤᱧ ᱢᱮᱱᱫᱟ, ᱡᱩᱫᱤ ᱩᱱᱤ ᱥᱤᱫᱟᱢ ᱡᱩᱫᱤ ᱧᱟᱢ ᱞᱮᱠᱷᱟᱱ ᱢᱟ ᱚᱱᱟ ᱦᱟᱛᱟᱣ ᱱᱟ, ᱤᱧ ᱢᱟ ᱵᱟᱹᱧ ᱧᱟᱢ᱾ ᱟᱫᱚ ᱛᱟᱭᱱᱚᱢ ᱛᱮ, ᱟᱫᱚ ᱩᱱᱤ ᱥᱤᱫᱟᱢ ᱫᱚᱭ ᱪᱟᱞᱟᱣ ᱮᱱᱟ, ᱥᱚᱡᱟᱭ ᱢᱚᱱᱮ ᱯᱚᱪᱷᱤᱢ ᱥᱮᱫ, ᱯᱚᱪᱷᱤᱢ ᱥᱮᱫ ᱜᱮ ᱛᱟᱲᱟᱢ ᱤᱫᱤ ᱠᱮᱫᱟ, ᱟᱨ ᱛᱟᱨᱯᱚᱨᱮ ᱯᱚᱪᱷᱤᱢ ᱥᱮᱫ ᱜᱟᱝᱜᱟ ᱢᱮᱱᱟᱜᱼᱟ, ᱜᱟᱝᱜᱟ᱾ ᱟᱫᱚ ᱚᱱᱛᱮ ᱜᱮ ᱟᱫᱚ ᱛᱟᱲᱟᱢ ᱤᱫᱤ ᱠᱮᱫᱟ᱾ ᱟᱨ ᱱᱚᱛᱮ ᱫᱚ ᱫᱷᱟᱲᱯᱟᱲᱮ ᱦᱮᱡ ᱮᱱᱟ, ᱩᱱᱤ ᱥᱩᱫᱟᱢ ᱫᱚ ᱦᱮᱡ ᱠᱟᱛᱮ ᱟᱫᱚ ᱢᱮᱱᱫᱟ, "ᱚᱠᱚᱨ ᱜᱚᱲᱚᱢ ᱵᱩᱰᱷᱤ, ᱚᱠᱚᱨ ᱜᱚᱲᱚᱢ ᱵᱩᱰᱷᱤ?" ᱟᱨ ᱩᱱᱤ ᱜᱚᱲᱚᱢ ᱵᱩᱰᱷᱤ ᱛᱟᱭ ᱫᱚ ᱪᱮᱫ ᱪᱤᱠᱟᱹᱭᱮᱫᱟ? ᱩᱱᱤ ᱫᱚ ᱪᱮᱫ ᱠᱚᱪᱚᱭ ᱦᱟᱥᱟ ᱨᱮᱱᱟᱜ ᱮ ᱠᱟᱹᱢᱤ ᱠᱟᱱ ᱛᱟᱦᱮᱸᱜᱼᱟ᱾ ᱟᱨ ᱩᱱᱤ ᱠᱩᱲᱤ ᱜᱤᱫᱽᱨᱟᱹ ᱚᱱᱟ ᱧᱟᱢ ᱠᱮᱫ ᱠᱷᱟᱡ ᱢᱟ, ᱩᱱᱤ ᱜᱚᱲᱚᱢ ᱴᱷᱮᱡ ᱠᱩᱲᱤ ᱜᱤᱫᱽᱨᱟᱹ ᱢᱟᱱᱮ ᱧᱟᱢ ᱠᱮᱫ ᱠᱷᱟᱡ ᱢᱟ, ᱩᱱᱤ ᱢᱟ ᱮᱠᱮᱵᱟᱨᱮ ᱟᱹᱰᱤ ᱡᱚᱢ ᱠᱟᱛᱮ ᱡᱚᱡᱚᱢ ᱮ ᱫᱷᱩᱨᱟᱹᱣ ᱠᱟᱱᱟ, ᱟᱨ ᱢᱚᱱ ᱜᱩᱱ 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 ᱮ ᱥᱮᱨᱮᱧ ᱮᱫᱟ᱾ ᱛᱟᱦᱞᱮ ᱟᱹᱰᱤ ᱨᱟᱹᱥᱠᱟᱹ ᱨᱮ ᱢᱮᱱᱟᱭᱟ᱾ ᱟᱫᱚ ᱢᱮᱱᱫᱟ, "ᱮ ᱜᱚᱲᱚᱢ ᱵᱩᱰᱷᱤ, ᱚ ᱜᱚᱲᱚᱢ", ᱟᱫᱚ ᱩᱱᱤ ᱫᱚ ᱵᱟᱭ ᱟᱸᱡᱚᱢᱮᱫ ᱛᱟᱭᱟ, ᱟᱸᱡᱚᱢ ᱠᱟᱛᱮ ᱦᱚᱸ ᱵᱟᱭ ᱟᱸᱡᱚᱢᱮᱫ ᱛᱟᱭᱟ ᱩᱱᱤ ᱜᱚᱲᱚᱢ ᱵᱩᱰᱷᱤ ᱫᱚ ᱩᱱᱤ ᱥᱩᱫᱟᱢᱟᱜ ᱠᱟᱛᱷᱟ᱾ ᱟᱫᱚᱭ ᱢᱮᱱᱫᱟ, "ᱜᱚᱲᱚᱢ ᱵᱩᱰᱷᱤ, ᱜᱚᱲᱚᱢ ᱵᱩᱰᱷᱤ", ᱪᱟᱞᱟᱣ ᱠᱟᱛᱮ ᱟᱫᱚ ᱜᱟᱹᱫᱩᱡ ᱠᱟᱛᱮ ᱚᱨ, "ᱚᱠᱚᱨ ᱜᱚᱲᱚᱢ ᱵᱩᱰᱷᱤ, ᱚᱠᱚᱨ ᱜᱚᱲᱚᱢ ᱵᱩᱰᱷᱤ, ᱫᱮ, ᱪᱮᱫ ᱦᱚᱸ ᱵᱟᱝ ᱫᱟᱢ ᱡᱤᱱᱤᱥ ᱠᱟᱱ ᱛᱟᱢᱟ, ᱟᱫᱚ ᱛᱷᱚᱲᱟᱧ ᱮᱢᱟᱢᱟ, ᱪᱮᱠᱟᱭᱟᱢ? ᱪᱮᱫ ᱦᱚᱸ ᱵᱟᱹᱱᱩᱜ ᱛᱟᱢᱟ, ᱟᱨᱤᱧ ᱮᱢᱟᱢᱟ᱾" ᱚᱱᱟ ᱫᱚ ᱨᱚᱲ ᱫᱟ ᱩᱱᱤ ᱥᱩᱫᱟᱢ ᱫᱚ ᱨᱚᱲ ᱫᱟ᱾ ᱟᱫᱚ ᱢᱮᱱᱠᱷᱟᱱ ᱱᱩᱭ ᱤᱭᱟᱹ ᱫᱚ, ᱩᱱᱤ ᱜᱚᱲᱚᱢ ᱵᱩᱰᱷᱤ ᱫᱚ ᱟᱹᱰᱤ ᱜᱷᱟᱹᱲᱤᱡ ᱯᱚᱨᱮ ᱢᱮᱱᱫᱟ, "ᱪᱮᱫ ᱭᱟ, ᱪᱮᱫ ᱮᱢ ᱢᱮᱱᱫᱟ, ᱪᱮᱫ?" ᱢᱮᱱᱫᱟ, "ᱚᱱᱟ ᱤᱧᱟᱹᱜ ᱮᱢᱟ ᱫᱤ ᱛᱚ, ᱚᱱᱟ ᱫᱮᱱ ᱩᱰᱩᱠ ᱢᱮ, ᱫᱮᱱ᱾ ᱚᱱᱟ ᱫᱚ ᱫᱮᱱ ᱤᱢᱟᱹᱧ ᱢᱮ, ᱫᱮᱱ᱾ ᱫᱮᱱ ᱮᱢᱟᱢᱟ ᱠᱤᱪᱷᱩ", ᱩᱱᱤ ᱜᱤᱫᱽᱨᱟᱹ ᱜᱮ ᱛᱚ, ᱜᱤᱫᱽᱨᱟᱹ ᱛᱷᱤᱨ ᱠᱟᱜ᱾ ᱟᱫᱚ ᱢᱮᱱᱫᱟ, "ᱚᱱᱟ ᱢᱟᱛᱚ ᱵᱟᱹᱱᱩᱜ ᱭᱟ, ᱚᱠᱟᱭᱱᱟ? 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 ᱚᱱᱟ ᱢᱟ ᱟᱢ ᱞᱮᱠᱟᱱ ᱟᱨ ᱢᱤᱫ ᱦᱚᱲ ᱪᱚᱭ ᱦᱮᱡ ᱮᱱ, ᱩᱱᱤ ᱜᱮᱪᱚᱭ ᱤᱫᱤ ᱠᱮᱫ ᱪᱚᱝ᱾" ᱵᱟᱭ ᱞᱟᱹᱭ ᱠᱟᱱᱟ ᱴᱟᱠᱟ ᱛᱮ ᱤᱭᱟᱹ ᱠᱟᱫᱟ, ᱤᱭᱟᱹ ᱠᱮᱫᱟ, ᱦᱟᱛᱟᱣ ᱠᱟᱫᱟᱭ, ᱵᱚᱫᱚᱞ ᱠᱮᱫᱟᱭ, ᱵᱟᱝ᱾ ᱟᱫᱚ ᱢᱮᱱᱫᱟ, "ᱚᱠᱟ ᱥᱮᱫ ᱪᱟᱞᱟᱣ, ᱚᱠᱟ ᱥᱮᱫ?" ᱩᱱᱤ ᱛᱟᱭᱚᱢ ᱛᱮ ᱩᱱᱤ ᱮᱠᱟᱞ ᱩᱱᱤ ᱟᱛᱢᱟ ᱠᱷᱟᱪᱟᱨᱟᱢ ᱞᱮᱠᱟ, ᱢᱟᱱᱮ ᱡᱤᱣᱤ ᱚᱴᱟᱝ ᱮᱱ ᱛᱟᱭᱟ ᱦᱚᱲᱢᱚ ᱠᱚ, ᱚᱱᱠᱟ ᱩᱱᱤ ᱥᱩᱫᱟᱢᱟᱜ ᱫᱚ᱾ ᱟᱫᱚ, "ᱚᱠᱟ ᱥᱮᱫ, ᱚᱠᱟ ᱥᱮᱫ?" ᱟᱫᱚ ᱱᱚᱜᱼᱚ ᱱᱚᱛᱮ ᱪᱚ ᱚᱠᱟ ᱥᱮᱫ ᱪᱟᱞᱟᱣ ᱱᱟ, ᱤᱧ ᱫᱚ ᱱᱚᱰᱮᱧ ᱠᱟᱹᱢᱤ ᱠᱟᱱ, ᱩᱱᱤ ᱢᱟ ᱱᱚᱝᱠᱟ ᱛᱮ ᱪᱟᱞᱟᱣ ᱱᱟ᱾ ᱟᱫᱚ ᱮᱠᱟᱞ ᱩᱱᱤ ᱮᱠᱟᱞ ᱯᱟᱸᱡᱟᱭ ᱫᱷᱩᱨᱟᱹᱣ ᱱᱟ, ᱯᱟᱸᱡᱟ, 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 ᱯᱟᱸᱡᱟ᱾ ᱚᱠᱟ ᱥᱮᱫ ᱨᱮ ᱢᱮᱱᱟᱭᱟ ᱩᱱᱤ ᱦᱚᱲ ᱮᱠᱟᱞ ᱫᱟᱹᱫᱟᱹᱲ ᱠᱟᱱᱟ, "ᱮᱭ ᱥᱩᱫᱟᱢ, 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 ᱮᱭ ᱥᱤᱫᱟᱢ, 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 ᱥᱤᱫᱟᱢ", ᱦᱚᱦᱚ ᱤᱫᱤᱭᱮᱫᱟ᱾ ᱟᱨ ᱩᱱᱤ ᱛᱟᱲᱟᱢ, ᱩᱱᱤ ᱢᱟ ᱟᱹᱰᱤ ᱡᱳᱨᱮ ᱪᱟᱞᱟᱣ ᱱᱟ᱾ ᱮᱠᱟᱞ ᱛᱮ ᱦᱟᱱᱮ ᱜᱟᱝᱜᱟ ᱰᱷᱤᱯ ᱨᱮ, ᱜᱟᱝᱜᱟ ᱰᱷᱤᱯ ᱨᱮ, ᱚᱱᱟ ᱜᱟᱝᱜᱟ ᱨᱮ ᱞᱟᱹᱣᱠᱟᱹ ᱨᱮ ᱫᱮᱡ ᱠᱟᱛᱮ ᱪᱟᱞᱟᱜ ᱠᱟᱱᱟ, ᱯᱟᱨᱚᱢᱚᱜ ᱠᱟᱱᱟ᱾ ᱟᱫᱚ ᱚᱱᱟ ᱜᱟᱝᱜᱟ ᱞᱟᱹᱣᱠᱟᱹ ᱛᱟᱞᱟᱨᱮ ᱪᱟᱞᱟᱜ ᱠᱟᱱᱟ, ᱤᱱᱟᱹ ᱛᱮᱜᱮ ᱱᱩᱭ ᱥᱩᱫᱟᱢ ᱫᱚ ᱫᱟᱹᱲ ᱤᱫᱤ, ᱫᱟᱹᱲ ᱤᱫᱤ, ᱟᱨ ᱚᱱᱟ ᱠᱚ ᱡᱚᱛᱚ ᱠᱚ ᱪᱟᱯᱟᱫ ᱜᱤᱰᱤ ᱠᱟᱛᱮ ᱩᱱᱤ ᱫᱚ ᱩᱱᱤ ᱯᱤᱪᱷᱚᱱ ᱨᱮ ᱫᱟᱹᱲ ᱫᱟᱹᱲ, ᱩᱱᱤ ᱥᱟᱵᱮᱭᱟ, ᱩᱱᱤ ᱴᱷᱮᱡ ᱮ ᱨᱮᱡᱮᱭᱟ, ᱚᱱᱟ ᱩᱱᱤ ᱴᱷᱮᱡ ᱮ ᱦᱟᱛᱟᱣᱟ ᱚᱱᱟ ᱥᱚᱱᱟ ᱨᱮᱱᱟᱜ ᱠᱷᱟᱹᱞ ᱠᱚᱫᱚ᱾ ᱟᱫᱚ ᱪᱟᱞᱟᱣ ᱮᱱ ᱠᱷᱟᱡ ᱚᱸᱰᱮ ᱟᱫᱚ ᱩᱱᱟᱹᱜ ᱤᱭᱟᱹ ᱪᱟᱵᱟᱭᱮᱱᱟ, ᱟᱛᱛᱚ ᱦᱟᱨᱟ ᱪᱟᱵᱟᱭᱮᱱᱟ, ᱢᱟᱱᱮ ᱱᱤᱡᱮ ᱮᱠᱞᱟ ᱢᱟᱱᱮ ᱤᱭᱟᱹ ᱪᱟᱵᱟᱭᱮᱱᱟ, ᱯᱟᱜᱽᱞᱟ ᱪᱟᱵᱟᱭᱮᱱᱟ, ᱵᱟᱭ ᱫᱤᱥᱟᱹ ᱯᱟᱭᱥᱟ ᱫᱚ᱾ ᱮᱠᱞᱟ ᱟᱫᱚ ᱚᱸᱰᱮ ᱥᱤᱫᱟᱢ, ᱥᱤᱫᱟᱢ, ᱥᱤᱫᱟᱢ ᱫᱟ, ᱥᱤᱫᱟᱢ ᱫᱟ ᱠᱟᱛᱮ ᱦᱚᱦᱚ ᱦᱚᱦᱚ ᱠᱟᱛᱮ ᱮᱠᱮᱵᱟᱨᱮ ᱜᱟᱝᱜᱟ ᱢᱟ, ᱜᱟᱝᱜᱟ ᱢᱟ ᱟᱨ ᱞᱟᱹᱣᱠᱟᱹ ᱢᱟ ᱰᱚᱢᱵᱚᱞ ᱰᱚᱢᱵᱚᱞᱮ ᱪᱟᱞᱟᱜ ᱠᱟᱱᱟ, ᱟᱨ ᱜᱟᱝᱜᱟ ᱰᱷᱮᱣ ᱮᱠᱞᱟ ᱧᱩᱨ ᱠᱟᱛᱮ ᱜᱟᱝᱜᱟ ᱰᱷᱮᱣ ᱨᱮ ᱠᱷᱚᱡ ᱞᱮᱸᱡᱮᱫ ᱧᱩᱨ ᱮᱱᱟ ᱮᱠᱟᱞ ᱫᱟᱜ ᱨᱮ᱾ ᱞᱮᱸᱡᱮᱫ ᱧᱩᱨ ᱮᱱ ᱠᱷᱟᱡ ᱫᱚ ᱟᱫᱚ ᱩᱱᱤ ᱫᱚᱭ ᱜᱚᱡ ᱮᱱᱟᱭ᱾ ᱟᱫᱚ ᱛᱟᱦᱞᱮ ᱱᱚᱜᱼᱚᱭ ᱡᱮ ᱱᱚᱣᱟ ᱜᱟᱞᱢᱟᱨᱟᱣ, ᱱᱚᱣᱟ ᱫᱚ ᱪᱮᱫᱟᱜ? ᱚᱱᱮ ᱡᱮ ᱚᱱᱟ ᱯᱟᱹᱭᱞᱟᱹ ᱫᱚ ᱥᱚᱱᱟ ᱨᱮᱱᱟᱜ ᱠᱟᱱᱟ, ᱪᱤᱠᱟᱹᱛᱮ ᱚᱱᱟ ᱨᱮᱸᱜᱮᱡ ᱱᱟᱪᱟᱨ ᱚᱲᱟᱜ ᱨᱮᱫᱚ ᱚᱱᱟ ᱥᱚᱱᱟ ᱯᱟᱹᱭᱞᱟᱹ ᱫᱚ ᱦᱮᱡ ᱮᱱᱟ? ᱱᱚᱣᱟ ᱥᱚᱱᱟ ᱯᱟᱹᱭᱞᱟᱹ ᱫᱚ ᱚᱠᱟ ᱠᱷᱚᱱ ᱦᱮᱡ ᱮᱱᱟ, ᱪᱤᱠᱟᱹᱛᱮ ᱦᱮᱡ ᱮᱱᱟ? ᱛᱚᱵᱮ ᱟᱥᱚᱞ ᱠᱟᱛᱷᱟ ᱫᱚ ᱱᱚᱣᱟ, ᱩᱱᱠᱩ ᱫᱚ ᱢᱤᱫ ᱚᱠᱛᱮ ᱫᱚᱠᱚ ᱛᱟᱦᱮᱸ ᱞᱮᱱᱟ ᱨᱟᱡᱟ᱾ ᱩᱱᱤ ᱵᱩᱰᱷᱤ ᱨᱮ ᱞᱟᱦᱟᱛᱮ ᱟᱡ ᱵᱟᱵᱟ ᱫᱚᱠᱚ ᱩᱱᱤ ᱨᱮᱱ ᱚᱠᱚᱭ ᱠᱚ ᱤᱭᱟᱹ ᱠᱚ ᱛᱟᱦᱮᱸ ᱞᱮᱱ, ᱟᱡ ᱮᱱᱛᱮ ᱜᱚᱲᱚᱢ ᱛᱮ, ᱟᱡ ᱦᱚᱧᱦᱟᱨ ᱛᱮ ᱨᱮᱱ ᱛᱮ, ᱟᱡ ᱵᱟᱵᱟ ᱛᱟᱠᱚ, ᱩᱱᱠᱩ ᱛᱟᱠᱚ ᱫᱚᱠᱚ ᱨᱟᱡᱟ ᱠᱚ ᱛᱟᱦᱮᱸ ᱞᱮᱱᱟ᱾ ᱦᱮᱸ, ᱩᱱᱠᱩ ᱨᱮᱱ ᱞᱟᱦᱟ ᱨᱮᱱ ᱯᱤᱲᱦᱤ ᱫᱚᱠᱚ ᱨᱟᱡᱟ ᱠᱚ ᱛᱟᱦᱮᱸ, ᱵᱟᱨ ᱯᱮ ᱯᱤᱲᱦᱤ ᱞᱟᱦᱟ ᱫᱚ ᱨᱟᱡᱟ ᱠᱚ ᱛᱟᱦᱮᱸ ᱞᱮᱱᱟ᱾ ᱨᱟᱡᱟ ᱠᱚ ᱛᱟᱦᱮᱸ ᱞᱮᱱᱠᱷᱟᱱ ᱨᱟᱡᱟ ᱦᱚᱲ ᱫᱚ ᱪᱮᱫ ᱛᱮᱠᱚ ᱥᱚᱝᱟ? ᱯᱟᱹᱭᱞᱟᱹ ᱫᱚ ᱥᱚᱱᱟ ᱛᱮᱠᱚ ᱥᱚᱝᱟ᱾ ᱥᱚᱱᱟ ᱛᱮ ᱥᱚᱝ ᱥᱚᱝ ᱠᱟᱛᱮ ᱟᱫᱚ ᱚᱱᱟ ᱠᱚ ᱫᱚᱦᱚ ᱟᱠᱟᱫᱟ᱾ ᱟᱫᱚ ᱡᱚᱛᱚ ᱜᱮᱠᱚ ᱟᱫ ᱪᱟᱵᱟ ᱠᱮᱫᱟ, ᱢᱟᱱᱮ ᱚᱱᱟ ᱥᱚᱱᱟ ᱯᱟᱹᱭᱞᱟᱹ ᱫᱚ ᱫᱚᱦᱚ ᱜᱮ ᱢᱮᱱᱟᱜᱼᱟ᱾ ᱟᱫᱚ ᱚᱱᱟ ᱫᱚ ᱵᱟᱠᱚ ᱵᱮᱵᱚᱦᱟᱨᱟ, ᱢᱤᱫ ᱠᱚᱪᱟ ᱨᱮ ᱚᱲᱟᱜ ᱠᱚᱪᱟ ᱨᱮ ᱢᱮᱱᱟᱜᱼᱟ᱾ ᱟᱫᱚ ᱢᱮᱱᱟᱜ ᱠᱷᱟᱡ ᱫᱚ ᱵᱟᱠᱚ ᱪᱤᱱᱦᱟᱹᱣ ᱧᱟᱢ ᱮᱫᱟ, ᱪᱮᱫ ᱞᱮᱠᱟᱱᱟᱜ ᱡᱤᱱᱤᱥ ᱠᱟᱱᱟ, ᱵᱟᱠᱚ ᱪᱮᱫ ᱠᱟᱱᱟ ᱵᱟᱝ ᱠᱟᱱᱟ, ᱩᱱᱠᱩ ᱠᱚ ᱢᱮᱱᱫᱟ ᱯᱟᱹᱭᱞᱟᱹ ᱠᱟᱱᱟ, ᱯᱟᱹᱭᱞᱟᱹ ᱠᱟᱱᱟ, ᱤᱱᱟᱹ ᱯᱟᱹᱭᱞᱟᱹ᱾ ᱢᱮᱱᱠᱷᱟᱱ ᱥᱚᱱᱟ ᱨᱮᱱᱟᱜ ᱠᱟᱱ ᱱᱚᱣᱟ ᱫᱚ ᱨᱮᱸᱜᱮᱡ ᱱᱟᱠᱚ ᱛᱚ, ᱡᱚᱛᱚ ᱡᱚᱢᱟᱜ ᱟᱫ ᱪᱟᱵᱟᱭᱮᱱᱟ᱾ ᱟᱫᱚ ᱥᱚᱱᱟ ᱨᱮᱱᱟᱜ ᱡᱤᱱᱤᱥ ᱩᱱᱠᱩ ᱴᱷᱮᱱ ᱚᱱᱠᱟ ᱛᱟᱦᱮᱸ ᱠᱟᱱᱟ᱾ ᱛᱮᱦᱮᱧ ᱫᱚ ᱱᱤᱛᱚᱜ ᱨᱮ ᱟᱵᱚ ᱨᱮ ᱚᱠᱟᱴᱟᱜ ᱥᱚᱱᱟ ᱢᱮᱱᱟᱜ ᱛᱟᱵᱚᱱ, ᱟᱵᱚᱣᱟᱜ ᱥᱚᱢᱟᱡᱽ ᱨᱮ, ᱫᱷᱚᱨᱚᱢ ᱨᱮ, ᱨᱚᱲ ᱨᱮ, ᱞᱟᱸᱫᱟ ᱨᱮ, ᱮᱱᱮᱡ ᱨᱮ, ᱥᱮᱨᱮᱧ ᱨᱮ, ᱵᱤᱱᱛᱤ ᱨᱮ, ᱵᱟᱠᱷᱮᱬ ᱨᱮ ᱥᱚᱱᱟ ᱢᱮᱱᱟᱜᱼᱟ᱾ ᱦᱮᱸ? ᱚᱱᱟ ᱛᱮᱜᱮ ᱟᱵᱚ ᱫᱚᱵᱚᱱ ᱥᱚᱱᱟ ᱫᱚᱵᱚᱱ ᱢᱮᱛᱟ ᱠᱚᱣᱟ, ᱥᱚᱱᱟ ᱢᱩᱭ ᱜᱮ᱾ ᱥᱚᱱᱟ ᱜᱮ, ᱨᱚᱲ ᱦᱚᱸ ᱞᱟᱸᱫᱟ ᱛᱮᱵᱚᱱ ᱨᱚᱲ ᱦᱚᱸ ᱡᱩᱫᱟᱹ ᱜᱮ᱾ ᱡᱚᱛᱚ ᱜᱮ ᱟᱵᱚᱣᱟᱜ ᱫᱚ ᱟᱹᱰᱤ ᱱᱟᱯᱟᱭ, ᱦᱮᱸ ᱜᱮ ᱱᱟᱯᱟᱭ᱾ ᱮᱲᱮ ᱠᱟᱛᱷᱟ ᱵᱟᱵᱚᱱ ᱨᱚᱲᱟ, ᱯᱟᱹᱥᱤᱭᱟᱹ ᱨᱮᱵᱚᱱ ᱵᱟᱝ ᱠᱟᱱᱟ᱾ ᱚᱠᱚᱭᱟᱜ ᱦᱚᱸ ᱦᱚᱠ ᱵᱟᱵᱚᱱ ᱢᱟᱱᱟᱣᱟ᱾ ᱟᱨ ᱫᱤᱠᱩ ᱫᱚᱠᱚ ᱢᱮᱱᱟ, 1 ᱴᱟᱠᱟ ᱡᱤᱱᱤᱥ ᱡᱩᱫᱤ 10 ᱴᱟᱠᱟ ᱛᱮ ᱟᱹᱠᱷᱨᱤᱧ ᱞᱮᱠᱷᱟᱱ ᱩᱱᱤ ᱫᱚ ᱢᱮᱱᱟ, "ᱟᱭᱢᱟᱧ ᱞᱟᱵᱷ ᱠᱮᱫᱟ ᱭᱟ᱾" ᱞᱟᱵᱷ ᱞᱮᱠᱷᱟᱱ ᱫᱚ ᱟᱢ ᱫᱚ ᱡᱟᱹᱛᱤ ᱞᱟᱹᱴᱩ ᱴᱷᱚᱠ ᱠᱟᱱᱟᱢ, ᱞᱟᱹᱴᱩ ᱴᱷᱚᱠ᱾ ᱟᱨ ᱦᱚᱲ ᱫᱚ ᱚᱠᱟ ᱨᱮᱱ ᱦᱚᱲ ᱵᱟᱭ ᱫᱟᱲᱮᱭᱟᱜᱼᱟ᱾ ᱚᱱᱟᱛᱮ ᱟᱵᱚ ᱨᱮᱱ ᱦᱚᱲ ᱫᱚ ᱵᱮᱵᱚᱥᱟ ᱵᱚᱱ, ᱮᱲᱮ ᱠᱟᱛᱷᱟ ᱵᱟᱵᱚᱱ ᱨᱚᱲ ᱫᱟᱲᱮᱭᱟᱜᱼᱟ᱾ ᱟᱫᱚ ᱵᱟᱵᱚᱱ ᱨᱚᱲ ᱫᱟᱲᱮᱭᱟᱜᱼᱟ, ᱛᱤᱥ ᱠᱷᱚᱱ ᱚᱱᱠᱟ ᱟᱵᱚᱣᱟᱜ ᱫᱚ᱾ ᱟᱫᱚ ᱚᱱᱟ ᱠᱚ ᱮᱲᱮ ᱠᱚ ᱞᱟᱜᱟᱣ ᱟᱠᱟᱫ ᱵᱚᱱᱟ᱾ ᱟᱫᱚ ᱟᱵᱚ ᱦᱚᱸ ᱫᱤᱠᱩᱣᱟᱜ ᱠᱟᱛᱷᱟ ᱞᱮᱠᱟ ᱵᱚᱱ ᱚᱱᱮ ᱢᱮᱛᱟ ᱠᱚᱣᱟ ᱡᱮ ᱟᱨ ᱢᱤᱫᱴᱮᱱ ᱜᱟᱞᱢᱟᱨᱟᱣ ᱞᱮᱠᱟ ᱡᱮ ᱢᱟᱱᱚᱛᱟᱱ ᱥᱚᱢ ᱠᱤᱥᱠᱩ ᱜᱚᱢᱠᱮ, ᱟᱪᱪᱷᱟ, ᱱᱟᱥᱮᱭᱟᱜ ᱵᱚᱞᱮ ᱦᱩᱰᱤᱧ ᱫᱟᱣ ᱢᱮᱛᱟᱢ ᱠᱟᱱᱟ ᱦᱟᱸᱜ, ᱱᱮᱦᱚᱨ ᱛᱟᱦᱮᱱ ᱠᱟᱱᱟ ᱦᱩᱰᱤᱧ ᱵᱟᱵᱚᱫ ᱛᱮ᱾ ᱛᱤᱱᱟᱹᱜ ᱜᱟᱱ ᱚᱠᱛᱚᱢ ᱦᱟᱛᱟᱣ ᱫᱟᱲᱮᱭᱟᱜᱼᱟ? ᱪᱮᱫᱟᱜ ᱥᱮ ᱦᱟᱸᱜ ᱱᱤᱭᱟᱹ ᱫᱚ ᱵᱟᱹᱧ ᱦᱟᱛᱟᱣᱟ, ᱢᱩᱪᱟᱹᱫ ᱠᱮᱫᱟ᱾ ᱢᱤᱫ ᱵᱟᱨ ᱟᱨ ᱢᱤᱫᱴᱮᱱ ᱥᱮᱨᱮᱧ ᱦᱟᱸᱜ, ᱦᱮᱸ? ᱟᱫᱚ ᱡᱟᱦᱳᱠ, ᱟᱪᱪᱷᱟ, ᱦᱮᱸ, ᱢᱩᱪᱟᱹᱫ ᱠᱮᱫᱟ᱾ ᱟᱪᱪᱷᱟ, ᱢᱟ 5 ᱢᱤᱱᱤᱴ ᱢᱚᱫᱽᱫᱷᱮ ᱪᱟᱵᱟᱭ ᱛᱟᱵᱚᱱ ᱢᱮ᱾ ᱟᱨᱫᱟᱥ ᱛᱟᱦᱮᱱ ᱠᱟᱱᱟ, ᱱᱮᱦᱚᱨ ᱛᱟᱦᱮᱱ ᱠᱟᱱᱟ᱾ ᱢᱩᱪᱟᱹᱫᱟᱹᱧ? 5 ᱢᱤᱱᱤᱴ ᱢᱚᱫᱽᱫᱷᱮ ᱢᱩᱪᱟᱹᱫ ᱛᱟᱵᱚᱱ ᱢᱮ᱾ ᱟᱪᱪᱷᱟ, ᱦᱮᱸ, ᱦᱮᱸ, ᱴᱷᱤᱠ ᱜᱮᱭᱟ᱾ ᱟᱫᱚ ᱡᱟᱠ, ᱚᱱᱠᱟᱱᱟᱜ ᱟᱵᱚᱣᱟᱜ ᱫᱷᱚᱨᱚᱢ ᱵᱟᱵᱚᱱ ᱱᱤᱛᱚᱜ ᱵᱚᱱ ᱪᱤᱱᱦᱟᱹᱣ ᱮᱫᱟ᱾ ᱟᱫᱚ ᱡᱟᱠ, ᱟᱭᱢᱟ ᱠᱚ ᱛᱟᱭᱚᱢ ᱛᱮᱠᱚ ᱡᱟᱣᱱᱟ, ᱥᱟᱸᱜᱮ ᱱᱟᱵᱚᱱ, ᱥᱟᱸᱜᱮ ᱠᱟᱛᱮ ᱟᱨᱚ ᱠᱚ ᱵᱟᱹᱲᱤᱡ ᱪᱟᱵᱟᱭᱮᱱᱟ, ᱜᱟᱹᱭ ᱰᱟᱝᱨᱟ ᱪᱟᱵᱟᱭ ᱞᱮᱠᱟ ᱱᱟᱵᱚᱱ᱾ ᱟᱫᱚ ᱚᱱᱟ ᱜᱟᱹᱭ ᱰᱟᱝᱨᱟ ᱪᱟᱵᱟᱭᱮᱱ ᱠᱷᱟᱱ ᱠᱚ ᱱᱤᱭᱚᱢ ᱫᱷᱚᱨᱚᱢ ᱵᱟᱹᱱᱩᱜ, ᱟᱫ ᱪᱟᱵᱟ ᱠᱮᱫᱟ ᱵᱚᱱ, ᱵᱚᱸᱜᱟ ᱵᱩᱨᱩ ᱵᱚᱱ ᱟᱫ ᱠᱮᱫ ᱠᱚᱣᱟ᱾ ᱱᱤᱛᱚᱜ ᱦᱚᱸ ᱱᱚᱜᱼᱚᱭ ᱵᱚᱱ ᱡᱟ ᱯᱚᱨᱤᱥᱛᱷᱤᱛᱤ ᱱᱚᱜᱼᱚ ᱱᱚᱝᱠᱟ ᱟᱹᱰᱤ ᱠᱷᱟᱨᱟᱯ ᱯᱚᱨᱤᱥᱛᱷᱤᱛᱤ ᱦᱩᱭᱱᱟ᱾ ᱟᱫᱚ ᱩᱱ ᱡᱚᱠᱷᱟᱡ ᱴᱷᱟᱹᱠᱩᱨ ᱡᱤ ᱩᱱᱤ ᱫᱷᱟᱹᱨᱛᱤ ᱜᱚᱜᱚᱭ ᱢᱮᱛᱟᱣ ᱫᱮᱭᱟ, "ᱱᱤᱛᱚᱜ ᱢᱟᱱᱣᱟ ᱱᱚᱝᱠᱟ ᱠᱚ ᱵᱟᱹᱲᱤᱡ ᱠᱟᱱᱟ, ᱱᱩᱱᱟᱹᱜ ᱠᱚ ᱵᱟᱹᱲᱤᱡ ᱱᱟ, ᱱᱚᱝᱠᱟ ᱠᱚ ᱵᱟᱹᱲᱤᱡ ᱱᱟ, ᱟᱫᱚ ᱱᱩᱠᱩ ᱫᱚ ᱟᱨ ᱵᱟᱹᱧ ᱥᱟᱦᱟᱣ ᱫᱟᱲᱮᱭᱟᱠᱚ ᱠᱟᱱᱟ᱾" ᱟᱨ ᱩᱱ ᱡᱚᱠᱷᱟᱡ ᱴᱷᱟᱹᱠᱩᱨ ᱡᱤ ᱫᱚ ᱚᱱᱮ ᱡᱮ ᱤᱭᱟᱹ ᱞᱮ, ᱥᱮᱸᱜᱮᱞ ᱫᱟᱜ ᱡᱟᱹᱲᱤ ᱠᱮᱫᱟ ᱢᱚᱬᱮ ᱥᱤᱧ ᱢᱚᱬᱮ ᱧᱤᱫᱟᱹ᱾ ᱟᱫᱚ ᱚᱱᱟᱜᱮ, ᱚᱱᱟ ᱢᱚᱬᱮ ᱥᱤᱧ ᱢᱚᱬᱮ ᱧᱤᱫᱟᱹ ᱥᱮᱸᱜᱮᱞ ᱫᱟᱜ ᱡᱟᱹᱲᱤ ᱨᱮᱱᱟᱜ ᱥᱮᱨᱮᱧ ᱠᱟᱛᱮ ᱜᱮ ᱱᱟᱧ ᱢᱩᱪᱟᱹᱫ ᱫᱟ᱾ ᱢᱟᱱᱣᱟᱭ ᱱᱟᱥᱟᱣ ᱠᱮᱫ ᱠᱚ, ᱯᱟᱹᱯᱤ ᱛᱟᱹᱯᱤ ᱡᱚᱛᱚ ᱦᱚᱲᱮ ᱜᱚᱡ ᱠᱮᱫ ᱠᱚᱣᱟ᱾ ᱟᱫᱚ ᱚᱱᱟᱜᱮ ᱥᱮᱨᱮᱧ ᱫᱚ᱾ ᱢᱚᱬᱮ ᱥᱤᱧ ᱢᱚᱬᱮ ᱧᱤᱫᱟᱹ ᱥᱮᱸᱜᱮᱞ ᱫᱟᱜ ᱡᱟᱹᱲᱤ ᱟᱞᱮ ᱫᱚ ᱚᱱᱟ ᱥᱤᱛᱟᱹ ᱫᱟᱜ ᱡᱟᱹᱲᱤ ᱡᱚᱠᱷᱟᱡ ᱫᱚ ᱵᱤᱨ ᱫᱟᱢᱮ, ᱦᱟᱨᱛᱟ ᱫᱟᱢᱮ, ᱚᱱᱟᱜᱮ ᱩᱱᱠᱩ ᱚᱱᱟ ᱤᱥᱟᱹᱭᱟᱜ ᱤᱭᱟᱹ ᱨᱮᱦᱚᱸ ᱢᱮᱱᱟᱜᱼᱟ, ᱵᱟᱭᱵᱮᱞ ᱨᱮᱦᱚᱸ, ᱢᱩᱥᱞᱟᱹ ᱦᱚᱸ ᱤᱥᱟᱹ ᱢᱩᱥᱞᱟᱹ ᱛᱮ ᱚᱱᱟ ᱞᱟᱹᱣᱠᱟᱹ ᱨᱮ ᱫᱮᱡ ᱠᱟᱛᱮ ᱟᱨᱟᱛᱟ ᱯᱚᱨᱵᱚᱛ ᱨᱮᱠᱚ ᱟᱥᱨᱚᱭ ᱠᱚ ᱦᱟᱛᱟᱣ ᱞᱮᱫᱟ᱾ ᱡᱟᱭᱦᱳᱠ, ᱟᱭᱢᱟ, ᱱᱚᱣᱟ ᱵᱷᱟᱨᱪᱩᱣᱟᱞ ᱟᱠᱷᱲᱟ ᱨᱮ ᱟᱯᱮ ᱥᱟᱢᱟᱝ ᱨᱮ ᱱᱚᱣᱟ ᱥᱟᱢᱟᱝ ᱨᱮᱧ ᱨᱚᱲ ᱥᱮᱨᱮᱧ ᱫᱟᱲᱮᱭᱟᱜ ᱛᱮ ᱟᱭᱢᱟ ᱟᱭᱢᱟ, ᱨᱟᱡᱮᱱ ᱢᱩᱱᱰᱟ, ᱡᱚᱛᱚ ᱦᱚᱲ ᱜᱮ ᱟᱯᱮ ᱟᱭᱢᱟ ᱥᱟᱨᱦᱟᱣ, ᱟᱭᱢᱟ ᱡᱚᱦᱟᱨ, ᱟᱭᱢᱟ ᱫᱟᱲᱮ ᱮᱢ ᱠᱟᱛᱮ ᱤᱧ ᱟᱭᱢᱟ ᱥᱟᱭ ᱥᱟᱭ ᱜᱩᱱᱢᱟᱱ ᱥᱟᱨᱦᱟᱣ ᱢᱟᱱᱚᱛᱟᱱ ᱥᱚᱢ ᱠᱤᱥᱠᱩ᱾